ᱱᱚᱰᱮ ᱫᱚ ᱠᱩᱲᱤ ᱠᱚᱠᱚ ᱢᱮᱱ ᱠᱮᱫᱟ ᱦᱟᱱᱮ ᱱᱟ, ᱦᱟᱱᱮ ᱱᱟ, ᱥᱟᱨᱱᱟ, ᱥᱟᱨᱱᱟ, ᱚᱱᱟ ᱫᱚ ᱢᱩᱞ ᱠᱟᱛᱷᱟ ᱦᱩᱭᱩᱜ ᱠᱟᱱᱟ ᱥᱟᱨ, ᱠᱩᱲᱤ ᱞᱮᱠᱟ ᱛᱮᱫᱚᱢ ᱢᱮᱱᱟ ᱥᱟᱨᱱᱟ ᱟᱨ ᱠᱚᱲᱟ ᱞᱮᱠᱟ ᱛᱮᱫᱚᱢ ᱢᱮᱱᱟ ᱥᱟᱨᱭᱟ᱾ ᱱᱚᱣᱟ 1 ᱱᱚᱢᱵᱚᱨ ᱡᱩᱠᱛᱤ᱾ 2 ᱱᱚᱢᱵᱚᱨ ᱡᱩᱠᱛᱤ ᱦᱩᱭᱩᱜ ᱠᱟᱱᱟ, ᱡᱟᱦᱟᱸ ᱥᱟᱨᱡᱚᱢ ᱫᱟᱨᱮ ᱵᱚᱱ ᱵᱩᱴᱟᱹ ᱵᱚᱱ ᱵᱚᱸᱜᱟ ᱵᱩᱨᱩᱜ ᱠᱟᱱᱟ, ᱚᱱᱟ ᱫᱚ ᱥᱟᱱᱛᱟᱲ ᱠᱟᱛᱷᱟ ᱛᱮ ᱡᱟᱦᱮᱨ ᱵᱚᱱ ᱢᱮᱛᱟᱜ ᱠᱟᱱᱟ, ᱟᱨ ᱡᱟᱦᱟᱸ ᱢᱩᱱᱰᱟᱹ ᱫᱚ ᱵᱟᱝᱢᱟ, ᱚᱱᱟ ᱫᱚ ᱥᱟᱨᱱᱟ ᱠᱚ ᱢᱮᱛᱟᱜ ᱠᱟᱱᱟ, ᱚᱱᱟ ᱫᱚ ᱥᱟᱨᱱᱟ ᱛᱷᱟᱱ, ᱥᱟᱨᱱᱟ ᱫᱷᱚᱨᱚᱢ᱾ 3 ᱱᱟᱢᱵᱟᱨ ᱠᱚ ᱞᱟᱹᱭᱫᱟ ᱡᱮ ᱚᱱᱟ ᱥᱟᱨᱱᱟ, 3 ᱱᱟᱢᱵᱟᱨ ᱠᱚ ᱞᱟᱹᱭᱫᱟ, ᱥᱟᱨᱱᱟ ᱨᱮᱱᱟᱜ ᱢᱟᱱᱮ ᱫᱚ ᱱᱚᱝᱠᱟ, ᱥᱟ ᱠᱷᱚᱡ ᱫᱚ ᱥᱟᱨ ᱥᱟᱹᱜᱩᱱ ᱥᱟᱶᱛᱟ, ᱟᱨ ᱨᱚ ᱠᱷᱚᱡ ᱫᱚ ᱨᱟᱭᱵᱟᱨ ᱨᱟᱭᱨᱤᱛ, ᱟᱨ ᱱᱟ ᱠᱷᱚᱡ ᱫᱚ ᱱᱟᱯᱟᱭ ᱱᱟᱭᱠᱟ᱾ ᱚᱱᱟᱛᱮ ᱥᱟᱨᱱᱟ ᱫᱷᱚᱨᱚᱢ᱾ ᱟᱵᱚᱨᱮᱱ ᱥᱟᱨᱱᱟ ᱫᱷᱚᱨᱚᱢᱟᱜ ᱡᱩᱠᱛᱤᱧ ᱞᱟᱹᱭᱫᱟ᱾ ᱤᱧ ᱩᱱᱨᱤᱧ ᱞᱟᱹᱭᱫᱟ, ᱥᱟ ᱠᱷᱚᱡ ᱡᱩᱫᱤ ᱟᱯᱮ ᱥᱟᱨ ᱥᱟᱹᱜᱩᱱ ᱥᱟᱶᱛᱟ ᱯᱮ ᱞᱟᱹᱭᱟ, ᱛᱚ ᱥᱟ ᱠᱷᱚᱡ ᱫᱚ ᱥᱟᱹᱨᱤ ᱦᱩᱭᱩᱜᱼᱟ᱾ ᱟᱯᱮ ᱡᱩᱫᱤ ᱥᱟᱨᱱᱟ ᱫᱷᱚᱨᱚᱢ ᱦᱚᱲ ᱡᱩᱫᱤ ᱱᱚᱝᱠᱟ ᱨᱚ ᱠᱷᱚᱡ ᱨᱟᱭᱵᱟᱨ ᱨᱟᱭᱨᱤᱛ ᱯᱮ ᱞᱟᱹᱭᱟ, ᱛᱚ ᱨᱚ ᱠᱷᱚᱡ ᱫᱚ ᱨᱟᱪᱟ ᱡᱚᱜ ᱦᱚᱸᱛᱚ ᱦᱩᱭᱩᱜᱼᱟ᱾ ᱱᱟ ᱠᱷᱚᱡ ᱡᱩᱫᱤ ᱱᱟᱯᱟᱭ ᱱᱟᱭᱠᱟ ᱯᱮ ᱞᱟᱹᱭᱟ, ᱛᱚ ᱱᱟ ᱠᱷᱚᱡ ᱫᱚ ᱱᱟᱪᱱᱤ ᱦᱚᱸᱛᱚ ᱦᱩᱭᱩᱜᱼᱟ᱾ ᱟᱫᱚ ᱥᱟᱹᱨᱤᱜᱮ ᱥᱟᱨ ᱥᱟᱹᱜᱩᱱ ᱥᱟᱶᱛᱟ ᱥᱚᱢᱟᱡᱽ ᱪᱮᱛᱟᱱ ᱨᱚᱢᱚᱡᱟᱱ ᱨᱟᱥᱟ ᱱᱟᱪᱱᱤ ᱞᱮᱠᱟ ᱱᱟᱯᱟᱭ ᱵᱟᱹᱦᱩ ᱵᱩᱲᱦᱤ ᱟᱰᱚ ᱟᱫᱟᱭ, ᱢᱟᱱᱮ ᱨᱟᱪᱟ ᱡᱚᱝ ᱟᱫᱟᱭ, ᱚᱱᱟ ᱦᱚᱸᱛᱚ ᱢᱟᱱᱮ ᱦᱩᱭᱩᱜᱼᱟ, ᱟᱯᱮ ᱡᱩᱫᱤ ᱚᱱᱠᱟ ᱯᱮ ᱢᱟᱱᱮᱭᱟ᱾ ᱛᱚ ᱱᱚᱜᱼᱚ ᱱᱚᱝᱠᱟ 14-15ᱴᱤ ᱥᱞᱳᱠ ᱱᱤᱛᱚᱜ ᱡᱟᱦᱟᱸ ᱴᱩᱠᱩᱧ ᱫᱤᱥᱟᱹ ᱟᱠᱟᱫᱟ᱾ ᱱᱚᱣᱟ ᱜᱚᱞᱯᱚ ᱤᱧᱮ ᱢᱮᱛᱟᱫᱤᱧ ᱛᱟᱦᱮᱸᱫ ᱯᱩᱨᱱᱚ ᱪᱚᱱᱫᱨᱚ ᱴᱩᱰᱩ, ᱡᱟᱦᱟᱸᱭ ᱚᱲᱟᱜ ᱯᱩᱧᱪᱟ ᱨᱮ, ᱢᱟᱱᱵᱟᱡᱟᱨ ᱯᱩᱧᱪᱟ᱾ ᱦᱮᱸ, ᱦᱮᱸ, ᱦᱮᱸ᱾ ᱯᱩᱨᱱᱚ ᱪᱚᱱᱫᱨᱚ ᱴᱩᱰᱩ ᱢᱟᱥᱴᱟᱨᱮᱢ ᱴᱷᱟᱹᱣᱠᱟᱹᱭᱮᱭᱟ, ᱤᱧᱮ ᱢᱮᱛᱟᱫᱤᱧ ᱛᱟᱦᱮᱸᱫ᱾ ᱤᱧᱤᱧ ᱠᱩᱞᱤ ᱞᱮᱫᱮᱭᱟ ᱢᱤᱫᱴᱟᱝ ᱠᱟᱛᱷᱟ, ᱡᱮ, ᱜᱚᱢᱠᱮ, ᱟᱢ ᱡᱮᱢ ᱞᱟᱹᱭ ᱠᱮᱫᱟ ᱥᱟᱨ ᱟᱨ ᱛᱩᱧ ᱟᱨ ᱥᱟᱨ ᱨᱮᱱᱟᱜ ᱜᱚᱞᱯᱚ ᱥᱟᱨᱱᱟ ᱮᱱᱟ, ᱦᱮᱸ᱾ ᱟᱢ ᱡᱩᱫᱤᱢ ᱞᱟᱹᱭᱟ ᱡᱮ ᱟᱵᱚ ᱦᱩᱭᱩᱜ ᱠᱟᱱᱟ ᱦᱚᱨᱚᱯᱯᱟ ᱢᱚᱦᱮᱱᱡᱳᱫᱟᱲᱳ ᱵᱚᱱ ᱛᱟᱦᱮᱸ ᱠᱟᱱᱟ ᱯᱟᱠᱤᱥᱛᱟᱱ ᱨᱮ᱾ ᱦᱮᱸ, ᱦᱮᱸ᱾ ᱦᱮᱸ᱾ ᱡᱩᱫᱤ ᱚᱸᱰᱮᱱᱟᱜ ᱜᱟᱞᱢᱟᱨᱟᱣ ᱡᱩᱫᱤᱢ ᱛᱩᱞᱚᱱᱟᱭᱟ, ᱦᱮᱸ᱾ ᱤᱧ ᱫᱚ ᱚᱸᱰᱮᱱᱟᱜ ᱫᱚ ᱵᱟᱹᱧ ᱥᱩᱨᱩᱭᱮᱫᱟ, ᱤᱧ ᱫᱚᱧ ᱥᱩᱨᱩᱭᱮᱫᱟ ᱡᱮ ᱟᱵᱚᱣᱟᱜ ᱫᱷᱚᱨᱚᱢ ᱫᱚ ᱥᱩᱨᱩ ᱠᱟᱱᱟ ᱟᱯᱷᱨᱤᱠᱟ ᱠᱷᱚᱱ᱾ ᱛᱚ ᱟᱯᱷᱨᱤᱠᱟ ᱠᱷᱚᱱ ᱡᱩᱫᱤ ᱥᱩᱨᱩᱜᱼᱟ, ᱟᱯᱷᱨᱤᱠᱟ ᱨᱮᱫᱚ there is no ᱥᱟᱨᱡᱚᱢ ᱫᱟᱨᱮ, ᱥᱟᱨᱡᱚᱢ ᱥᱟᱠᱟᱢ ᱠᱳᱱᱳ ᱠᱚᱥᱪᱮᱱ ᱜᱮ ᱵᱟᱹᱱᱩᱜᱼᱟ᱾ ᱦᱮᱸ, ᱟᱫᱚ ᱮᱠᱷᱚᱱ ᱜᱚᱞᱯᱚ ᱪᱷᱟᱲᱟ, ᱢᱟᱱᱟᱣ ᱪᱷᱟᱲᱟ, ᱜᱚᱞᱯᱚ ᱪᱷᱟᱲᱟ ᱮᱴᱟᱜ ᱦᱤᱥᱟᱹᱵ ᱫᱚ ᱢᱟᱱᱟᱣ ᱛᱮ ᱨᱟᱹᱡᱤ ᱵᱟᱝ ᱠᱟᱱᱟ᱾ ᱦᱮᱸ, ᱟᱫᱚ ᱟᱯᱷᱨᱤᱠᱟ ᱠᱚ ᱤᱧ ᱦᱚᱸ ᱵᱟᱹᱧ ᱧᱮᱞ ᱠᱟᱫᱟ, ᱟᱢ ᱦᱚᱸ ᱵᱟᱢ ᱧᱮᱞ ᱠᱟᱫᱟ, ᱱᱤᱥᱪᱚᱭ ᱜᱚᱞᱯᱚ ᱥᱟᱹᱨᱤᱭᱟᱜ ᱵᱚᱱ ᱟᱸᱡᱚᱢ ᱟᱠᱟᱫᱟ, ᱮᱲᱮᱭᱟᱜ ᱵᱚᱱ ᱟᱸᱡᱚᱢ ᱟᱠᱟᱫᱟ, ᱛᱚᱵᱮ ᱥᱟᱹᱨᱤ ᱠᱟᱱ ᱜᱮᱭᱟ᱾ ᱦᱮᱸ, ᱛᱟᱦᱞᱮ ᱮᱠᱷᱚᱱ ᱚᱸᱰᱮ ᱥᱟᱨᱡᱚᱢ ᱫᱟᱨᱮ ᱛᱟᱦᱮᱸ ᱞᱮᱱᱟ ᱵᱟᱝ, ᱛᱟᱦᱞᱮ ᱡᱚᱱᱢᱚ ᱛᱚ ᱥᱟᱹᱨᱤ ᱛᱚ ᱠᱟᱱᱟ ᱜᱚᱢᱠᱮ᱾ ᱡᱚᱱᱢᱚ ᱛᱚ ᱥᱟᱹᱨᱤ ᱠᱟᱱᱟ᱾ ᱡᱮᱢᱚᱱᱤᱧ ᱠᱩᱞᱤ ᱢᱮᱭᱟ, ᱟᱪᱪᱷᱟ, ᱚᱱᱟ ᱠᱟᱹᱴᱤᱡ ᱤᱧ ᱠᱩᱞᱤ ᱢᱮᱭᱟ᱾ ᱟᱪᱪᱷᱟ, ᱢᱟᱹᱱᱢᱤ ᱡᱚᱱᱢᱚ ᱨᱮᱱᱟᱜ ᱥᱤᱨᱡᱚᱱ ᱠᱟᱹᱦᱱᱤ ᱪᱮᱫ ᱮᱢ ᱵᱟᱲᱟᱭᱟ? ᱢᱤᱫᱴᱤᱡ ᱠᱟᱛᱮ ᱞᱟᱹᱭ ᱢᱮᱥᱮ, ᱢᱟᱹᱱᱢᱤ ᱡᱮ ᱱᱤᱭᱟᱹ ᱠᱟᱛᱷᱟ ᱢᱤᱛᱟᱹᱧ ᱢᱮ, ᱱᱤᱛᱚᱜ ᱫᱚ ᱟᱵᱚᱣᱟᱜ ᱥᱚᱝᱠᱷᱟ ᱵᱨᱤᱫᱽᱫᱷᱤ ᱫᱚᱨᱠᱟᱨ ᱠᱟᱱᱟ ᱥᱮ ᱟᱵᱚᱣᱟᱜ ᱫᱚ ᱱᱚᱝᱠᱟ ᱜᱮ ᱫᱚᱨᱠᱟᱨ? ᱵᱟᱝ, ᱵᱟᱝ, ᱥᱚᱝᱠᱷᱟ ᱵᱨᱤᱫᱽᱫᱷᱤ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱦᱮᱸ, ᱥᱚᱝᱠᱷᱟ ᱵᱨᱤᱫᱽᱫᱷᱤ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱛᱚ ᱛᱟᱦᱞᱮ ᱤᱝᱨᱮᱡᱽ ᱠᱚ ᱵᱷᱩᱞ ᱠᱚ ᱠᱚᱨᱟᱣ ᱮᱫᱟ, ᱤᱝᱨᱮᱡᱽ ᱠᱚ ᱵᱷᱩᱞ ᱮᱫᱟ᱾ ᱵᱟᱹᱵᱩ ᱴᱷᱮᱱ ᱤᱧᱟᱹᱜ ᱢᱤᱫᱴᱤᱡ ᱯᱨᱚᱥᱱᱚ ᱢᱮᱱᱟᱜᱼᱟ᱾ ᱦᱮᱸ᱾ ᱦᱮᱸ᱾ ᱞᱟᱹᱭ ᱢᱮ, ᱞᱟᱹᱭ ᱢᱮ, ᱟᱸᱡᱚᱢ ᱫᱟᱹᱧ᱾ ᱥᱚᱝᱠᱷᱟ ᱜᱚᱨᱤᱥᱴᱷᱚᱛᱟ ᱜᱮ ᱫᱷᱚᱨᱚᱢ ᱨᱮᱭᱟᱜ ᱢᱩᱞ ᱠᱟᱨᱚᱱ ᱦᱩᱭᱩᱜᱼᱟ᱾ ᱤᱧ ᱫᱚ ᱚᱱᱟ ᱫᱚ ᱠᱟᱨᱚᱱ ᱫᱚ ᱵᱟᱹᱧ ᱧᱟᱢ ᱮᱫᱟ᱾ ᱤᱧ ᱫᱩᱧ ᱢᱮᱱ ᱮᱫᱟ ᱟᱢ ᱴᱷᱮᱱ ᱱᱚᱣᱟ ᱯᱨᱚᱥᱱᱚ, ᱫᱷᱚᱨᱚᱢ ᱨᱮᱭᱟᱜ ᱟᱵᱚ ᱱᱤᱛᱚᱜ ᱫᱚᱨᱠᱟᱨ ᱜᱮ ᱪᱮᱫᱟᱜ? ᱦᱤᱱᱫᱩ ᱡᱚᱛᱚ ᱠᱷᱚᱡ ᱵᱷᱟᱨᱚᱛ ᱵᱚᱨᱥᱚ ᱨᱮᱠᱚ ᱰᱷᱮᱨᱟ᱾ ᱛᱟᱦᱞᱮ ᱚᱱᱛᱮ ᱵᱚᱱ ᱢᱮᱥᱟ ᱞᱮᱱ ᱠᱷᱟᱡ ᱜᱮᱛᱚ ᱟᱫᱚ ᱫᱷᱚᱨᱚᱢ ᱨᱮᱭᱟᱜ ᱫᱚᱨᱠᱟᱨ ᱫᱚ ᱵᱟᱹᱱᱩᱜ ᱛᱟᱵᱚᱱᱟ᱾ ᱪᱮᱫᱟᱜ ᱟᱞᱟᱫᱟ ᱛᱮᱵᱚᱱ ᱠᱷᱚᱡᱚᱜ ᱠᱟᱱᱟ? ᱛᱟᱦᱞᱮ ᱢᱩᱥᱚᱞᱢᱟᱱ ᱪᱮᱫᱟᱜ ᱠᱚ ᱠᱷᱚᱡᱚᱜ ᱠᱟᱱᱟ? ᱡᱮᱢᱚᱱ ᱠᱷᱨᱤᱥᱴᱟᱱ ᱠᱚ ᱠᱷᱚᱡᱚᱜ ᱠᱟᱱᱟ ᱡᱮ ᱜᱚᱴᱟ ᱫᱩᱱᱤᱭᱟᱹᱧ ᱫᱚᱠᱷᱚᱞᱟ, ᱢᱩᱥᱚᱞᱢᱟᱱ ᱠᱚ ᱠᱷᱚᱡᱚᱜ ᱠᱟᱱᱟ ᱜᱚᱴᱟ ᱫᱩᱱᱤᱭᱟᱹ ᱤᱧᱟᱹᱜ ᱫᱷᱚᱨᱚᱢ ᱛᱮ ᱪᱷᱟᱲᱟᱜ ᱢᱟ, ᱮᱢᱚᱱ ᱠᱚ ᱠᱷᱚᱡᱚᱜ ᱠᱟᱱᱟ, ᱦᱤᱱᱫᱩ ᱠᱚ ᱠᱷᱚᱡᱚᱜ ᱠᱟᱱᱟ ᱛᱮᱢᱚᱱ ᱠᱚ ᱪᱷᱟᱲᱟᱜ ᱢᱟ᱾ ᱛᱚ ᱟᱯᱱᱟᱨ ᱦᱚᱸ ᱠᱷᱚᱡ ᱦᱩᱭᱩᱜ ᱠᱟᱱᱟ ᱡᱮ ᱟᱯᱱᱟᱨᱟᱜ ᱫᱷᱚᱨᱚᱢ ᱛᱮ ᱜᱚᱴᱟ ᱡᱷᱚᱛᱚ ᱦᱚᱲ ᱠᱚ ᱤᱭᱟᱹᱜ ᱢᱟ, ᱥᱚᱝᱠᱷᱟ ᱵᱟᱹᱲᱛᱤᱜ ᱢᱟ᱾ ᱡᱟᱨ ᱡᱚᱱᱱᱚ ᱛᱮᱦᱮᱧ ᱢᱩᱰᱟᱹ, ᱡᱟᱨ ᱡᱚᱱᱱᱚ ᱠᱚᱲᱟ ᱛᱮᱦᱮᱧ ᱯᱮᱪᱷᱚᱱᱮ ᱤᱭᱟᱹ ᱦᱩᱭᱩᱜ ᱠᱟᱱᱟ᱾ ᱟᱫᱚ ᱚᱱᱟ ᱠᱟᱛᱷᱟ ᱜᱮ ᱤᱧ ᱢᱮᱱ ᱮᱫᱟ, ᱫᱷᱚᱨᱚᱢ ᱨᱮᱭᱟᱜ ᱞᱟᱹᱠᱛᱤ ᱫᱚ ᱪᱮᱫᱟᱜ? ᱫᱷᱚᱨᱚᱢ ᱨᱮᱭᱟᱜ ᱞᱟᱹᱠᱛᱤ ᱫᱚ ᱟᱵᱚ ᱫᱚ ᱛᱟᱦᱞᱮ ᱩᱱᱠᱩ ᱫᱚ ᱱᱟᱦᱚᱭ ᱚᱠᱚᱭ ᱫᱚ ᱫᱤᱥᱚᱢ ᱫᱚᱠᱷᱚᱞ ᱞᱟᱹᱜᱤᱫ, ᱚᱠᱚᱭ ᱫᱚ ᱯᱨᱤᱛᱷᱤᱵᱤ ᱫᱚᱠᱷᱚᱞ ᱞᱟᱹᱜᱤᱫ, ᱚᱠᱚᱭ ᱫᱚ ᱡᱚᱱᱚᱥᱚᱝᱠᱷᱟ ᱥᱟᱸᱜᱮ ᱠᱚ ᱞᱟᱹᱜᱤᱫ, ᱱᱚᱣᱟ ᱠᱚ ᱨᱮᱭᱟᱜ ᱠᱟᱛᱷᱟᱢ ᱢᱤᱛᱟᱹᱧ ᱠᱟᱱᱟ ᱛᱚ, ᱵᱟᱠᱷᱟᱭᱮᱫᱟ᱾ ᱢᱮᱱᱠᱷᱟᱱ ᱥᱟᱱᱛᱟᱲᱟᱜ ᱪᱮᱫᱟᱜ ᱫᱚᱨᱠᱟᱨ ᱞᱮᱱᱟ, ᱫᱚᱨᱠᱟᱨᱚᱜ ᱠᱟᱱᱟ? ᱪᱮᱫᱟᱜ ᱥᱟᱱᱛᱟᱲ ᱫᱚ ᱯᱨᱤᱛᱷᱤᱵᱤ ᱨᱟᱡᱽ ᱨᱮᱱᱟᱜ ᱫᱚᱨᱠᱟᱨ ᱵᱟᱹᱱᱩᱜ ᱛᱟᱠᱚᱣᱟ? ᱵᱟᱝ, ᱵᱟᱝ, ᱥᱟᱱᱛᱟᱲᱟᱜ ᱫᱚ ᱨᱟᱡᱽ ᱨᱮᱱᱟᱜ ᱤᱪᱪᱷᱟᱹ ᱵᱟᱹᱱᱩᱜᱼᱟ᱾ ᱪᱮᱫᱟᱜ ᱫᱚᱨᱠᱟᱨᱚᱜ ᱠᱟᱱᱟ? ᱟᱪᱪᱷᱟ, ᱡᱟᱞᱟ ᱛᱚ, ᱥᱟᱱᱛᱟᱲ ᱠᱚᱣᱟᱜ ᱫᱚ ᱨᱟᱡᱽ ᱨᱮᱱᱟᱜ ᱫᱚᱨᱠᱟᱨ ᱵᱟᱹᱱᱩᱜᱼᱟ? ᱥᱩᱫᱷᱩ ᱢᱩᱥᱚᱞᱢᱟᱱ ᱠᱚ ᱨᱟᱡᱟ, ᱠᱷᱨᱤᱥᱴᱟᱱ ᱠᱚ ᱨᱟᱡᱟ, ᱦᱤᱱᱫᱩ ᱠᱚ ᱨᱟᱡᱟ, ᱡᱮᱱ ᱠᱚ ᱨᱟᱡᱟ, ᱥᱟᱱᱛᱟᱲ ᱨᱟᱡᱽ ᱛᱮᱫᱚ ᱚᱠᱟᱨᱮ ᱟᱯᱚᱛᱛᱤ? ᱥᱟᱱᱛᱟᱲ ᱡᱩᱫᱤ ᱞᱟᱹᱭᱟ, "ᱵᱟᱝ, ᱟᱯᱱᱟᱨ ᱦᱚᱲ ᱡᱚᱛᱚ ᱵᱚᱱ ᱠᱚᱱᱵᱷᱟᱨᱴ ᱠᱚᱣᱟ", ᱥᱮ ᱛᱩᱲᱩᱠ ᱛᱟᱢ, ᱤᱥᱟᱹᱭ ᱛᱟᱢ, ᱚᱢᱩᱠ ᱛᱟᱢ᱾ ᱟᱯᱚᱛᱛᱤ ᱵᱟᱹᱱᱩᱜ ᱦᱚᱛᱮᱡ ᱛᱮᱜᱮ ᱱᱤᱛᱚᱜ ᱵᱚᱱ ᱠᱷᱚᱡᱚᱜ ᱠᱟᱱᱟ᱾ ᱟᱯᱚᱛᱛᱤ ᱵᱟᱹᱱᱩᱜ ᱦᱚᱛᱮᱡ ᱛᱮᱜᱮ ᱱᱤᱛᱚᱜ ᱵᱚᱱ ᱠᱷᱚᱡᱚᱜ ᱠᱟᱱᱟ᱾ ᱱᱚᱣᱟ ᱫᱚ ᱥᱤᱠᱷᱟᱹᱣ ᱫᱚ ᱡᱟᱹᱱᱤᱡ ᱡᱚᱛᱚ ᱦᱚᱲ ᱜᱮᱵᱚᱱ ᱵᱩᱡᱟ ᱥᱮᱵᱚᱱ ᱵᱟᱲᱟᱭᱟ᱾ ᱢᱮᱱᱠᱷᱟᱱ ᱢᱩᱞ ᱠᱟᱛᱷᱟ ᱨᱮᱫᱚ ᱵᱟᱢ ᱦᱤᱡᱩᱜ ᱠᱟᱱ ᱫᱚ᱾ ᱟᱵᱚ ᱫᱷᱚᱨᱚᱢ ᱠᱳᱰ ᱵᱚᱱ ᱧᱟᱢ ᱞᱮᱠᱷᱟᱱ ᱪᱮᱫ ᱪᱮᱫ ᱠᱷᱚᱛᱤᱜ ᱛᱟᱵᱚᱱᱟ ᱟᱨ ᱪᱮᱫ ᱪᱮᱫ ᱞᱟᱵᱷ ᱦᱩᱭᱩᱜ ᱛᱟᱵᱚᱱᱟ, ᱱᱚᱜᱼᱚ ᱱᱚᱣᱟ ᱠᱟᱛᱷᱟ ᱠᱟᱹᱴᱤᱡ ᱞᱟᱹᱭ ᱛᱟᱵᱚᱱ ᱢᱮᱥᱮ᱾ ᱤᱧᱟᱹᱜ ᱡᱚᱛᱫᱩᱨ ᱟᱭᱰᱤᱭᱟ, ᱡᱟᱦᱟᱸᱧ ᱢᱮᱫ ᱥᱟᱢᱟᱝ ᱤᱧ ᱧᱮᱞ ᱮᱫᱟ ᱡᱮ ᱩᱱᱠᱩ ᱠᱩᱠᱤ ᱠᱚ ᱫᱟᱞ ᱡᱚᱢ ᱡᱚᱢ ᱛᱮ ᱤᱧᱟᱹᱜ ᱱᱚᱰᱮ ᱱᱤᱛᱚᱜ ᱥᱤᱞᱤᱜᱩᱲᱤ ᱢᱤᱱᱟᱹᱧᱟ, ᱜᱚᱴᱟ ᱥᱤᱞᱤᱜᱩᱲᱤ ᱠᱚ ᱫᱚᱠᱷᱚᱞ ᱪᱟᱵᱟ ᱟᱠᱟᱫᱟ, ᱫᱟᱞ ᱡᱚᱢ ᱡᱚᱢ ᱛᱮ ᱮᱢᱚᱱ ᱦᱟᱞ ᱦᱩᱭ ᱠᱟᱱ ᱛᱟᱠᱚᱣᱟ, ᱫᱟᱹᱲ ᱪᱟᱵᱟ ᱟᱠᱟᱫᱟ ᱫᱷᱚᱨᱢᱚ ᱢᱟᱭᱱᱚᱨᱤᱴᱤ ᱞᱟᱹᱜᱤᱫ᱾ ᱟᱵᱚ ᱱᱚᱣᱟ ᱞᱟᱹᱜᱤᱫ ᱛᱮ ᱫᱚᱨᱠᱟᱨ ᱛᱟᱵᱚᱱ ᱡᱮ ᱟᱵᱚ ᱦᱚᱸ ᱦᱟᱯᱮᱱ ᱵᱷᱚᱵᱤᱥᱥᱚᱛᱮ ᱢᱟᱭᱱᱚᱨᱤᱴᱤ ᱠᱟᱛᱮ ᱦᱟᱹᱱᱤ ᱱᱟᱹᱭ ᱴᱷᱮᱱ ᱫᱟᱞ ᱟᱞᱚᱵᱚᱱ ᱡᱚᱢ ᱢᱟ, ᱫᱤᱜᱷᱟ ᱥᱚᱢᱩᱫᱨᱚ ᱨᱮ ᱟᱞᱚ ᱫᱟᱹᱲ ᱦᱩᱭᱩᱜ ᱛᱟᱵᱚᱱ ᱢᱟ, ᱵᱚᱨᱚᱝ ᱩᱞᱴᱟᱹ ᱦᱩᱭᱩᱜ ᱠᱟᱱᱟ ᱟᱵᱚ ᱢᱤᱫᱴᱟᱝ ᱥᱚᱝᱠᱷᱟ ᱵᱨᱤᱫᱽᱫᱷᱤ ᱠᱟᱛᱮ ᱡᱮᱢᱚᱱ ᱠᱷᱨᱤᱥᱴᱟᱱ ᱡᱮᱢᱚᱱ ᱵᱤᱥᱥᱚ ᱠᱚ ᱫᱚᱠᱷᱚᱞ ᱮᱫᱟ, ᱡᱮᱢᱚᱱ ᱢᱩᱥᱚᱞᱢᱟᱱ ᱠᱚ ᱥᱟᱢᱨᱟᱡᱽᱵᱟᱫᱽ ᱞᱮᱠᱟ ᱫᱚᱠᱷᱚᱞ ᱮᱫᱟ, ᱡᱮᱢᱚᱱ ᱦᱩᱭᱩᱜ ᱠᱟᱱᱟ ᱮᱴᱟᱜ ᱠᱚᱠᱚ ᱫᱚᱠᱷᱚᱞ ᱮᱫᱟ, ᱟᱵᱚ ᱦᱚᱸ ᱱᱚᱝᱠᱟ ᱫᱚᱠᱷᱚᱞ ᱫᱟᱲᱮ ᱠᱟᱛᱮ ᱟᱵᱚ ᱦᱚᱸ ᱢᱤᱫᱴᱟᱝ ᱜᱚᱴᱟ ᱮᱴᱟᱜ ᱠᱚᱦᱚᱸ ᱡᱮ ᱠᱚᱱᱵᱷᱟᱨᱴ ᱠᱟᱛᱮ ᱟᱵᱚᱣᱟᱜ ᱞᱟᱛᱟᱨ ᱵᱚᱱ ᱟᱹᱜᱩ ᱫᱟᱲᱮᱭᱟᱠᱚ ᱢᱟ, ᱱᱚᱣᱟ ᱜᱮ ᱦᱩᱭᱩᱜ ᱠᱟᱱᱟ ᱤᱧᱟᱹᱜ ᱥᱤᱢᱯᱤᱞ ᱡᱩᱠᱛᱤ᱾ ᱟᱪᱪᱷᱟ, ᱥᱤᱛᱩᱞᱟᱞ ᱫᱟ, ᱦᱟᱯᱮ ᱨᱚᱢᱮᱥ ᱵᱟᱹᱵᱩ ᱢᱤᱫᱴᱮᱱ ᱠᱩᱞᱤ ᱞᱮᱜᱮ᱾ ᱪᱚᱯᱲᱟ ᱨᱮᱢ ᱪᱟᱞᱟᱣ ᱞᱮᱱᱟ ᱨᱚᱢᱮᱥ ᱵᱟᱹᱵᱩ, ᱚᱸᱰᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱥᱟᱨᱱᱟ ᱫᱷᱚᱨᱚᱢ ᱨᱮᱱᱟᱜ ᱡᱷᱟᱱᱰᱟ ᱠᱚ ᱥᱟᱵ ᱤᱧ ᱧᱮᱞ ᱠᱟᱜ ᱢᱮᱭᱟ ᱤᱭᱩᱴᱤᱭᱩᱵᱽ ᱨᱮ᱾ ᱛᱚ ᱚᱸᱰᱮ ᱛᱚ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱚᱸᱰᱮ ᱛᱚ ᱚᱞᱨᱮᱰᱤ ᱟᱵᱚ ᱥᱟᱱᱛᱟᱲ ᱞᱮᱠᱟ ᱠᱟᱛᱮ ᱫᱚᱠᱷᱚᱞᱫᱟᱨ ᱠᱟᱛᱮ ᱵᱚᱱ ᱛᱟᱦᱮᱸ ᱞᱮᱱᱟ, ᱮᱵᱚᱝ ᱥᱮᱸᱜᱮᱞ ᱚᱵᱷᱤᱡᱟᱱ ᱚᱸᱰᱮ ᱡᱷᱟᱱᱰᱟᱭ ᱵᱤᱫ ᱦᱚᱴᱚ ᱠᱟᱫᱟ ᱵᱚᱸᱜᱟ ᱛᱷᱟᱱ, ᱟᱢ ᱚᱱᱟ ᱠᱚᱢ ᱪᱟᱯᱚ ᱦᱚᱴᱚ ᱟᱫᱟ᱾ ᱛᱟᱦᱚᱞᱮ ᱦᱟᱥᱟ ᱵᱷᱟᱥᱟ ᱡᱟᱹᱛᱤ ᱫᱚ ᱡᱚᱠᱷᱚᱱ ᱫᱚᱠᱷᱚᱞ ᱜᱮ ᱡᱩᱫᱤ ᱞᱟᱹᱴᱩ ᱟᱵᱚᱣᱟᱜ ᱫᱷᱚᱨᱚᱢ ᱠᱟᱱᱟ, ᱛᱟᱦᱚᱞᱮ ᱛᱚ ᱵᱷᱟᱹᱞᱤ ᱜᱮᱛᱚ ᱥᱮᱸᱜᱮᱞ ᱚᱵᱷᱤᱡᱟᱱ ᱥᱟᱨᱱᱟ ᱫᱷᱚᱨᱚᱢ ᱚᱸᱰᱮ ᱠᱚ ᱤᱭᱟᱹ ᱞᱮᱫ ᱛᱟᱵᱚᱱᱟ᱾ ᱪᱮᱫᱟᱜ ᱟᱨᱚ ᱠᱚ ᱞᱚ ᱴᱷᱩ ᱜᱚᱡ ᱦᱚᱪᱚᱭᱮᱱᱟ? ᱟᱢ ᱦᱚᱸᱜᱼᱚᱭ ᱟᱹᱰᱤ ᱫᱟᱭᱟ ᱥᱟᱶᱛᱮ ᱱᱚᱰᱮ ᱡᱟᱦᱟᱸ ᱛᱤᱱᱟᱹᱜ ᱜᱮ ᱥᱮᱸᱜᱮᱞ ᱚᱵᱷᱤᱡᱟᱱ ᱵᱟᱠᱚ ᱪᱟᱞᱟᱣᱱᱟ, ᱟᱢ ᱵᱮᱪᱟᱨᱟ ᱚᱸᱰᱮ ᱥᱮᱱ ᱠᱟᱛᱮᱢ ᱩᱭᱦᱟᱹᱨ ᱠᱮᱫ ᱠᱚᱣᱟ᱾ ᱛᱟᱦᱚᱞᱮ ᱡᱩᱫᱤ ᱫᱷᱚᱨᱚᱢ ᱫᱚᱠᱷᱚᱞ ᱜᱮ ᱡᱩᱫᱤ ᱚᱛ ᱦᱟᱥᱟ, ᱦᱟᱥᱟ ᱵᱷᱟᱥᱟ, ᱡᱟᱹᱛᱤ ᱫᱷᱚᱨᱚᱢ ᱢᱟᱱ ᱤᱡᱽᱡᱚᱛ ᱞᱟᱹᱜᱤᱫ ᱜᱮ ᱡᱩᱫᱤ ᱫᱷᱚᱨᱚᱢ ᱠᱟᱱᱟ, ᱛᱟᱦᱚᱞᱮ ᱚᱸᱰᱮ ᱪᱮᱫᱟᱜ ᱥᱟᱨᱱᱟ ᱫᱷᱚᱨᱚᱢ ᱠᱷᱚᱱ ᱵᱚᱱ ᱞᱟᱜᱟ ᱦᱚᱪᱚᱭᱮᱱᱟ? ᱥᱮᱸᱜᱮᱞ ᱚᱵᱷᱤᱡᱟᱱᱮ ᱞᱟᱜᱟ ᱦᱚᱪᱚᱭᱮᱱᱟ, ᱵᱟᱝ ᱟᱴᱴᱤ ᱵᱞᱚᱠ ᱠᱚ ᱨᱤᱡᱟᱭᱤᱱ ᱠᱮᱫᱟ᱾ ᱛᱟᱦᱚᱞᱮ ᱱᱚᱣᱟ ᱠᱤ ᱨᱤᱡᱟᱭᱤᱱ ᱞᱮᱠᱟᱱ ᱫᱷᱚᱨᱚᱢ ᱠᱟᱱ ᱛᱟᱵᱚᱱᱟ ᱡᱮ ᱥᱚᱝᱠᱷᱟ ᱜᱚᱨᱤᱥᱴᱷᱚᱛᱟ ᱵᱟᱵᱚᱱ ᱧᱟᱢ ᱠᱮᱫ ᱛᱮ ᱟᱵᱚᱨᱮᱱ ᱮᱨᱟ ᱦᱚᱯᱚᱱ, ᱩᱱᱤ ᱢᱟᱹᱭ ᱜᱤᱫᱽᱨᱟᱹ ᱮᱢᱟᱱ ᱫᱚᱢᱮ ᱠᱚ ᱨᱟᱜ ᱠᱮᱫ ᱛᱮ ᱟᱢᱮᱢ ᱫᱟᱹᱲ ᱪᱟᱞᱟᱣ ᱮᱱᱟ? ᱤᱧ ᱦᱩᱭᱩᱜ ᱠᱟᱱᱟ, ᱤᱧ ᱪᱮᱫᱟᱜ ᱤᱧ ᱪᱟᱞᱟᱣ ᱞᱮᱱᱟ, ᱚᱱᱟᱧ ᱢᱮᱛᱟᱢ ᱜᱮ᱾ ᱯᱷᱟᱥᱴ ᱦᱩᱭᱩᱜ ᱠᱟᱱᱟ, ᱟᱨ ᱪᱮᱫ ᱦᱩᱭ ᱠᱟᱱᱟ, ᱢᱚᱴᱟᱢᱩᱴᱤ ᱤᱧ ᱚᱸᱰᱮ ᱫᱚ ᱚᱱᱮᱠ ᱵᱮᱥᱤᱧ ᱪᱟᱞᱟᱣ ᱠᱟᱱᱟ, ᱵᱟᱨ ᱯᱮ ᱫᱷᱟᱣ ᱯᱚᱨᱮᱧ ᱪᱟᱞᱟᱣ ᱠᱟᱱᱟ, ᱚᱱᱟᱛᱮ ᱟᱨᱚ ᱵᱷᱟᱜᱮ ᱜᱮᱛᱤᱧ ᱢᱮᱛᱟᱢ ᱠᱟᱱᱟ᱾ ᱛᱟᱨ ᱯᱨᱚᱛᱷᱚᱢ ᱠᱟᱨᱚᱱ ᱦᱩᱭᱩᱜ ᱠᱟᱱᱟ, ᱤᱧ ᱡᱚᱠᱷᱚᱱ ᱯᱷᱟᱥᱴ ᱤᱧ ᱟᱸᱡᱚᱢ ᱠᱮᱫᱟ ᱡᱮ ᱱᱩᱠᱩ ᱫᱚ ᱦᱩᱭᱩᱜ ᱠᱟᱱᱟ 12ᱴᱤ ᱥᱟᱱᱛᱟᱲ ᱠᱚ ᱜᱩᱞᱤ ᱠᱮᱫ ᱠᱚᱣᱟ, ᱱᱚᱣᱟ ᱫᱚ ᱦᱩᱭᱩᱜ ᱠᱟᱱᱟ ᱜᱩᱞᱤ ᱠᱮᱫ ᱠᱚᱣᱟ, ᱤᱧ ᱴᱷᱮᱱ ᱫᱚ ᱢᱮᱱ ᱦᱩᱭᱩᱜ ᱠᱟᱱᱟ ᱟᱯᱱᱟᱨ ᱥᱟᱱᱛᱟᱲ ᱠᱚ ᱢᱟᱱᱮ ᱴᱚᱨᱪᱟᱨ ᱠᱟᱫ ᱠᱚᱣᱟ, ᱱᱚᱣᱟ ᱫᱚ ᱦᱩᱭᱩᱜ ᱠᱟᱱᱟ ᱢᱮᱱ᱾ ᱱᱚᱣᱟ ᱫᱚ ᱥᱟᱨᱱᱟᱭ ᱜᱩᱞᱤ ᱠᱟᱫ ᱠᱚᱣᱟ ᱥᱮ ᱱᱩᱠᱩ ᱫᱚ ᱦᱩᱭᱩᱜ ᱠᱟᱱᱟ ᱥᱮᱸᱜᱮᱞ ᱚᱵᱷᱤᱡᱟᱱᱮ ᱜᱩᱞᱤ ᱦᱚᱪᱚ ᱠᱟᱫ ᱠᱚᱣᱟ, ᱱᱚᱣᱟ ᱫᱚ ᱤᱧ ᱴᱷᱮᱱ ᱫᱚ ᱵᱚᱲᱚ ᱯᱷᱮᱠᱴᱚᱨ ᱵᱟᱝ ᱠᱟᱱᱟ᱾ ᱟᱯᱱᱟᱨ ᱥᱟᱱᱛᱟᱲ ᱠᱚ ᱜᱩᱞᱤ ᱠᱟᱫ ᱠᱚᱣᱟ, ᱱᱚᱣᱟ ᱜᱮ ᱦᱩᱭᱩᱜ ᱠᱟᱱᱟ ᱟᱹᱰᱤ ᱢᱟᱨᱟᱝ᱾ ᱟᱨ ᱩᱱᱠᱩ ᱫᱳᱜ ᱫᱟᱨᱟᱢ ᱞᱟᱹᱜᱤᱫ ᱛᱤᱧ ᱪᱟᱞᱟᱣ ᱞᱮᱱᱟ᱾ ᱦᱮᱸ, ᱛᱚ ᱡᱟ ᱜᱚᱢᱠᱮ, ᱚᱱᱟ ᱫᱚ, ᱦᱮᱸ, ᱟᱸᱡᱚᱢ ᱢᱮ, ᱛᱟᱦᱚᱞᱮ ᱧᱮᱞ ᱢᱮ, ᱚᱱᱟ ᱫᱚ ᱟᱢ ᱧᱮᱞ ᱢᱮ, ᱟᱵᱚᱨᱮᱱ ᱮᱨᱟ ᱦᱚᱯᱚᱱ ᱥᱟᱱᱛᱟᱲ ᱞᱮᱠᱟ ᱠᱚ ᱛᱚ ᱨᱟᱜ ᱨᱚᱫᱚᱱ ᱠᱟᱫᱟ ᱠᱚ, ᱩᱱᱤ ᱢᱟᱹᱭ ᱜᱤᱫᱽᱨᱟᱹ, ᱱᱚᱣᱟ ᱫᱚ ᱟᱹᱰᱤ ᱟᱹᱰᱤ ᱥᱟᱨᱦᱟᱣ᱾ ᱛᱟᱦᱚᱞᱮ ᱧᱮᱞ, ᱟᱢ ᱡᱟᱦᱟᱸ ᱠᱟᱛᱷᱟᱢ ᱞᱟᱹᱭ ᱞᱮᱫᱟ, ᱡᱟᱦᱟᱸᱢ ᱞᱟᱹᱭ ᱞᱮᱫᱟ ᱡᱮ ᱟᱵᱚ ᱠᱤ ᱫᱤᱥᱚᱢ ᱫᱚᱠᱷᱚᱞ ᱨᱮᱱᱟᱜ ᱫᱚᱨᱠᱟᱨ ᱵᱟᱹᱱᱩᱜᱼᱟ, ᱟᱵᱚ ᱠᱤ ᱫᱷᱚᱨᱚᱢ ᱨᱮᱱᱟᱜ ᱤᱭᱟᱹ ᱞᱮᱠᱟᱛᱮ ᱫᱚᱨᱠᱟᱨ ᱵᱟᱹᱱᱩᱜᱼᱟ, ᱠᱤᱱᱛᱩ ᱧᱮᱞ ᱢᱮ, ᱛᱟᱦᱚᱞᱮ ᱚᱸᱰᱮ ᱥᱟᱨᱱᱟ ᱫᱷᱚᱨᱚᱢ ᱨᱮᱱᱟᱜ ᱚᱵᱚᱥᱛᱷᱟ ᱚᱠᱟ ᱞᱮᱠᱟ ᱪᱤᱠᱟᱹᱭᱮᱱᱟ? ᱛᱮᱦᱮᱧ ᱡᱩᱫᱤ ᱥᱟᱨᱱᱟ ᱜᱮ ᱡᱩᱫᱤ ᱟᱵᱚᱣᱟᱜ ᱫᱷᱚᱨᱚᱢ, ᱤᱧ ᱵᱟᱛᱟᱣ ᱠᱤᱫᱟᱹᱧ ᱥᱟᱨᱱᱟ ᱫᱷᱚᱨᱚᱢ᱾ ᱚᱱᱟ ᱫᱚ ᱤᱧ ᱫᱚ ᱯᱳᱭᱞᱳ ᱫᱚ ᱵᱟᱹᱧ ᱵᱟᱲᱟᱭ ᱛᱟᱦᱮᱸᱫ᱾ ᱦᱮᱸ, ᱟᱫᱚ ᱡᱟᱠ, ᱟᱢ ᱵᱟᱲᱟᱭ ᱠᱮᱫᱟᱢ, ᱛᱟᱦᱚᱞᱮ ᱥᱟᱨᱱᱟ ᱫᱷᱚᱨᱚᱢ ᱨᱮᱱᱟᱜ ᱢᱩᱞ ᱱᱤᱛᱤ ᱟᱨ ᱟᱫᱚᱨᱥᱚ ᱛᱮ ᱴᱷᱤᱠ ᱵᱟᱝ ᱦᱚᱛᱮᱡ ᱛᱮ ᱦᱟᱥᱟ ᱵᱷᱟᱥᱟ ᱡᱟᱹᱛᱤ ᱫᱷᱚᱨᱚᱢ ᱧᱩᱛᱩᱢ ᱠᱟᱛᱮ ᱠᱚ ᱨᱟᱡᱚᱛᱛᱚᱭᱮᱫᱟ, ᱢᱟᱱ ᱤᱡᱽᱡᱚᱛ, ᱟᱨ ᱚᱸᱰᱮ ᱢᱟᱱ ᱤᱡᱽᱡᱚᱛ ᱠᱚ ᱞᱩᱱᱴᱷᱚᱱ ᱠᱮᱫᱟ᱾ ᱟᱢ ᱱᱚᱣᱟ ᱫᱚ ᱠᱤᱱᱛᱩ ᱮᱰᱩᱠᱮᱴᱮᱰ ᱦᱚᱲ ᱞᱮᱠᱟᱛᱮ ᱟᱢ ᱢᱤᱫᱴᱤᱡ ᱢᱟᱱᱚᱵᱤᱠᱚᱛᱟ ᱠᱷᱟᱹᱛᱤᱨ ᱛᱮᱜᱮᱢ ᱪᱟᱞᱟᱣ ᱠᱟᱱᱟ᱾ ᱟᱨ ᱟᱞᱮ ᱦᱚᱸᱞᱮ ᱢᱮᱱᱫᱟ, ᱡᱟᱦᱟᱸ ᱫᱷᱚᱨᱚᱢ ᱜᱮ ᱦᱩᱭ ᱦᱚᱪᱚ, ᱛᱟᱛᱮ ᱟᱵᱚᱨᱮ ᱥᱟᱱᱛᱟᱲ ᱠᱷᱨᱤᱥᱴᱟᱱ ᱫᱷᱚᱨᱚᱢ ᱠᱚ ᱪᱟᱞᱟᱣ ᱠᱟᱱᱟ, ᱦᱤᱱᱫᱩ ᱫᱷᱚᱨᱚᱢ ᱠᱚ ᱪᱟᱞᱟᱣ, ᱦᱟᱱᱮ ᱢᱮᱨᱤ ᱦᱟᱸᱥᱫᱟᱜ ᱛᱟᱠᱚ ᱠᱚ ᱠᱷᱨᱤᱥᱴᱟᱱ ᱫᱷᱚᱨᱚᱢ ᱠᱚ ᱪᱟᱞᱟᱣ ᱠᱟᱱᱟ, ᱠᱚᱢᱚᱞᱤ ᱥᱚᱨᱮᱱ ᱜᱩᱨᱩ ᱢᱟ ᱛᱟᱠᱚ ᱦᱤᱱᱫᱩ ᱫᱷᱚᱨᱚᱢ ᱠᱚ ᱪᱟᱞᱟᱣ ᱠᱟᱱᱟ, ᱢᱨᱤᱛᱩᱧᱡᱚᱭ ᱢᱩᱨᱢᱩ ᱤᱥᱞᱟᱢ ᱫᱷᱚᱨᱚᱢ ᱪᱟᱞᱟᱣ ᱠᱟᱱᱟ, ᱟᱨᱚ ᱵᱤᱫᱤᱱ ᱫᱷᱚᱨᱚᱢ, ᱪᱮᱫ ᱡᱳᱭᱱᱚ ᱫᱷᱚᱨᱚᱢ, ᱵᱳᱫᱽᱫᱷᱚ ᱫᱷᱚᱨᱚᱢ, ᱥᱟᱨᱱᱟ ᱫᱷᱚᱨᱚᱢ, ᱦᱮᱸ, ᱪᱟᱞᱟᱜ ᱯᱮ᱾ ᱫᱷᱚᱨᱚᱢ ᱢᱟᱱᱮ ᱦᱩᱭᱩᱜ ᱠᱟᱱᱟ, ᱫᱷᱚᱨᱢᱚ ᱠᱤ? ᱫᱷᱚᱨᱢᱚ ᱮᱠᱴᱟ ᱵᱤᱫᱷᱤᱵᱚᱥᱛᱚ ᱵᱤᱥᱚᱭ, ᱱᱤᱡᱮᱨ ᱯᱚᱨᱤᱵᱟᱨ, ᱱᱤᱡᱮᱨ ᱥᱚᱢᱟᱡᱽ ᱨᱮ ᱢᱟᱱᱩᱥ ᱠᱚ ᱥᱩᱥᱛᱷᱚ ᱥᱟᱵᱷᱟᱵᱤᱠ ᱨᱟᱠᱷᱟᱨ ᱡᱚᱱᱱᱚ ᱡᱮ ᱠᱳᱱᱳ ᱡᱟᱹᱛᱤᱨ ᱢᱟᱱᱩᱥ ᱡᱮ ᱠᱳᱱᱳ ᱫᱷᱚᱨᱢᱚ ᱜᱨᱚᱦᱚᱱ ᱠᱚᱨᱮ, ᱯᱟᱞᱚᱱ ᱠᱚᱨᱮ ᱡᱮᱛᱮ ᱯᱟᱨᱮ, ᱠᱳᱱᱳ ᱵᱟᱫᱷᱟ ᱱᱤᱥᱮᱫᱷ ᱱᱮᱭ᱾ ᱛᱟᱦᱞᱮ ᱫᱷᱚᱨᱢᱚ ᱢᱤᱫᱴᱤᱡ ᱤᱝᱨᱮᱡᱤ ᱵᱟᱝᱞᱟ ᱥᱟᱵ ᱞᱮᱠᱟᱱ ᱥᱟᱵᱡᱮᱠᱴ ᱠᱟᱱᱟ᱾ ᱟᱵᱚᱣᱟᱜ ᱫᱷᱚᱨᱚᱢ ᱨᱮᱦᱚᱸ ᱛᱮᱦᱮᱧ ᱯᱨᱤᱛᱷᱤᱵᱤ ᱨᱮ ᱡᱟᱹᱛᱤ ᱫᱷᱚᱨᱢᱚ ᱦᱚᱲ ᱠᱤᱱᱛᱩ ᱟᱵᱚᱣᱟᱜ ᱫᱷᱩᱬᱟᱹ ᱠᱚ ᱵᱮᱵᱚᱦᱟᱨ ᱮᱫᱟ᱾ ᱨᱟᱢ ᱢᱚᱱᱫᱤᱨ ᱨᱮ ᱫᱷᱩᱬᱟᱹ ᱵᱮᱵᱚᱦᱟᱨᱚᱜ ᱠᱟᱱᱟ᱾ ᱛᱟᱦᱞᱮ ᱧᱮᱞ ᱢᱮ, ᱟᱠᱚᱣᱟᱜ ᱫᱚ ᱚᱸᱰᱮ ᱫᱚ ᱫᱷᱩᱬᱟᱹ ᱫᱚ ᱵᱟᱝ ᱩᱛᱯᱟᱫᱚᱱᱚᱜ ᱛᱟᱠᱚᱣᱟ, ᱢᱚᱱᱫᱤᱨ, ᱢᱚᱥᱡᱤᱫ, ᱜᱤᱨᱡᱟ ᱫᱚ᱾ ᱱᱚᱣᱟ ᱜᱮ ᱯᱨᱟᱠᱨᱤᱛᱤᱠ ᱫᱚ᱾ ᱦᱮᱸ, ᱟᱫᱚ ᱡᱟᱠ, ᱟᱢ ᱫᱚ ᱡᱩᱫᱤ ᱥᱟᱹᱨᱤ ᱫᱷᱚᱨᱚᱢ ᱵᱟᱢ ᱵᱟᱛᱟᱣᱟ, ᱟᱞᱚᱢ ᱵᱟᱛᱟᱣᱟ, ᱢᱮᱱᱠᱷᱟᱱ ᱥᱟᱱᱛᱟᱲ ᱨᱮ ᱵᱚᱝᱥᱚ ᱫᱚ ᱦᱟᱸᱥᱫᱟ ᱞᱮᱠᱟᱛᱮ ᱦᱟᱸᱥᱫᱟᱜ ᱨᱮᱱ ᱯᱨᱚᱛᱷᱚᱢ ᱠᱟᱱᱟᱢ, ᱵᱟᱝ, ᱠᱤᱥᱠᱩ᱾ ᱫᱤᱛᱤᱭᱚ ᱵᱚᱝᱥᱚ ᱦᱚᱲ ᱠᱟᱱᱟᱢ, ᱚᱱᱟ ᱠᱤᱥᱠᱩ ᱴᱟᱭᱤᱴᱮᱞ ᱨᱮᱫᱚ ᱡᱟᱦᱟᱸ ᱫᱷᱚᱨᱚᱢ ᱜᱮ ᱦᱟᱛᱟᱣ ᱢᱮ, ᱵᱟᱢ ᱪᱮᱧᱡᱽ ᱫᱟᱲᱮᱭᱟᱜᱼᱟ᱾ ᱟᱨ ᱡᱩᱫᱤ ᱦᱟᱛᱟᱣᱟ, ᱟᱯᱚᱛᱛᱤ ᱫᱚ ᱵᱟᱹᱱᱩᱜᱼᱟ, ᱠᱟᱨᱚᱱ ᱫᱷᱚᱨᱢᱚ ᱜᱮᱛᱚ ᱰᱮᱵᱷᱞᱚᱯ ᱡᱤᱱᱤᱥᱮᱢ ᱞᱟᱹᱭᱫᱟ ᱟᱢᱟᱜ ᱢᱚᱛ ᱛᱮ᱾ ᱠᱤᱱᱛᱩ ᱟᱞᱮ ᱡᱟᱦᱟᱸ ᱛᱤᱱᱟᱹᱜ ᱜᱮᱞᱮ ᱨᱮᱸᱜᱮᱡ ᱦᱚᱪᱚᱜ, ᱥᱟᱹᱨᱤ ᱪᱷᱟᱲᱟ ᱮᱲᱮ ᱵᱟᱞᱮ ᱵᱩᱡᱟ᱾ ᱥᱟᱹᱨᱤ ᱚᱱᱟ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱱᱩᱠᱩ ᱪᱚᱬᱮ, ᱯᱟᱨᱤᱭᱟ, ᱰᱚᱴᱠᱟ, ᱢᱩᱨᱢᱩ, ᱱᱩᱜᱼᱩ ᱱᱩᱠᱩ ᱵᱷᱤᱛᱨᱤ ᱨᱮᱜᱮ ᱟᱞᱮ ᱵᱟᱯᱞᱟ ᱵᱤᱦᱟᱹ, ᱥᱚᱢᱟᱡᱽ ᱟᱹᱨᱤ, ᱢᱟᱹᱡᱷᱤ ᱟᱹᱨᱤ ᱟᱞᱮ ᱥᱟᱱᱛᱟᱲ ᱜᱮᱞᱮ ᱵᱟᱛᱟᱣᱟ᱾ ᱟᱨ ᱚᱱᱟ ᱞᱮᱠᱟ ᱠᱟᱛᱮ ᱜᱮ ᱥᱟᱹᱨᱤ ᱫᱷᱚᱨᱚᱢ ᱫᱚ᱾ ᱡᱮᱢᱚᱱ ᱥᱟᱱᱛᱟᱲᱟᱜ ᱵᱷᱟᱥᱟ ᱚᱞ ᱫᱚᱦᱚ ᱞᱟᱹᱜᱤᱫ ᱛᱮ ᱯᱚᱱᱰᱤᱛ ᱨᱚᱜᱷᱩᱱᱟᱛᱷ ᱢᱩᱨᱢᱩ ᱪᱤᱠᱤ ᱚᱰᱚᱠ ᱠᱟᱫᱟ, ᱚᱱᱠᱟ ᱜᱮ ᱵᱚᱨᱱᱚᱢᱟᱞᱟ ᱠᱚ ᱚᱰᱚᱠ ᱠᱟᱫᱟ᱾ ᱟᱨ ᱱᱩᱠᱩ ᱢᱩᱱᱰᱟᱹ ᱵᱚᱭᱦᱟ ᱠᱚᱦᱚᱸ ᱥᱟᱨᱱᱟ ᱫᱷᱚᱨᱚᱢ ᱨᱮ ᱱᱩᱠᱩ ᱚᱱᱟ ᱚᱞ ᱚᱱᱚᱞ ᱥᱠᱨᱤᱯᱴ ᱠᱚ ᱚᱰᱚᱠ ᱠᱟᱫᱟ᱾ ᱛᱟᱦᱞᱮ ᱟᱵᱚᱣᱟᱜ ᱫᱚ ᱵᱟᱠᱚ ᱵᱟᱛᱟᱣᱟ, ᱟᱨ ᱟᱭᱟᱜ ᱫᱚᱢ ᱵᱟᱛᱟᱣᱮᱭᱟ, ᱟᱨ ᱚᱸᱰᱮ ᱢᱟᱱᱮ ᱜᱚᱴᱮᱭᱟᱭ ᱪᱮ ᱯᱟᱜᱷᱟᱭᱱᱟᱭ, ᱯᱟᱜᱷᱟᱭ ᱪᱮ ᱜᱚᱴᱮᱱᱟᱭ, ᱚᱱᱠᱟᱱ ᱡᱚᱢ ᱵᱩᱥᱩᱵ ᱟᱹᱫᱤᱵᱟᱹᱥᱤ ᱞᱟᱹᱜᱤᱫ ᱫᱚ ᱠᱳᱱᱳ ᱥᱚᱢᱵᱷᱚᱵ᱾ ᱟᱨ ᱱᱚᱣᱟ ᱵᱟᱲᱟᱭ ᱫᱚᱦᱚ ᱠᱟᱜ ᱢᱮ ᱨᱚᱢᱮᱥ ᱵᱟᱹᱵᱩ, ᱥᱟᱱᱛᱟᱲᱟᱜ ᱱᱚᱣᱟ ᱡᱟᱹᱛᱤ, ᱥᱟᱱᱛᱟᱲ ᱡᱟᱹᱛᱤ, ᱥᱟᱱᱛᱟᱲ ᱫᱷᱚᱨᱚᱢ, ᱥᱟᱹᱨᱤ ᱫᱷᱚᱨᱚᱢ, ᱡᱟᱦᱮᱨ ᱛᱷᱟᱱ, ᱱᱚᱣᱟ ᱫᱚ ᱡᱟᱭᱡᱩᱜᱽ ᱛᱟᱦᱮᱱᱟ, ᱠᱳᱴᱟ ᱪᱟᱵᱟ ᱜᱚᱫᱚᱜᱼᱟ᱾ ᱥᱚᱨᱠᱟᱨ ST ᱠᱳᱴᱟᱭ ᱮᱢ ᱟᱠᱟᱫ ᱵᱚᱱᱟ, ᱱᱚᱣᱟ ᱥᱚᱨᱠᱟᱨ ᱨᱮᱠᱚ ᱛᱩᱞᱟᱹᱣ ᱮᱫᱟ᱾ ᱧᱮᱞ ᱢᱮ ᱦᱟᱸᱜ, ᱤᱭᱩᱴᱤᱭᱩᱵᱽ ᱠᱚᱨᱮ ST SC ᱢᱩᱨᱫᱟᱵᱟᱫ ᱠᱚ ᱞᱟᱹᱭᱫᱟ᱾ ᱚᱱᱟ ST SC ᱫᱚ ᱪᱟᱵᱟᱜᱼᱟ ᱢᱤᱫ ᱫᱤᱱ ᱦᱤᱞᱳᱜ᱾ ᱛᱮᱦᱮᱧ ᱱᱩᱱᱟᱹᱜ ᱵᱚᱱ ᱤᱭᱟᱹᱜ ᱠᱟᱱᱟ ᱥᱮ, ᱱᱚᱣᱟ ST SC ᱵᱟᱝ ᱛᱟᱦᱮᱱᱟ᱾ ᱮᱵᱚᱝ ᱱᱚᱣᱟ ᱦᱚᱸ ᱮᱠᱟᱞ ᱥᱟᱹᱨᱤ, ᱱᱚᱣᱟ ᱠᱳᱴᱟᱭ ᱪᱟᱵᱟ ᱞᱮᱠᱷᱟᱱ ᱩᱱᱤ ᱡᱚᱛᱚ ᱡᱮᱱᱟᱨᱮᱞ ᱠᱟᱥᱴ ᱨᱮ, ᱧᱮᱞ ᱢᱮ ᱦᱟᱸᱜ, ᱱᱤᱛ ᱟᱵᱚᱨᱮᱱ ᱠᱤᱪᱷᱩ ᱠᱤᱪᱷᱩ ᱱᱚᱣᱟ ᱨᱟᱢ ᱢᱚᱱᱫᱤᱨ, ᱦᱤᱱᱫᱩ ᱢᱚᱱᱫᱤᱨ ᱠᱚ ᱯᱨᱚᱪᱟᱨ ᱮᱫᱟ ᱠᱚ᱾ ᱛᱚ ᱡᱟᱠ ᱜᱚᱢᱠᱮ, ᱟᱢ ᱫᱚ ᱵᱟᱝᱞᱮ ᱥᱤᱠᱷᱟᱹᱣ ᱢᱮᱭᱟ, ᱠᱟᱨᱚᱱ ᱟᱢ ᱦᱚᱸ ᱮᱰᱩᱠᱮᱴᱮᱰ, ᱦᱟᱭ ᱮᱰᱩᱠᱮᱴᱮᱰ, ᱠᱳᱣᱟᱞᱤᱯᱷᱟᱭᱤᱰ ᱠᱟᱱᱟᱢ, ᱮᱵᱚᱝ ᱟᱢ ᱟᱵᱚᱣᱟᱜ ᱦᱚᱲᱢᱚ ᱱᱟᱴ ᱵᱚᱞᱴᱩᱢ ᱴᱷᱤᱠᱟ᱾ ᱤᱧᱟᱹᱜ ᱦᱚᱸ ᱛᱮᱦᱮᱧ 40 ᱵᱚᱪᱷᱚᱨ ᱨᱮᱱᱟᱜ, ᱛᱮᱦᱮᱧ ᱡᱩᱫᱤ ᱱᱚᱣᱟ ᱨᱮᱱᱟᱜ ᱰᱤᱜᱽᱨᱤᱧ ᱧᱟᱢ ᱠᱮᱭᱟ, ᱦᱮᱸ, ᱱᱚᱜᱼᱚᱭ ᱡᱮ ᱤᱧ ᱧᱮᱞ ᱢᱟ ᱤᱭᱩᱴᱩᱵᱽ ᱠᱚᱨᱮᱧ ᱧᱮᱞ ᱮᱫᱟ, ᱵᱟᱱᱟᱢ ᱟᱛᱮᱧ ᱫᱟᱬᱟᱱ ᱠᱟᱱᱟ᱾ ᱛᱚ ᱵᱟᱱᱟᱢ ᱫᱤᱭᱮ, ᱢᱟᱱᱮ ᱱᱚᱣᱟ ᱦᱩᱭᱩᱜ ᱠᱟᱱᱟ, ᱱᱚᱣᱟ ᱡᱟᱦᱟᱸ ᱨᱟᱹᱲ ᱛᱤᱧ ᱥᱮᱨᱮᱧ ᱮᱫᱟ, ᱡᱮ ᱦᱚᱭᱛᱳ ᱫᱚᱝ ᱦᱳᱠ, ᱞᱟᱜᱽᱲᱮ ᱦᱳᱠ, ᱢᱟᱱᱮ I am a pure Santal, because my religion name ᱥᱟᱹᱨᱤ ᱫᱷᱚᱨᱚᱢ, and ᱢᱟᱱᱮ our or my, ᱢᱟᱱᱮ ᱪᱮᱫ, ᱢᱟᱫᱟᱨ ᱞᱮᱝᱜᱩᱭᱮᱡᱽ ᱥᱟᱝᱥᱠᱨᱤᱛᱤᱠ ᱠᱟᱞᱪᱟᱨ, ᱱᱚᱣᱟ ᱥᱟᱝᱥᱠᱨᱤᱛᱤᱠ ᱠᱟᱞᱪᱟᱨ, ᱫᱚᱝ, ᱞᱟᱜᱽᱲᱮ, ᱵᱟᱦᱟ, ᱥᱚᱦᱨᱟᱭ, this ᱢᱟᱱᱮ tone and singing and song and dance is not be similar to other tribal people and other human society in this world. So far I declared proudly as a Santals and my religion name ᱥᱟᱹᱨᱤ ᱫᱷᱚᱨᱚᱢ᱾ ᱱᱚᱜᱼᱚ ᱱᱟ ᱠᱚ, ᱱᱚᱜᱼᱚ ᱱᱟ ᱴᱳᱴᱟᱞ ᱛᱚᱯᱷᱟᱛ ᱜᱮᱭᱟ᱾ ᱥᱟᱱᱛᱟᱲ ᱫᱚᱝ ᱵᱟᱭ ᱮᱱᱮᱡ ᱫᱟᱲᱮᱭᱟᱜᱼᱟ ᱢᱤᱫ᱾ But I want to Santal Empire. ᱛᱚ ᱟᱢ ᱫᱚ ᱵᱟᱞᱮ ᱢᱮᱛᱟᱢᱟ᱾ I want to Santal Empire. ᱤᱧ ᱫᱚ ᱥᱟᱢᱨᱟᱡᱽᱡᱚ ᱫᱚᱨᱠᱟᱨ ᱛᱤᱧ, ᱥᱟᱢᱨᱟᱡᱽᱡᱚ ᱫᱚᱨᱠᱟᱨ, ᱥᱟᱱᱛᱟᱲ ᱥᱟᱢᱨᱟᱡᱽᱡᱚ᱾ ᱫᱷᱚᱨᱚᱢ ᱦᱩᱭᱩᱜ ᱠᱟᱱᱟ ᱢᱤᱫᱴᱮᱱ ᱱᱟᱯᱟᱭ ᱛᱟᱦᱮᱱ ᱞᱟᱹᱜᱤᱫ, ᱱᱚᱰᱮ ᱵᱟᱹᱲᱤᱡ ᱛᱟᱦᱮᱱ ᱞᱟᱹᱜᱤᱫ ᱫᱚ ᱵᱟᱝ᱾ ᱥᱟᱹᱨᱤ ᱫᱷᱚᱨᱚᱢ ᱦᱚᱸ ᱱᱚᱝᱠᱟ, ᱥᱟᱹᱨᱤ ᱫᱷᱚᱨᱚᱢ ᱨᱮ ᱥᱟᱢᱨᱟᱡᱽᱡᱚ ᱫᱚᱨᱠᱟᱨ, ᱟᱵᱚᱣᱟᱜ ᱥᱟᱢᱨᱟᱡᱽᱡᱚ ᱦᱩᱭᱩᱜᱼᱟ᱾ ᱢᱮᱱᱫᱟ ᱡᱮ ᱥᱟᱨᱱᱟ ᱨᱮᱜᱮ ᱵᱚᱱ ᱟᱹᱜᱩ ᱠᱚᱣᱟ, ᱟᱵᱚᱣᱟᱜ ᱥᱟᱢᱨᱟᱡᱽᱡᱚ ᱡᱷᱚᱛᱚ ᱨᱮᱵᱚᱱ ᱟᱹᱜᱩ ᱠᱚᱣᱟ, ᱯᱚᱱᱰᱤᱛ ᱠᱚ ᱫᱟᱨᱟᱭ ᱵᱚᱱ ᱥᱟᱨᱱᱟ ᱠᱚᱣᱟ, ST ᱨᱮᱠᱚ ᱦᱤᱡᱩᱜᱼᱟ᱾ ᱱᱩᱠᱩ ST, SC, OBC ᱡᱟᱦᱟᱸᱭ ᱠᱚ ᱱᱩᱠᱩ ᱢᱚᱱᱰᱚᱞ ᱥᱮᱱ ᱡᱚᱛᱚ ᱠᱚ ᱦᱤᱡᱩᱜ ᱠᱟᱱᱟ, ᱫᱮᱞᱟ ᱰᱷᱮᱨᱚᱜ ᱟᱵᱚᱱ, ᱛᱟᱦᱚᱞᱮ ᱠᱷᱟᱱ ᱜᱮᱛᱚ ᱪᱩᱠᱟᱹᱣ ᱮᱱᱟ᱾ ᱚᱛᱚᱭᱮᱵ ᱨᱮᱱᱟᱜ ᱫᱚ ᱫᱚᱨᱠᱟᱨ ᱵᱟᱹᱱᱩᱜᱼᱟ᱾ ᱥᱟᱱᱛᱟᱲ ᱞᱮᱠᱟᱛᱮ ᱡᱟᱦᱟᱸ ᱡᱟᱹᱛᱤ ᱨᱮᱱᱟᱜ ᱠᱨᱟᱭᱴᱮᱨᱤᱭᱟᱧ ᱞᱟᱹᱭᱟᱫ ᱢᱮᱭᱟ, ᱦᱮᱸ, ᱟᱢ ᱫᱚ ᱢᱮᱱᱫᱟ ᱯᱷᱩᱰ ᱫᱷᱟᱱ ᱠᱚ ᱤᱭᱟᱹ ᱪᱤᱱ ᱨᱮᱢᱟ ᱡᱚᱛᱚ ᱠᱚ ᱡᱚᱢᱮᱫ ᱠᱚᱣᱟ, ᱪᱤᱱ ᱛᱮ ᱯᱤᱯᱤᱲᱤ ᱡᱚᱛᱚ ᱠᱚ ᱡᱚᱢᱮᱫ ᱠᱚᱣᱟ᱾ ᱦᱮᱸ, ᱚᱱᱟᱛᱮ ᱟᱫᱚ ᱟᱹᱰᱤ ᱜᱷᱟᱹᱲᱤᱡ ᱵᱚᱱ ᱜᱟᱞᱢᱟᱨᱟᱣ ᱠᱮᱫᱟ, ᱟᱫᱚ ᱢᱟ ᱡᱩᱫᱤ ᱟᱯᱮ ᱯᱮ ᱜᱟᱞᱢᱟᱨᱟᱣᱟ, ᱦᱮᱸ, ᱟᱫᱚ ᱤᱧ ᱫᱚ ᱱᱚᱰᱮ ᱜᱤᱧ ᱢᱩᱪᱟᱹᱫ ᱠᱮᱫᱟ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ᱾ ᱟᱪᱪᱷᱟ, ᱴᱷᱤᱠ᱾ ᱤᱧ ᱫᱚ ᱦᱩᱭᱩᱜ ᱠᱟᱱᱟ ᱥᱟᱢᱨᱟᱡᱽᱡᱚᱵᱟᱫ, ᱦᱮᱸ᱾ ᱥᱟᱢᱨᱟᱡᱽᱡᱚ ᱫᱚᱨᱠᱟᱨ, ᱟᱵᱚᱣᱟᱜ ᱥᱟᱱᱛᱟᱲ ᱥᱟᱢᱨᱟᱡᱽᱡᱚ ᱫᱚᱨᱠᱟᱨ᱾ ᱰᱟᱠᱛᱟᱨ ᱵᱟᱹᱵᱩ ᱴᱷᱮᱡ ᱤᱧᱟᱹᱜ ᱢᱤᱫᱴᱤᱡ ᱚᱱᱮ ᱚᱱᱟ ᱯᱨᱚᱥᱱᱚ, ᱚᱱᱟᱜᱤᱧ ᱢᱮᱱᱫᱟ, ᱡᱩᱫᱤ ᱟᱵᱚ ᱫᱷᱚᱨᱚᱢ ᱢᱟᱱᱮ ᱫᱚ ᱡᱩᱫᱤ ᱢᱮᱡᱚᱨᱤᱴᱤ ᱵᱚᱱ ᱠᱷᱚᱡᱚᱜᱼᱟ, ᱛᱟᱦᱚᱞᱮ ᱠᱷᱟᱱ ᱦᱤᱱᱫᱩ ᱫᱷᱚᱨᱚᱢ ᱛᱚ ᱢᱮᱡᱚᱨᱤᱴᱤ ᱢᱮᱱᱟᱜᱼᱟ ᱵᱷᱟᱨᱚᱛ ᱨᱮᱫᱚ᱾ ᱥᱟᱱᱛᱟᱲ ᱫᱷᱚᱨᱚᱢ, ᱥᱟᱱᱛᱟᱲᱟᱜ ᱫᱷᱚᱨᱚᱢ ᱛᱮ ᱢᱮᱡᱚᱨᱤᱴᱤ ᱦᱚᱣᱟ ᱫᱚᱨᱠᱟᱨ᱾ ᱥᱟᱱᱛᱟᱲᱟᱜ ᱟᱱᱰᱟᱨ ᱨᱮ ᱟᱵᱚ ᱡᱷᱚᱛᱚ ᱵᱚᱱ ᱟᱹᱜᱩ ᱠᱚᱣᱟ᱾ ᱵᱤᱦᱟᱨᱤ, ᱢᱟᱨᱣᱟᱲᱤ ᱪᱮᱞᱮ ᱵᱟᱵᱚᱱ ᱵᱟᱫ ᱠᱚᱣᱟ᱾ ᱥᱟᱱᱛᱟᱲ ᱟᱱᱰᱟᱨ ᱨᱮ ᱡᱷᱚᱛᱚ ᱟᱹᱜᱩ ᱨᱮᱱᱟᱜ ᱠᱩᱠᱢᱩ ᱧᱮᱞ ᱦᱩᱭᱩᱜ ᱛᱟᱵᱚᱱᱟ᱾ ᱢᱮᱡᱚᱨᱤᱴᱤ ᱟᱸᱡᱚᱢ ᱢᱮ, ᱛᱟᱦᱚᱞᱮ ᱥᱟᱱᱛᱟᱲᱟᱜ ᱢᱮᱡᱚᱨᱤᱴᱤ ᱡᱩᱫᱤ ᱟᱢᱮᱢ ᱠᱷᱚᱡᱚᱜ ᱠᱟᱱᱟ, ᱛᱟᱦᱚᱞᱮ ᱠᱷᱟᱱ ᱮᱠᱮᱱ ᱥᱟᱱᱛᱟᱲ ᱥᱮ ᱟᱹᱫᱤᱵᱟᱹᱥᱤ? ᱡᱷᱚᱛᱚ, ᱡᱷᱚᱛᱚ, not only ᱟᱹᱫᱤᱵᱟᱹᱥᱤ, ᱡᱷᱚᱛᱚ ᱥᱚᱢᱵᱷᱚᱵ᱾ ᱠᱷᱨᱤᱥᱴᱟᱱ ᱡᱟᱦᱟᱸᱭ ᱠᱚ ᱦᱤᱡᱩᱜ ᱠᱟᱱᱟ, ᱩᱱᱠᱩ ᱠᱤ ᱢᱩᱰᱟᱹ ᱠᱚ ᱵᱟᱫ ᱠᱚ ᱠᱟᱱᱟ? ᱡᱟᱦᱟᱸᱭ ᱤᱝᱨᱮᱡᱽ ᱠᱚ, ᱡᱟᱦᱟᱸᱭ ᱛᱩᱲᱩᱠ ᱠᱚᱠᱚ ᱤᱭᱟᱹᱭᱮᱫ ᱠᱚᱣᱟ, ᱟᱠᱚᱣᱟᱜ ᱠᱚ ᱠᱚᱱᱵᱷᱟᱨᱴ ᱮᱫ ᱠᱚᱣᱟ, ᱩᱱᱠᱩ ᱠᱤ ᱠᱳᱱᱳ ᱥᱟᱶᱛᱟᱞ ᱠᱚ ᱵᱟᱫ ᱮᱫ ᱠᱚᱣᱟ ᱥᱮ ᱢᱩᱪᱤ ᱠᱚ ᱵᱟᱫ ᱮᱫ ᱠᱚᱣᱟ? ᱡᱮᱢᱚᱱ ᱟᱯᱱᱟᱨᱟᱜ ᱫᱷᱚᱨᱚᱢ ᱨᱮᱦᱚᱸ ᱱᱚᱰᱮ ᱫᱚ ᱢᱟᱱᱮ ᱢᱟᱲᱣᱟᱦᱤᱵᱟᱫ ᱵᱟᱝ ᱛᱟᱦᱮᱱᱟ, ᱱᱚᱰᱮ ᱫᱚ ᱤᱝᱨᱮᱡᱽ ᱢᱟ ᱡᱷᱚᱛᱚ ᱟᱛᱮ, ᱡᱷᱚᱛᱚ ᱜᱩᱞᱳ ᱢᱮᱱᱟᱜᱼᱟ, ᱡᱷᱚᱛᱚ ᱵᱚᱱ ᱤᱭᱟᱹ ᱵᱚᱱ ᱟᱹᱜᱩ ᱠᱚᱣᱟ᱾ ᱟᱯᱱᱟᱨᱟᱜ ᱫᱷᱚᱨᱚᱢ ᱫᱚ ᱟᱵᱚᱣᱟᱜ ᱢᱚᱛᱚ ᱠᱟᱛᱮ᱾ ᱛᱟᱦᱞᱮ ᱱᱚᱜᱼᱚ ᱱᱚᱣᱟ ᱡᱤᱱᱤᱥ ᱨᱮ ᱱᱚᱰᱮ ᱦᱤᱡᱩᱜ ᱢᱮ᱾ ᱛᱟᱦᱞᱮ ᱴᱷᱤᱠ ᱠᱟᱛᱷᱟ, ᱟᱢ ᱱᱚᱜᱼᱚᱭ ᱡᱮᱢ ᱢᱮᱱ ᱟᱠᱟᱫ, ᱟᱨ ᱠᱟᱹᱴᱤᱡ ᱞᱟᱦᱟᱜ ᱢᱮ, ᱤᱧ ᱟᱨ ᱠᱟᱹᱴᱤᱡ ᱵᱩᱡᱷᱟᱹᱣᱟᱹᱧ ᱢᱮ ᱡᱮ ᱥᱟᱱᱛᱟᱲᱟᱜ ᱜᱮ ᱪᱮᱫᱟᱜ ᱫᱷᱚᱨᱚᱢ ᱨᱮᱭᱟᱜ ᱫᱚᱨᱠᱟᱨᱚᱜ ᱠᱟᱱᱟ? ᱪᱮᱫᱟᱜ ᱤᱝᱨᱮᱡᱽ ᱠᱚᱣᱟᱜ ᱫᱚᱨᱠᱟᱨ ᱦᱩᱭ ᱞᱮᱱᱟ, ᱡᱮᱢᱚᱱ ᱢᱩᱥᱚᱞᱢᱟᱱᱟᱜ ᱡᱮᱢᱚᱱ ᱦᱩᱭ ᱠᱟᱱᱟ, ᱟᱯᱱᱟᱨᱟᱜ ᱚᱱᱟ ᱠᱟᱨᱚᱱ ᱛᱮᱜᱮ ᱫᱚᱨᱠᱟᱨᱚᱜ ᱠᱟᱱᱟ᱾ ᱟᱸᱡᱚᱢ ᱢᱮ᱾ ᱮᱱᱟᱱᱮᱢ ᱞᱟᱹᱭ ᱠᱟᱫᱟ ᱢᱩᱥᱞᱟᱹ ᱫᱚ ᱫᱤᱥᱚᱢ ᱠᱚ ᱫᱚᱠᱷᱚᱞ ᱞᱟᱹᱜᱤᱫ, ᱦᱤᱱᱫᱩ ᱫᱚ ᱜᱚᱴᱟ ᱵᱷᱟᱨᱚᱛ ᱵᱚᱨᱥᱚ ᱠᱚ ᱫᱚᱠᱷᱚᱞ ᱞᱟᱹᱜᱤᱫ, ᱠᱷᱨᱤᱥᱴᱟᱱ ᱜᱚᱴᱟ ᱯᱨᱤᱛᱷᱤᱵᱤ ᱠᱚ ᱫᱚᱠᱷᱚᱞ ᱞᱟᱹᱜᱤᱫ, ᱱᱚᱝᱠᱟᱱ ᱠᱤᱪᱷᱩ ᱠᱟᱛᱷᱟᱢ ᱢᱮᱱ ᱟᱠᱟᱫᱟ᱾ ᱡᱮ ᱱᱚᱝᱠᱟ ᱜᱮ ᱦᱩᱭᱩᱜ ᱠᱟᱱᱟ, ᱟᱵᱚ ᱦᱚᱸ ᱥᱟᱱᱛᱟᱲ ᱦᱚᱸ ᱱᱚᱝᱠᱟ ᱫᱚᱠᱷᱚᱞ ᱫᱚᱨᱠᱟᱨ ᱠᱟᱱᱟ᱾ ᱟᱫᱚ ᱥᱟᱱᱛᱟᱲ ᱦᱚᱸ ᱱᱚᱝᱠᱟ ᱫᱚᱠᱷᱚᱞ ᱫᱚᱨᱠᱟᱨ, ᱛᱟᱛᱮ ᱟᱢᱟᱜ ᱫᱚᱝ ᱞᱟᱜᱽᱲᱮ ᱵᱟᱦᱟ ᱥᱚᱦᱨᱟᱭ ᱵᱚᱸᱜᱟ ᱵᱩᱨᱩ ᱡᱚᱛᱚ ᱠᱚ ᱪᱟᱵᱟᱜ ᱛᱟᱢᱟ, ᱡᱟᱦᱮᱨ ᱛᱷᱟᱱ ᱢᱟᱹᱡᱷᱤ ᱛᱷᱟᱱ ᱟᱨᱚ ᱵᱟᱦᱟ ᱥᱚᱦᱨᱟᱭ᱾ ᱵᱟᱝ, ᱛᱟᱦᱚᱞᱮ ᱠᱤ ᱠᱷᱨᱤᱥᱴᱟᱱ ᱠᱚᱣᱟᱜ ᱪᱟᱵᱟ ᱟᱠᱟᱱᱟ ᱥᱮ ᱢᱩᱥᱚᱞᱢᱟᱱᱟᱜ ᱪᱟᱵᱟ ᱟᱠᱟᱱᱟ? ᱛᱟᱦᱚᱞᱮ ᱡᱚᱛᱚ ᱵᱚᱱ ᱪᱟᱵᱟᱭᱟ᱾ ᱵᱟᱵᱟ, ᱛᱟᱦᱚᱞᱮ ᱠᱤ ᱠᱷᱨᱤᱥᱴᱟᱱ ᱠᱚᱣᱟᱜ ᱪᱟᱵᱟ ᱟᱠᱟᱱᱟ? ᱩᱱᱠᱩ ᱡᱮ ᱯᱨᱤᱛᱷᱤᱵᱤ ᱠᱚ ᱫᱚᱠᱷᱚᱞ ᱠᱮᱫᱟ, ᱛᱟᱛᱮ ᱠᱤ ᱟᱠᱚᱣᱟᱜ ᱪᱟᱵᱟ ᱟᱠᱟᱱᱟ? ᱵᱚᱨᱚᱝ ᱵᱟᱹᱲᱛᱤ ᱟᱠᱟᱱᱟ᱾ ᱜᱟᱯᱟ ᱡᱩᱫᱤ ᱠᱟᱢᱟᱨ ᱠᱩᱢᱟᱨ ᱠᱚ ᱟᱵᱚᱣᱟᱜ ᱛᱮᱠᱚ ᱵᱚᱸᱜᱟᱭᱟ, ᱟᱵᱚᱣᱟᱜ ᱛᱮᱠᱚ ᱡᱩᱫᱤ ᱠᱚ ᱥᱮᱨᱮᱧᱟ, ᱟᱵᱚᱣᱟᱜ ᱥᱟᱱᱛᱟᱲ ᱡᱩᱫᱤ ᱠᱚ ᱮᱱᱮᱡᱟ, ᱟᱵᱚᱣᱟᱜ ᱥᱚᱢᱚᱥᱥᱟ ᱫᱚ ᱚᱠᱟᱨᱮ ᱠᱟᱱᱟ? ᱟᱪᱪᱷᱟ᱾ ᱦᱮᱸ, ᱟᱫᱚ ᱛᱟᱦᱞᱮ ᱥᱤᱛᱩᱞᱟᱞ ᱫᱟ, ᱡᱟᱦᱟᱸᱭ ᱟᱢᱮᱢ ᱞᱟᱹᱭ ᱞᱟᱹᱜᱤᱫᱚᱜ ᱠᱟᱱᱟ, ᱤᱧᱤᱧ ᱢᱮᱛᱟᱭ ᱠᱟᱱᱟ, ᱧᱮᱞ ᱢᱮ, ᱟᱵᱚ ᱜᱚᱴᱟ ᱵᱤᱥᱥᱚ ᱵᱚᱱ ᱫᱚᱠᱷᱚᱞ ᱠᱟᱫᱟ᱾ ᱱᱤᱥᱟᱱᱛ ᱪᱳᱠᱥᱤ ᱥᱟᱱᱛᱟᱞᱤ ᱰᱤᱯᱟᱨᱴᱢᱮᱱᱴ ᱮ ᱯᱟᱲᱦᱟᱜ ᱠᱟᱱᱟ᱾ ᱡᱟᱯᱟᱱ ᱨᱮ ᱥᱮ ᱤᱭᱩᱨᱳᱯ ᱨᱮ, ᱤᱭᱩᱴᱤᱭᱩᱵ ᱨᱮ ᱧᱮᱞ ᱢᱮ, ᱩᱱᱠᱩ ᱟᱹᱰᱤ ᱪᱮᱦᱨᱟ, ᱩᱱᱠᱩ ᱫᱤᱠᱩ ᱦᱚᱲ ᱪᱤᱞᱤ ᱡᱟᱹᱛᱤ ᱨᱮᱱ ᱠᱟᱱᱟ ᱠᱚ, ᱥᱟᱱᱛᱟᱲᱚᱜ ᱠᱟᱱᱟ, ᱛᱟᱦᱞᱮ ᱫᱚᱠᱷᱚᱞ ᱟᱠᱟᱫᱟ ᱵᱚᱱ᱾ ᱛᱟᱦᱞᱮ ᱱᱤᱛᱚᱜ ᱟᱵᱚᱣᱟᱜ ᱥᱟᱱᱛᱟᱲ ᱞᱮᱠᱟ ᱠᱟᱛᱮ ᱥᱟᱹᱨᱤ ᱵᱚᱱ ᱢᱮᱱ ᱢᱟᱥᱮ, ᱟᱨ ᱚᱱᱟ ᱥᱟᱹᱨᱤ ᱨᱮᱜᱮ ᱫᱮᱞᱟ ᱵᱚᱱ ᱟᱹᱜᱩ ᱠᱚᱣᱟ, ᱡᱚᱛᱚ ᱦᱚᱲ ᱵᱚᱱ ᱢᱮᱛᱟ ᱠᱚᱣᱟ, ᱫᱩᱣᱟᱹᱨ ᱫᱩᱣᱟᱹᱨ ᱨᱮ ᱥᱟᱨᱡᱚᱢ ᱫᱟᱨᱮ ᱨᱚᱦᱚᱭ ᱯᱮ, ᱵᱤᱱᱟᱹ ᱯᱚᱭᱥᱟ, ᱟᱢ ᱫᱚ ᱥᱟᱹᱨᱤ ᱫᱷᱚᱨᱚᱢᱮᱢ ᱯᱟᱞᱚᱱ ᱟᱨ ᱵᱟᱢ ᱯᱟᱞᱚᱱ, ᱫᱟᱨᱮᱢ ᱨᱚᱦᱚᱭ ᱞᱮᱠᱷᱟᱱ ᱵᱟᱹᱵᱩ ᱵᱤᱱᱟᱹ ᱯᱚᱭᱥᱟ ᱛᱮ ᱚᱠᱥᱤᱡᱮᱱᱮᱢ ᱧᱟᱢᱟ᱾ ᱟᱯᱮ ᱫᱚ ᱦᱟᱱᱮ ᱢᱩ ᱯᱮ ᱴᱷᱩᱞᱤ ᱵᱟᱲᱟ ᱟᱨᱮ ᱵᱟᱹᱵᱩ, ᱚᱱᱟ ᱦᱚᱸ ᱵᱟᱝ ᱞᱟᱜᱟᱜᱼᱟ᱾ ᱢᱤᱫᱴᱟᱝ ᱠᱟᱛᱷᱟ ᱜᱤᱧ ᱞᱟᱹᱭ ᱠᱮᱫᱟ, ᱵᱤᱥᱩᱫᱽᱫᱷᱚ ᱚᱠᱥᱤᱡᱮᱱ ᱯᱮ ᱧᱟᱢᱟ, ᱵᱤᱥᱩᱫᱽᱫᱷᱚ ᱫᱷᱩᱱᱟᱹ ᱯᱮ ᱧᱟᱢᱟ, ᱛᱟᱦᱞᱮ ᱠᱷᱟᱱ ᱜᱮᱛᱚ ᱫᱚᱠᱷᱚᱞ ᱱᱟ, ᱜᱟᱪᱷ ᱞᱟᱜᱟᱱ ᱯᱨᱟᱱ ᱵᱟᱧᱪᱟᱣ ᱫᱷᱚᱨᱢᱚ᱾ ᱛᱟᱦᱞᱮ ᱚᱱᱟ ᱛᱮᱜᱮ ᱫᱮᱞᱟ ᱵᱚᱱ ᱟᱹᱜᱩ ᱠᱚᱣᱟ ᱥᱟᱹᱨᱤ ᱛᱮᱜᱮ᱾ ᱟᱫᱚ ᱚᱱᱟ ᱫᱚ ᱟᱢ ᱫᱚ ᱪᱮᱫᱟᱜ ᱮᱢ ᱞᱟᱹᱭᱫᱟ ᱡᱮ ᱚᱱᱟ ᱫᱚ ᱵᱟᱝ ᱜᱟᱱᱚᱜᱼᱟ? ᱛᱟᱦᱚᱞᱮ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ, ᱥᱟᱱᱛᱟᱲ ᱵᱷᱟᱥᱟ, ᱟᱨ ᱱᱚᱜᱼᱚᱭ ᱱᱩᱭ ᱥᱟᱞᱠᱷᱟᱱ ᱢᱩᱨᱢᱩ ᱥᱟᱱᱛᱟᱞᱤ ᱵᱷᱟᱥᱟ ᱢᱳᱨᱪᱟᱭ ᱵᱮᱱᱟᱣ ᱠᱮᱫᱟ᱾ ᱱᱤᱛᱚᱜ ᱫᱚ ᱪᱮᱫᱟᱜ ᱫᱚᱨᱠᱟᱨᱚᱜ ᱠᱟᱱᱟ ᱢᱟᱱᱮ ᱟᱹᱫᱤᱵᱟᱹᱥᱤ ᱥᱮᱸᱜᱮᱞ ᱚᱵᱷᱤᱡᱟᱱ? ᱮᱨᱯᱚᱨ ᱢᱩᱥᱚᱞᱢᱟᱱ ᱠᱚ OBC A category ᱠᱚ ᱯᱟᱲᱟᱜᱼᱟ, 50 ᱛᱷᱮᱠᱮ 55ᱴᱤ ᱞᱤᱥᱴ ᱢᱮᱱᱟᱜᱼᱟ ᱤᱧ ᱴᱷᱮᱱ᱾ ᱢᱩᱥᱚᱞᱢᱟᱱ ᱤᱥᱞᱟᱢ ᱫᱷᱚᱨᱢᱚ ᱠᱚ ᱟᱠᱚ ᱞᱮᱠᱟ ᱠᱟᱛᱮ ᱠᱚ ᱯᱟᱞᱚᱱ ᱟᱠᱟᱫᱟ, ᱢᱮᱱᱠᱷᱟᱱ ᱮᱴᱟᱜ OBC A category ᱨᱮᱱ ᱤᱥᱞᱟᱢ ᱫᱷᱚᱨᱢᱚ ᱵᱟᱠᱚ ᱯᱟᱞᱚᱱᱟ᱾ ᱥᱮᱨᱚᱠᱚᱢ ᱜᱮ ᱟᱵᱚ ᱚᱱᱟ ST ᱧᱩᱛᱩᱢ ᱨᱮ ᱟᱵᱚ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱵᱚᱱ ᱦᱟᱛᱟᱣ ᱦᱚᱪᱚ ᱥᱮ, ᱮᱨᱯᱚᱨ ᱮᱴᱟᱜ ᱟᱹᱫᱤᱵᱟᱹᱥᱤ, ᱮᱴᱟᱜ ᱵᱤᱥᱥᱚ ᱨᱮᱱ ᱠᱚ ᱦᱤᱡᱩᱜᱼᱟ, ᱟᱵᱚᱣᱟᱜ ᱥᱟᱹᱨᱤ ᱫᱷᱚᱨᱚᱢ, ᱟᱵᱚᱣᱟᱜ ᱫᱷᱩᱬᱟᱹ ᱠᱚ ᱵᱮᱵᱚᱦᱟᱨᱟ, ᱟᱵᱚᱣᱟᱜ ᱫᱟᱨᱮ ᱠᱚ ᱨᱚᱦᱚᱭ ᱡᱚᱝᱚᱜᱼᱟ, ᱠᱳᱱᱳ ᱚᱥᱩᱵᱤᱫᱷᱟ ᱵᱟᱹᱱᱩᱜᱼᱟ᱾ ᱛᱟᱦᱚᱞᱮ ᱛᱚ ᱟᱵᱚ ᱵᱤᱥᱥᱚ ᱨᱮ 1 ᱱᱚᱢᱵᱚᱨ ᱵᱚᱱ ᱦᱩᱭᱩᱜᱼᱟ᱾ ᱚᱱᱟᱜᱮ ᱥᱟᱹᱨᱤ ᱫᱚ᱾ ᱦᱮᱸ, ᱟᱫᱚ ᱡᱟᱠ, ᱨᱚᱢᱮᱥ ᱵᱟᱹᱵᱩ, ᱱᱚᱜᱼᱚᱭ ᱡᱮ ᱱᱩᱱ ᱜᱷᱟᱹᱲᱤᱡ ᱮᱲᱮ ᱮᱲᱮ ᱫᱚ ᱵᱟᱝ, ᱮᱠᱫᱚᱢ ᱥᱟᱹᱨᱤ ᱥᱟᱹᱨᱤ ᱵᱚᱱ ᱜᱟᱞᱢᱟᱨᱟᱣ ᱦᱚᱪᱚ ᱫᱟᱲᱮ ᱠᱟᱫᱮᱭᱟ, ᱟᱨ ᱟᱡ ᱦᱚᱸ ᱥᱟᱹᱨᱤ ᱥᱟᱹᱨᱤ ᱜᱮᱭ ᱞᱟᱹᱭ ᱠᱟᱜᱼᱟ, ᱚᱱᱟᱛᱮ ᱱᱩᱭ ᱦᱚᱸ ᱥᱟᱹᱨᱤ ᱫᱷᱚᱨᱚᱢ ᱨᱮᱱ ᱠᱟᱱ ᱜᱮᱭᱟ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ᱾ ᱱᱚᱣᱟ ᱜᱮ ᱢᱩᱪᱟᱹᱫ ᱠᱟᱛᱷᱟ ᱫᱚ, ᱵᱟᱠᱷᱟᱡ ᱫᱚ ᱟᱨ ᱨᱚᱢᱮᱥ ᱵᱟᱹᱵᱩ ᱡᱮᱦᱮᱛᱩ ᱰᱟᱠᱛᱟᱨ ᱠᱟᱱ ᱛᱟᱵᱚᱱᱟ, ᱱᱩᱭ ᱫᱚ ᱦᱟᱸᱜ ᱥᱟᱹᱨᱤ ᱨᱮᱫᱚ ᱢᱟᱱᱮ ᱠᱟᱹᱴᱤᱡ ᱫᱚ ᱦᱟᱸᱜ ᱮᱵᱷᱚᱭᱮᱰ ᱜᱮᱭᱟ, ᱮᱭ ᱠᱟᱨᱚᱱ ᱛᱮᱜᱮ ᱦᱚᱭᱛᱳ ᱢᱮᱱᱟᱭ ᱡᱮ ᱤᱧ ᱫᱚ ᱥᱮᱱᱴᱤᱢᱮᱱᱴᱟᱞ ᱨᱮ ᱟᱜᱷᱟᱛ ᱞᱮᱠᱟ ᱠᱚ ᱢᱤᱛᱟᱹᱧ ᱠᱟᱱᱟ, ᱱᱚᱣᱟ ᱠᱟᱨᱚᱱ ᱛᱮ ᱦᱚᱭᱛᱳ ᱚᱱᱟ ᱡᱮ ᱚᱱᱟ ᱡᱟᱦᱟᱸ ᱥᱟᱹᱨᱤᱭᱟᱜ ᱫᱚ ᱵᱟᱝ ᱦᱚᱸᱭ ᱞᱟᱹᱭ ᱫᱟᱲᱮᱭᱟᱜ ᱠᱟᱱᱟ᱾ ᱦᱮᱸ᱾ ᱤᱧ ᱫᱚ ᱱᱚᱣᱟ ᱛᱚᱯᱷᱟᱛ ᱫᱚ ᱠᱳᱱᱳ ᱫᱤᱱ ᱵᱟᱹᱧ ᱧᱮᱞ ᱟᱠᱟᱫᱟ᱾ ᱦᱮᱸ, ᱟᱫᱚ ᱡᱟᱠ, ᱛᱚᱯᱷᱟᱛ ᱮᱢ ᱧᱮᱞ ᱟᱨ ᱵᱟᱢ ᱧᱮᱞ, ᱠᱤᱥᱠᱩ ᱴᱟᱭᱴᱮᱞ ᱫᱚ ᱜᱚᱢᱠᱮ ᱵᱟᱢ ᱴᱨᱟᱱᱥᱯᱷᱟᱨ ᱫᱟᱲᱮᱭᱟᱜᱼᱟ, ᱵᱟᱢ ᱴᱨᱟᱱᱥᱞᱮᱴ ᱫᱟᱲᱮᱭᱟᱜᱼᱟ᱾ ᱡᱮ ᱱᱚᱣᱟ ᱫᱚ ᱠᱤᱥᱠᱩ ᱛᱷᱮᱠᱮ, ᱪᱮᱫ ᱤᱧ ᱢᱮᱱᱟ, ᱡᱮᱢᱚᱱ ᱡᱮ ᱢᱩᱨᱢᱩ ᱛᱷᱮᱠᱮ ᱢᱩᱠᱷᱟᱨᱡᱤ, ᱚᱱᱟ ᱫᱚ ᱵᱟᱢ ᱫᱟᱲᱮᱭᱟᱜᱼᱟ᱾ ᱱᱚᱣᱟ ᱫᱚ ᱡᱟᱹᱛᱤ ᱞᱮᱠᱟ ᱠᱟᱛᱮ ᱮᱢ ᱠᱟᱜ ᱠᱚ ᱠᱟᱱᱟ, ᱯᱤᱞᱪᱩ ᱦᱟᱲᱟᱢ, ᱯᱤᱞᱪᱩ ᱵᱩᱲᱦᱤ, ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱱᱩᱜᱼᱩ ᱱᱩᱠᱩ ᱯᱟᱹᱨᱤᱥ ᱫᱚ ᱟᱢ ᱡᱟᱦᱟᱸ ᱜᱮ ᱫᱷᱚᱨᱚᱢ ᱦᱟᱛᱟᱣ ᱢᱮ, ᱡᱟᱦᱟᱸ ᱜᱮᱢ ᱰᱮᱵᱷᱞᱚᱯᱚᱜ, ᱦᱮᱸ, ᱱᱚᱣᱟ ᱫᱚ ᱵᱟᱢ ᱪᱮᱧᱡᱽ ᱫᱟᱲᱮᱭᱟᱜᱼᱟ᱾ ᱠᱷᱚᱱ ᱠᱚ ᱠᱤᱥᱠᱩᱜ ᱢᱟ᱾ ᱵᱟᱝ, ᱵᱟᱝ, ᱤᱧ ᱠᱷᱚᱭ ᱠᱟᱱᱟ ᱢᱩᱠᱷᱟᱨᱡᱤ ᱠᱷᱚᱱ ᱠᱚ ᱠᱤᱥᱠᱩᱜ ᱢᱟ, ᱢᱩᱠᱷᱟᱨᱡᱤ ᱠᱷᱚᱱ ᱠᱚ ᱴᱩᱰᱩᱜ ᱢᱟ᱾ ᱤᱧ ᱫᱚ ᱵᱟᱹᱧ ᱠᱷᱚᱭ ᱠᱟᱱᱟ ᱥᱟᱱᱛᱟᱲ ᱠᱷᱚᱱ ᱡᱮ ᱢᱩᱠᱷᱟᱨᱡᱤ ᱠᱚ, ᱢᱟᱦᱟᱛᱚ ᱠᱚ, ᱫᱚᱛᱛᱚ ᱠᱚ, ᱡᱷᱚᱛᱚ ᱡᱮᱱᱚ ᱥᱟᱱᱛᱟᱲ ᱠᱚ ᱵᱚᱞᱚᱱ ᱢᱟ᱾ ᱡᱟᱠ, ᱚᱱᱟ ᱫᱚ ᱟᱢ ᱞᱮᱠᱟ ᱠᱟᱛᱮ ᱥᱟᱢᱵᱟᱣ ᱠᱚᱢ, ᱠᱳᱱᱳ ᱚᱥᱩᱵᱤᱫᱷᱟ ᱫᱚ ᱵᱟᱹᱱᱩᱜᱼᱟ᱾ ᱠᱟᱨᱚᱱ ᱧᱮᱞ ᱢᱮ, ᱡᱮᱢᱚᱱ ᱟᱯᱮ ᱧᱮᱞ ᱢᱮ, ᱫᱷᱚᱨᱚᱢ ᱫᱚ ᱦᱩᱭᱩᱜ ᱠᱟᱱᱟ ᱢᱤᱫᱴᱮᱱ ᱡᱟᱹᱛᱤᱭᱟᱜ ᱳᱭᱛᱤᱡᱽᱡᱚ᱾ ᱡᱮᱢᱚᱱ ᱟᱯᱮᱭᱟᱜ ᱰᱟᱠᱛᱟᱨᱤ ᱫᱷᱚᱨᱚᱢ ᱡᱟᱦᱟᱸ ᱡᱟᱹᱛᱤ ᱨᱮᱱ ᱜᱮ ᱦᱚᱲ, ᱡᱚᱛᱚ ᱦᱚᱲ ᱥᱟᱵ ᱞᱟᱜᱟᱣ ᱢᱮᱜᱮᱭᱟ᱾ ᱚᱱᱠᱟᱜᱮ ᱥᱟᱱᱛᱟᱲᱟᱜ ᱫᱷᱚᱨᱚᱢ ᱦᱚᱸ ᱡᱚᱛᱚ ᱡᱟᱹᱛᱤ ᱜᱮ ᱠᱤᱱᱛᱩ ᱥᱟᱵ ᱥᱟᱢᱴᱟᱣ ᱢᱮᱭᱟ᱾ ᱱᱚᱣᱟ ᱫᱚ ᱮᱠᱟᱞ ᱥᱟᱹᱨᱤ ᱠᱟᱱ ᱜᱮᱭᱟ, ᱡᱟᱦᱟᱸ ᱜᱮ ᱥᱟᱹᱨᱤ ᱜᱮᱢ ᱞᱟᱹᱭᱮᱫᱟ᱾ ᱟᱫᱚ ᱚᱱᱠᱟ ᱜᱮ ᱡᱩᱫᱤ ᱵᱚᱱ ᱟᱹᱜᱩ ᱫᱟᱲᱮᱭᱟᱠᱚ ᱠᱷᱟᱱ, ᱢᱟ ᱟᱢ ᱜᱮ ᱯᱳᱭᱞᱳ ᱮᱦᱚᱵ ᱛᱟᱵᱚᱱ ᱢᱮ, ᱧᱮᱞ ᱟᱢᱟᱜ ᱧᱮᱞ ᱛᱮᱞᱮ ᱥᱮᱬᱟᱭᱟ᱾ ᱚᱱᱟᱜᱮ ᱥᱟᱹᱨᱤ ᱫᱷᱚᱨᱚᱢ ᱵᱤᱥᱥᱚ ᱨᱮᱵᱚᱱ ᱟᱹᱜᱩ ᱠᱟᱜᱼᱟ᱾ ᱠᱟᱨᱚᱱ ᱧᱮᱞ ᱢᱮ, ᱟᱯᱮ ᱰᱟᱠᱛᱟᱨ ᱠᱟᱱᱟ ᱯᱮ ᱜᱚᱢᱠᱮ, ᱟᱢ ᱡᱚᱛᱚ ᱡᱟᱹᱛ ᱨᱮᱱ ᱜᱮ ᱟᱢ ᱦᱟᱛᱟᱣ ᱞᱟᱜᱟᱣ ᱢᱮ᱾ ᱤᱧᱟᱹᱜ ᱦᱚᱸ ᱱᱚᱣᱟ ᱠᱩᱠᱢᱩ ᱢᱮᱱᱟᱜᱼᱟ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱨᱮ ᱵᱤᱥᱥᱚ ᱨᱮᱱ ᱯᱨᱚᱛᱛᱮᱠᱴᱟ ᱡᱟᱹᱛᱤ ᱴᱷᱮᱱ ᱥᱟᱹᱨᱤ ᱫᱷᱚᱨᱚᱢ ᱥᱟᱨᱡᱚᱢ ᱫᱟᱨᱮ ᱨᱚᱦᱚᱭ ᱦᱚᱪᱚ ᱠᱚ ᱦᱩᱭᱩᱜᱼᱟ, ᱚᱱᱟ ᱚᱲᱟᱜ ᱨᱮᱱᱟᱜ ᱫᱩᱣᱟᱹᱨ ᱫᱩᱣᱟᱹᱨ ᱨᱮ᱾ ᱟᱨᱤᱧ ᱢᱮᱛᱟ ᱠᱚᱣᱟ, ᱵᱤᱱᱟᱹ ᱯᱚᱭᱥᱟ ᱛᱮ ᱟᱯᱮ ᱫᱷᱩᱬᱟᱹ ᱯᱮ ᱧᱟᱢᱟ, ᱵᱤᱱᱟᱹ ᱯᱚᱭᱥᱟ ᱛᱮ ᱚᱠᱥᱤᱡᱮᱱ ᱯᱮ ᱧᱟᱢᱟ, ᱵᱤᱱᱟᱹ ᱯᱚᱭᱥᱟ ᱛᱮ ᱩᱢᱩᱞ ᱯᱮ ᱧᱟᱢᱟ, ᱵᱤᱱᱟᱹ ᱯᱚᱭᱥᱟ ᱛᱮ ᱥᱟᱨᱡᱚᱢ ᱥᱟᱠᱟᱢ ᱯᱮ ᱧᱟᱢᱟ, ᱞᱚᱫᱷᱲᱟ᱾ ᱱᱚᱣᱟ ᱵᱚᱱ ᱠᱷᱟᱹᱲ ᱞᱮᱠᱷᱟᱡ ᱜᱮᱛᱚ ᱥᱟᱹᱨᱤ ᱫᱷᱚᱨᱚᱢ ᱵᱚᱱ ᱡᱤᱛᱠᱟᱹᱨ ᱠᱮᱫᱟ᱾ ᱦᱮᱸ᱾ ᱡᱚᱭᱯᱟᱞ ᱥᱤᱝ ᱢᱩᱱᱰᱟᱹ ᱪᱟᱹᱭᱵᱟᱥᱟ ᱨᱮ ᱡᱟᱦᱟᱸ ᱢᱚᱦᱟᱥᱚᱵᱷᱟ ᱫᱚᱦᱚ ᱞᱮᱫ ᱫᱚ, ᱡᱚᱭᱯᱟᱞ ᱥᱤᱝ ᱢᱩᱱᱰᱟᱹ ᱚᱸᱰᱮ ᱥᱟᱨᱱᱟ ᱠᱟᱛᱷᱟ ᱫᱚᱭ ᱨᱟᱠᱟᱵ ᱞᱮᱫᱟ ᱯᱨᱚᱛᱷᱚᱢ ᱡᱚᱭᱯᱟᱞ ᱥᱤᱝ ᱢᱩᱱᱰᱟᱹ᱾ ᱟᱫᱚ ᱚᱱᱟ ᱛᱚ ᱨᱟᱠᱟᱵ ᱞᱮᱫᱟ, ᱢᱮᱱᱠᱷᱟᱱ ᱥᱟᱨᱱᱟ ᱠᱟᱛᱷᱟ ᱚᱠᱟ ᱠᱷᱚᱡ ᱦᱮᱡ ᱮᱱᱟ, ᱚᱱᱟ ᱛᱚ ᱵᱟᱠᱚ ᱞᱟᱹᱭ ᱫᱟᱲᱮᱭᱟᱜ ᱠᱟᱱᱟ᱾ ᱚᱱᱟ ᱛᱚᱧ ᱞᱟᱹᱭᱟᱫ ᱠᱚᱣᱟ ᱛᱚ, ᱠᱩᱲᱤ ᱠᱟᱛᱷᱟ ᱥᱟᱨ ᱠᱷᱚᱡ ᱥᱟᱨᱱᱟ ᱠᱟᱛᱷᱟ ᱦᱮᱡ ᱠᱟᱱᱟ᱾ ᱚᱱᱟ ᱫᱚ ᱮᱱᱟᱱ ᱨᱤᱧ ᱯᱨᱚᱥᱱᱚ ᱞᱮᱫᱟ, ᱥᱟᱨᱱᱟ ᱠᱟᱛᱷᱟ ᱜᱮ ᱚᱠᱟ ᱠᱷᱚᱡ ᱦᱮᱡ ᱮᱱᱟ, ᱥᱟᱨᱱᱟ ᱢᱟᱱᱮ ᱜᱮ ᱵᱟᱝ ᱟᱪᱪᱷᱟ, ᱛᱮᱦᱮᱧ ᱫᱚ ᱱᱩᱱᱟᱹᱜ ᱜᱟᱱ ᱜᱮᱵᱚᱱ ᱜᱚᱞᱯᱷᱚᱭᱟ, ᱡᱚᱛᱚ ᱵᱚᱱ ᱥᱟᱱᱛᱟᱲ ᱠᱚᱣᱟ᱾ ᱦᱮᱸ, ᱥᱟᱱᱛᱟᱲ ᱠᱚᱣᱟ ᱵᱚᱱ ᱢᱟ᱾ ᱥᱟᱱᱛᱟᱲ ᱵᱟᱝᱠᱷᱟᱱ ᱡᱚᱛᱚ ᱵᱚᱱ ᱥᱟᱱᱛᱟᱲ ᱠᱚᱣᱟ, ᱡᱚᱛᱚ ᱵᱚᱱ ᱥᱟᱱᱛᱟᱲ ᱠᱚᱣᱟ᱾ ᱦᱮᱸ, ᱦᱮᱸ, ᱥᱟᱱᱛᱟᱲ ᱠᱚᱣᱟ ᱵᱚᱱ ᱢᱟ᱾ ᱥᱟᱱᱛᱟᱲ ᱠᱚᱣᱟ, ᱥᱮ ᱢᱩᱰᱟᱹ, ᱦᱩᱰᱟᱹ, ᱡᱟᱦᱟᱸᱭ ᱜᱮ ᱦᱚᱭᱛᱳ ᱡᱚᱛᱚ ᱵᱚᱱ ᱥᱟᱱᱛᱟᱲ ᱠᱚᱣᱟ᱾ ᱮᱠᱫᱚᱢ ᱥᱟᱹᱨᱤ ᱥᱟᱹᱨᱤ ᱜᱮᱢ ᱞᱟᱹᱭ ᱠᱟᱫᱟ, ᱥᱟᱱᱛᱟᱲ ᱠᱚ ᱦᱩᱭᱩᱜᱼᱟ ᱜᱟᱯᱟ ᱠᱷᱚᱡ᱾ ᱡᱚᱛᱚ ᱵᱚᱱ ᱥᱟᱱᱛᱟᱲ ᱠᱚᱣᱟ, ᱚᱱᱟ ᱜᱮ ᱟᱨ ᱵᱟᱠᱷᱟᱱ ᱱᱤᱛᱚᱜ ᱜᱮ ᱫᱮᱵ ᱵᱚᱱ ᱫᱷᱩᱨᱟᱹᱜᱼᱟ᱾ ᱢᱩᱠᱷᱟᱨᱡᱤ ᱦᱳᱠ ᱟᱨ ᱵᱮᱱᱟᱨᱡᱤ ᱦᱳᱠ ᱟᱨ ᱦᱟᱞᱫᱟᱨ ᱦᱳᱠ ᱟᱨ ᱫᱚᱛᱛᱚ ᱦᱳᱠ ᱟᱨ ᱦᱩᱭᱩᱜ ᱠᱟᱱᱟ ᱡᱟᱦᱟᱸᱭ ᱜᱮ ᱦᱳᱠ, ᱡᱚᱛᱚ ᱵᱚᱱ ᱥᱟᱱᱛᱟᱲ ᱠᱚᱣᱟ᱾ ᱟᱨᱮ ᱜᱚᱝᱠᱮ ᱠᱚ ᱦᱩᱭᱩᱜ ᱠᱟᱱ ᱜᱮᱭᱟ ᱛᱚ᱾ ᱥᱮᱱ ᱠᱚᱠᱚ ᱮᱥᱴᱤ ᱠᱟᱱᱟ, ᱢᱚᱱᱰᱚᱞ ᱠᱚᱠᱚ ᱮᱥᱴᱤ ᱠᱟᱱᱟ, ᱨᱟᱭ ᱠᱚᱠᱚ ᱮᱥᱴᱤ ᱠᱟᱱᱟ, ᱛᱚ ᱵᱷᱟᱞᱤ ᱜᱮᱛᱚ ᱟᱵᱚ ᱵᱚᱱ ᱥᱟᱱᱛᱟᱲᱮᱫ ᱠᱚᱣᱟ, ᱰᱷᱮᱨᱚᱜ ᱠᱟᱱᱟ ᱵᱚᱱ ᱛᱚ᱾ ᱯᱩᱨᱟᱹ ᱰᱷᱮᱨ ᱠᱚ ᱢᱟ ᱥᱮ, ᱟᱨ ᱟᱯᱮ ᱟᱨᱚ ᱩᱱᱠᱩ ᱵᱤᱨᱩᱫᱷ ᱨᱮᱯᱮ ᱞᱟᱹᱲᱦᱟᱹᱭ ᱠᱟᱱᱟ, ᱮᱥᱴᱤ ᱫᱚ ᱵᱟᱵᱚᱱ ᱦᱩᱭ ᱦᱚᱪᱚ ᱟᱠᱚᱣᱟ᱾ ᱮᱨᱯᱚᱨ ᱴᱩᱰᱩ ᱠᱤᱥᱠᱩ ᱨᱮᱵᱚᱱ ᱠᱷᱟᱹᱲ ᱠᱚᱣᱟ ᱡᱚᱛᱚ᱾ ᱚᱱᱟᱛᱮ ᱟᱞᱮ ᱱᱚᱰᱮ ᱢᱤᱫᱴᱮᱱ ᱵᱷᱤᱰᱤᱭᱳ ᱦᱩᱭ ᱞᱮᱱᱟ, ᱴᱩᱰᱩ ᱥᱚᱨᱠᱟᱨ᱾ ᱟᱯᱮ ᱜᱮᱯᱮ ᱰᱮᱵᱷᱞᱚᱯ ᱠᱟᱜ ᱛᱟᱵᱚᱱᱟ, ᱮᱰᱩᱠᱮᱴᱮᱰ ᱦᱚᱲ ᱜᱮ᱾ ᱴᱩᱰᱩ ᱥᱚᱨᱠᱟᱨ ᱵᱷᱤᱰᱤᱭᱳ ᱦᱮᱡ ᱞᱮᱱᱟ ᱱᱚᱰᱮ᱾ ᱟᱫᱚ ᱚᱱᱠᱟ ᱜᱮ ᱟᱢ ᱦᱚᱸ ᱛᱟᱦᱞᱮ ᱠᱤᱥᱠᱩ ᱢᱩᱠᱷᱟᱨᱡᱤ ᱛᱟᱵᱚᱱ ᱢᱮᱥᱮ᱾ ᱱᱤᱛᱚᱜ ᱢᱟᱥᱮ ᱟᱞᱮ ᱜᱮ ᱵᱚᱨᱚᱝ ᱵᱟᱯᱞᱟ ᱠᱷᱚᱨᱪᱟ ᱞᱮ ᱮᱢᱟᱢᱟ, ᱤᱧᱤᱧ ᱮᱢᱟᱢᱟ᱾ ᱠᱤᱥᱠᱩ ᱠᱚ ᱦᱩᱭᱩᱜᱼᱟ, ᱢᱩᱠᱷᱟᱨᱡᱤ ᱠᱚ ᱠᱤᱥᱠᱩ ᱠᱚ ᱦᱩᱭᱩᱜᱼᱟ᱾ ᱤᱧ ᱜᱮ ᱜᱚᱝᱠᱮ ᱠᱷᱚᱨᱪᱟᱧ ᱮᱢᱟᱢᱟ᱾ ᱢᱟ ᱟᱢ ᱜᱮ ᱢᱤᱫᱴᱮᱡ ᱵᱟᱨᱭᱟ ᱩᱫᱩᱜ ᱛᱟᱵᱚᱱ ᱢᱮ᱾ ᱮᱠᱫᱚᱢ ᱱᱚᱣᱟ ᱫᱚ ᱥᱟᱹᱨᱤ ᱫᱷᱚᱨᱚᱢ ᱥᱟᱹᱨᱤ ᱠᱟᱹᱢᱤ ᱜᱮᱢ ᱞᱟᱹᱭ ᱠᱟᱜᱼᱟ, ᱚᱠᱟ ᱦᱚᱸ ᱵᱟᱝ ᱮᱲᱮᱭᱟ᱾ ᱡᱚᱭᱯᱟᱞ ᱥᱤᱝ ᱥᱟᱨᱱᱟ ᱫᱷᱚᱨᱚᱢ ᱯᱨᱚᱪᱟᱨ ᱨᱮᱱ ᱫᱚ ᱢᱩᱠᱠᱷᱚ ᱥᱮ ᱯᱨᱚᱛᱷᱚᱢᱤᱡ ᱠᱟᱱᱟᱭ ᱛᱚ, ᱩᱱᱤᱜᱮ ᱪᱟᱹᱭᱵᱟᱥᱟ ᱨᱮ ᱦᱚᱦᱚ ᱞᱮᱫᱟ ᱢᱚᱦᱟᱥᱚᱵᱷᱟ᱾ ᱫᱤᱭᱮ ᱟᱡ ᱜᱮ ᱵᱟᱢᱲᱮ ᱵᱟᱹᱦᱩᱭ ᱵᱟᱹᱦᱩ ᱠᱮᱫᱮ ᱛᱮ ᱟᱭᱟᱜ ᱵᱚᱝᱥᱚ ᱜᱮ ᱪᱟᱵᱟᱭᱮᱱᱟ ᱱᱤᱛᱚᱜ᱾ ᱢᱩᱱᱰᱟᱹ ᱨᱮᱱ ᱩᱱᱤ ᱟᱫᱚ ᱟᱵᱚ ᱫᱚ ᱵᱟᱢᱵᱲᱮ ᱠᱚ ᱫᱚᱞᱮ ᱫᱚᱞᱮ ᱵᱚᱱ ᱥᱟᱱᱛᱟᱲ ᱠᱚᱣᱟ ᱡᱚᱛᱚ᱾ ᱥᱚᱢᱟᱱ ᱠᱚ ᱮᱢ ᱮᱫᱟ, ᱩᱱᱠᱩ ᱩᱯᱨᱩᱢ ᱠᱚ ᱮᱢ ᱮᱫᱟ ᱠᱤ? ᱵᱟᱠᱚ ᱮᱢ ᱮᱫᱟ᱾ ᱦᱟᱹᱱᱤ ᱥᱟᱨᱱᱟ ᱫᱷᱚᱨᱚᱢᱮ ᱯᱨᱚᱪᱟᱨ ᱮᱫᱟ ᱥᱟᱞᱠᱷᱟᱱ ᱢᱩᱨᱢᱩ, ᱥᱟᱱᱛᱟᱲ ᱠᱚ ᱦᱤᱨᱤ ᱫᱚ ᱵᱟᱭ ᱧᱟᱢ ᱞᱮᱫ ᱠᱚᱣᱟ, ᱩᱱᱤ ᱦᱚᱸ ᱦᱟᱹᱱᱤ ᱢᱩᱱᱰᱟᱹ ᱞᱟᱲᱠᱟ ᱪᱤᱞᱤ, ᱦᱳ ᱞᱟᱲᱠᱟ ᱪᱤᱞᱤ ᱟᱨ ᱯᱚᱨᱟᱭᱱᱤ ᱥᱚᱨᱮᱱ ᱢᱟᱭ ᱯᱨᱚᱠᱟᱥ ᱩᱛᱟᱹᱨ ᱠᱮᱫ ᱡᱮ ᱤᱧ ᱫᱚ ᱥᱟᱨᱱᱟ ᱫᱷᱚᱨᱚᱢ ᱨᱮᱜᱮ ᱛᱚ ᱞᱟᱲᱠᱟ ᱴᱷᱮᱡ ᱤᱧ ᱟᱲᱠᱟᱣ ᱠᱟᱱᱟ᱾ ᱛᱚ ᱫᱮᱞᱟ ᱵᱚᱱ ᱪᱚᱞᱚ ᱟᱵᱚ ᱥᱟᱨᱱᱟ ᱫᱷᱚᱨᱚᱢ ᱜᱮ ᱰᱮᱵᱷᱞᱚᱯ ᱟᱵᱚᱱ᱾ ᱦᱮᱸ, ᱱᱚᱝᱠᱟ ᱜᱮ ᱟᱵᱚᱨᱮᱱ ᱵᱟᱹᱦᱩ ᱠᱚ, ᱮᱨᱟ ᱠᱚ ᱮᱠᱫᱚᱢ ᱢᱟᱱᱮ ᱥᱟᱫᱤ ᱜᱩᱢᱤ ᱠᱟᱛᱮ ᱱᱤᱛᱚᱜ ᱫᱚ ᱮᱞᱚᱴ᱾ ᱚᱸᱰᱮ ᱢᱟᱹᱡᱷᱤ ᱯᱟᱨᱜᱟᱱᱟ ᱵᱤᱪᱟᱹᱨ ᱵᱟᱠᱚ ᱵᱤᱪᱟᱹᱨ ᱫᱟᱲᱮᱭᱟᱫᱟ ᱥᱟᱢᱟᱡᱤᱠ ᱟᱹᱨᱤ ᱛᱮ᱾ ᱩᱱᱤ ᱞᱟᱹᱭ ᱠᱮᱫᱟ, ᱤᱧ ᱫᱚ ᱥᱟᱨᱱᱟ ᱫᱷᱚᱨᱚᱢ ᱟᱹᱨᱤ ᱛᱮᱜᱮ, ᱢᱟᱱᱮ ᱥᱟᱨᱱᱟ ᱫᱷᱚᱨᱚᱢ ᱨᱮᱱᱟᱜ ᱜᱩᱱ ᱛᱮ ᱯᱟᱥᱱᱟᱣ ᱜᱚᱫ ᱠᱮᱫᱟ᱾ ᱢᱮᱱ ᱫᱟᱠᱚ ᱡᱮ ᱠᱟᱨᱞᱟ ᱨᱮᱱᱟᱜ ᱜᱩᱱ ᱫᱚ ᱦᱮᱣᱮᱨ ᱜᱮᱭᱟ, ᱡᱚᱡᱚ ᱨᱮᱱᱟᱜ ᱜᱩᱱ ᱫᱚ ᱡᱚᱡᱚ ᱜᱮᱭᱟ, ᱢᱟᱹᱨᱤᱪ ᱨᱮᱱᱟᱜ ᱜᱩᱱ ᱫᱚ ᱡᱷᱟᱞ ᱜᱮᱭᱟ, ᱥᱟᱨᱱᱟ ᱫᱷᱚᱨᱚᱢ ᱨᱮᱱᱟᱜ ᱜᱩᱱ ᱫᱚ ᱦᱩᱭᱩᱜ ᱠᱟᱱᱟ ᱡᱚᱛᱚ ᱡᱟᱹᱛ ᱨᱮᱢ ᱵᱟᱯᱞᱟ ᱫᱟᱲᱮᱭᱟᱜᱼᱟ᱾ ᱪᱚᱞᱚ ᱵᱚᱱ, ᱤᱧ ᱦᱚᱸ ᱜᱟᱯᱟ ᱢᱮᱭᱟᱝ ᱤᱧᱟᱹᱜ ᱩᱱᱠᱩ 38 ᱴᱤ ᱥᱮ 40 ᱴᱤ ᱢᱮᱱᱟᱜ ᱠᱚᱣᱟ, ᱤᱧ ᱦᱚᱸ ᱥᱟᱨᱱᱟ ᱫᱷᱚᱨᱚᱢ ᱟᱹᱧ, ᱡᱚᱛᱚ ᱡᱟᱹᱛᱤ ᱨᱮᱱ ᱢᱤᱫᱴᱤᱡ ᱠᱟᱛᱮ ᱠᱩᱲᱤᱧ ᱫᱚᱦᱚ ᱠᱚᱣᱟ᱾ ᱰᱮᱵᱷᱞᱚᱯ ᱦᱩᱭᱩᱜᱼᱟ ᱱᱤᱛᱚᱜ᱾ ᱪᱤᱱ ᱛᱮ ᱵᱟᱝ ᱰᱮᱵᱷᱞᱚᱯ ᱞᱮᱠᱷᱟᱱ ᱵᱟᱝ ᱜᱟᱱᱚᱜᱼᱟ᱾ ᱥᱟᱨᱱᱟ ᱫᱷᱚᱨᱚᱢ ᱢᱟᱱᱮ ᱜᱮ ᱦᱩᱭᱩᱜ ᱠᱟᱱᱟ ᱪᱤᱱ ᱨᱮᱱᱟᱜ ᱰᱮᱵᱷᱞᱚᱯ᱾ ᱤᱧ ᱫᱚᱧ ᱢᱮᱱᱫᱟ ᱛᱚ, ᱤᱧ ᱠᱷᱚᱨᱪᱟᱧ ᱮᱢᱚᱜᱼᱟ, ᱢᱟᱥᱮ ᱡᱚᱛᱚ ᱠᱚ ᱩᱯᱩᱫ ᱦᱚᱪᱚ ᱠᱚᱯᱮ ᱥᱮ ᱡᱚᱛᱚ ᱴᱨᱟᱭᱵᱮᱞ ᱨᱮᱱ ᱤᱧ ᱢᱤᱫᱴᱤᱡ ᱠᱟᱛᱮ ᱵᱟᱹᱦᱩ ᱠᱩᱲᱤᱧ ᱫᱚᱦᱚ ᱠᱚᱣᱟ᱾ ᱦᱮᱸ᱾ ᱴᱟᱭᱜᱟᱨ᱾ ᱦᱮᱸ᱾ ᱴᱟᱭᱜᱟᱨ᱾ ᱴᱟᱭᱜᱟᱨ ᱫᱚ ᱢᱮᱱᱟᱜ ᱢᱮᱭᱟ ᱥᱮ ᱵᱟᱝ? ᱡᱟᱠ, ᱨᱚᱢᱮᱥ ᱵᱟᱹᱵᱩ, ᱟᱹᱰᱤ ᱟᱹᱰᱤ ᱥᱟᱨᱦᱟᱣ, ᱱᱚᱜᱼᱚᱭ ᱡᱮ ᱥᱟᱹᱨᱤ ᱫᱷᱚᱨᱚᱢ ᱥᱟᱹᱨᱤ ᱠᱷᱚᱵᱚᱨ᱾ ᱴᱷᱤᱠ ᱟᱪᱷᱮ᱾ ᱦᱮᱸ᱾ ᱟᱪᱪᱷᱟ, ᱴᱷᱤᱠ ᱜᱮᱭᱟ᱾ ᱦᱮᱸ, ᱛᱚ ᱡᱟᱠ, ᱟᱵᱚ ᱫᱚ ᱥᱟᱹᱨᱤ ᱫᱷᱚᱨᱚᱢ ᱥᱟᱱᱛᱟᱲ ᱠᱟᱱᱟ ᱵᱚᱱ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱡᱤᱛᱠᱟᱹᱨ ᱵᱚᱱ ᱫᱚᱦᱚᱭᱟ᱾ ᱢᱟ ᱮᱱᱠᱷᱟᱱ᱾ ᱦᱮᱸ᱾ ᱡᱚᱛᱚ ᱦᱚᱲ ᱥᱚᱝᱠᱷᱟ ᱵᱚᱱ ᱵᱟᱹᱲᱛᱤᱭᱟ᱾ ᱦᱮᱸ, ᱥᱟᱹᱨᱤ ᱫᱷᱚᱨᱚᱢ ᱵᱚᱱ ᱟᱹᱜᱩ ᱠᱚᱣᱟ᱾ ᱚᱱᱟ ᱟᱢ ᱜᱚᱢᱠᱮ, ᱟᱢᱟᱜ ᱦᱟᱥᱯᱟᱛᱟᱞ ᱨᱮ ᱥᱟᱨᱡᱚᱢ ᱫᱟᱨᱮᱢ ᱨᱚᱦᱚᱭ ᱦᱚᱪᱚ ᱟᱠᱟᱫ ᱠᱚᱣᱟ ᱥᱮ ᱵᱟᱝ? ᱚᱱᱟ ᱥᱟᱨᱡᱚᱢ ᱫᱟᱨᱮ ᱨᱚᱦᱚᱭ ᱞᱮᱠᱚ ᱠᱷᱟᱡ ᱜᱮ ᱡᱚᱛᱚ᱾ ᱜᱚᱛᱚ ᱵᱚᱪᱷᱚᱨ ᱤᱧᱟᱹᱜ ᱡᱩᱫᱤ ᱯᱷᱮᱥᱵᱩᱠ ᱮᱢ ᱧᱮᱞᱟ, ᱛᱟᱦᱞᱮ 200 ᱴᱤ ᱥᱟᱨᱡᱚᱢ ᱫᱟᱨᱮ ᱫᱩᱱᱤᱭᱟᱹ ᱨᱤᱧ ᱨᱚᱦᱚᱭ ᱠᱟᱫᱟ, 200 ᱴᱤ ᱥᱟᱨᱡᱚᱢ ᱛᱟᱦᱞᱮ ᱛᱚᱢ ᱥᱟᱹᱨᱤ ᱫᱷᱚᱨᱚᱢ ᱠᱟᱜ ᱠᱚᱣᱟ ᱮᱠᱫᱚᱢ᱾ ᱤᱭᱟᱹ ᱠᱷᱚᱱ ᱟᱹᱜᱩ ᱠᱟᱛᱮ, ᱫᱩᱨᱜᱟᱯᱩᱨ ᱠᱷᱚᱱ ᱟᱹᱜᱩ ᱠᱟᱛᱮ ᱫᱤᱱᱟᱡᱽᱯᱩᱨ ᱨᱮ ᱠᱳᱱᱳ ᱡᱟᱦᱮᱨ ᱨᱮ ᱥᱟᱨᱡᱚᱢ ᱫᱟᱨᱮ ᱵᱟᱝ ᱛᱟᱦᱮᱸ ᱠᱟᱱᱟ, ᱤᱧ ᱨᱚᱦᱚᱭ ᱠᱟᱛᱮ ᱚᱱᱟ ᱪᱷᱚᱵᱤ ᱦᱚᱸ ᱢᱮᱱᱟᱜ ᱛᱤᱧᱟ, ᱯᱷᱮᱥᱵᱩᱠ ᱨᱮᱜᱮ ᱮᱢ ᱜᱮ ᱢᱮᱱᱟᱜᱼᱟ᱾ ᱛᱟᱦᱞᱮ ᱟᱹᱰᱤ ᱟᱹᱰᱤ ᱥᱟᱨᱦᱟᱣ, ᱮᱠᱫᱚᱢ ᱥᱟᱹᱨᱤ ᱫᱷᱚᱨᱚᱢ ᱨᱮᱢ ᱟᱹᱜᱩ ᱟᱠᱟᱫ ᱠᱚᱣᱟ 200 ᱴᱤ ᱦᱚᱲ, ᱢᱟᱱᱮ ᱚᱸᱰᱮ 200 ᱴᱤ ᱚᱸᱰᱮ, ᱢᱟᱱᱮ ᱟᱢ ᱡᱟᱦᱟᱸ ᱚᱱᱟ ᱦᱟᱥᱯᱟᱛᱟᱞ ᱨᱮ ᱡᱟᱦᱟᱸ ᱱᱟᱠ ᱛᱮᱯᱮ ᱴᱷᱩᱰᱤ ᱠᱚᱣᱟ ᱥᱮ ᱚᱱᱟ ᱚᱠᱥᱤᱡᱮᱱ, ᱟᱢ ᱱᱚᱜᱼᱚᱭ 200 ᱴᱤ ᱫᱟᱨᱮ ᱢᱟᱱᱮ ᱜᱟᱪᱷ ᱞᱟᱜᱟᱱ ᱵᱟᱭ ᱯᱨᱟᱱ ᱵᱟᱧᱪᱟᱣ ᱫᱷᱚᱨᱢᱚ ᱥᱟᱹᱨᱤ ᱫᱷᱚᱨᱚᱢ ᱵᱟᱹᱭᱥᱟᱹᱣ ᱦᱚᱴᱚ ᱠᱟᱜ ᱠᱚᱣᱟᱢ ᱥᱟᱹᱨᱤ ᱥᱟᱹᱨᱤ᱾ ᱵᱟᱧᱪᱟᱣ ᱠᱟᱱᱟ, ᱥᱩᱫᱷᱩ ᱥᱟᱨᱡᱚᱢ ᱜᱮ ᱨᱚᱦᱚᱭ ᱠᱟᱱᱟ, ᱥᱩᱫᱷᱩ ᱥᱟᱨᱡᱚᱢ ᱜᱮ ᱨᱚᱦᱚᱭ ᱠᱟᱱᱟ, ᱡᱟᱦᱮᱨ ᱛᱷᱟᱱ ᱨᱮ ᱨᱚᱦᱚᱭ ᱠᱟᱱᱟ᱾ ᱛᱟᱦᱞᱮ ᱧᱮᱞ ᱢᱮ, ᱫᱟᱨᱮ ᱵᱟᱧᱪᱟᱣ ᱫᱷᱚᱨᱚᱢ ᱦᱩᱭᱩᱜ ᱠᱟᱱᱟ ᱥᱟᱹᱨᱤ ᱫᱷᱚᱨᱚᱢ᱾ ᱮᱠᱫᱚᱢ ᱥᱟᱹᱨᱤ ᱥᱟᱹᱨᱤᱢ ᱨᱚᱦᱚᱭ ᱠᱟᱫᱟ, ᱢᱟᱱᱮ ᱥᱟᱹᱨᱤ ᱫᱷᱚᱨᱚᱢ ᱠᱟᱱ ᱜᱮᱭᱟ ᱚᱱᱟ ᱫᱚ ᱥᱟᱱᱛᱟᱲ ᱞᱮᱠᱟ ᱠᱟᱛᱮ᱾ ᱥᱟᱱᱛᱟᱲ ᱡᱚᱛᱚ ᱵᱚᱱ ᱟᱹᱜᱩ ᱠᱚᱣᱟ᱾ ᱦᱮᱸ, ᱟᱫᱚ ᱚᱱᱮ ᱛᱚᱢ ᱟᱹᱜᱩ ᱠᱮᱫ ᱠᱚᱣᱟ 200 ᱴᱤ ᱡᱟᱹᱦᱟᱹᱭ, ᱚᱱᱟ ᱥᱟᱨᱡᱚᱢ ᱫᱟᱨᱮ ᱩᱢᱩᱞ ᱨᱮ ᱡᱟᱹᱦᱟᱹᱭ ᱡᱟᱹᱛᱤ ᱨᱮᱱ ᱜᱮ ᱩᱢᱩᱞᱟ, ᱩᱱᱤ ᱜᱮ ᱥᱟᱱᱛᱟᱲ᱾ ᱟᱨ ᱩᱱᱤ ᱜᱮ ᱥᱟᱹᱨᱤ ᱥᱟᱹᱨᱤ ᱩᱢᱩᱞᱚᱜᱼᱟ ᱟᱨ ᱥᱟᱹᱨᱤ ᱥᱟᱹᱨᱤ ᱫᱷᱩᱬᱟᱹᱭ ᱧᱟᱢᱟ, ᱥᱟᱹᱨᱤ ᱥᱟᱹᱨᱤ ᱥᱟᱨᱡᱚᱢ ᱥᱟᱠᱟᱢᱮ ᱧᱟᱢᱟ, ᱥᱟᱹᱨᱤ ᱥᱟᱹᱨᱤ ᱞᱚᱫᱷᱲᱟ ᱥᱮᱱᱮᱨ ᱠᱚ ᱧᱟᱢᱟ, ᱥᱟᱹᱨᱤ ᱥᱟᱹᱨᱤ ᱫᱟᱹᱛᱟᱹᱱᱤ ᱠᱚ ᱧᱟᱢᱟ, ᱠᱚᱞᱜᱮᱴ ᱦᱚᱸ ᱵᱟᱝ ᱞᱟᱜᱟᱜᱼᱟ᱾ ᱟᱢ ᱚᱱᱟ 200 ᱴᱤ ᱡᱟᱭᱜᱟ ᱨᱮᱜᱮ ᱟᱢ ᱡᱟᱦᱟᱸ ᱡᱟᱹᱛᱤ ᱨᱮᱱ ᱜᱮ ᱦᱩᱭᱩᱜ, ᱡᱟᱦᱮᱨ ᱛᱷᱟᱱ ᱟᱹᱜᱩ ᱟᱠᱟᱫ ᱠᱚᱣᱟ, ᱢᱟᱱᱮ ᱥᱟᱱᱛᱟᱲ ᱟᱠᱟᱫ ᱠᱚᱣᱟ᱾ ᱤᱭᱟᱹ ᱫᱚ ᱵᱟᱠᱚ ᱫᱟᱲᱮᱭᱟᱜᱼᱟ᱾ ᱟᱨ ᱡᱟᱦᱮᱨ ᱛᱷᱟᱱ ᱨᱮᱱᱟᱜ ᱥᱟᱨᱡᱚᱢ ᱫᱟᱨᱮ ᱫᱚ ᱤᱭᱟᱹ ᱵᱟᱠᱚ ᱧᱟᱢᱟ᱾ ᱚᱱᱟ ᱫᱚ ᱫᱟᱹᱛᱟᱹᱱᱤ ᱵᱟᱠᱚ ᱧᱟᱢᱟ᱾ ᱥᱟᱹᱨᱤ ᱫᱷᱚᱨᱚᱢ ᱫᱚ ᱵᱟᱢ ᱵᱟᱛᱟᱣᱮᱫᱟ, ᱥᱟᱨᱱᱟᱢ ᱢᱮᱱᱮᱫᱟ᱾ ᱟᱫᱚ ᱥᱟᱨᱱᱟ ᱢᱟ ᱥᱟᱨ ᱠᱷᱚᱱ, ᱱᱟᱭ ᱜᱚᱝᱠᱮ ᱟᱸᱡᱚᱢ ᱢᱮ, ᱥᱟᱨ ᱠᱟᱛᱷᱟ ᱠᱷᱚᱱ ᱥᱟᱨᱱᱟ ᱦᱮᱡ ᱠᱟᱱᱟ᱾ ᱟᱫᱚ ᱟᱸᱡᱚᱢ ᱢᱮ ᱠᱟᱹᱴᱤᱡ, ᱚᱱᱟ ᱥᱟᱨ ᱠᱷᱚᱱᱟᱜ ᱥᱟᱨ, ᱨᱚᱦᱚᱲ ᱥᱟᱨ ᱟᱹᱜᱩ ᱠᱟᱛᱮ ᱚᱱᱟᱨᱮ ᱩᱜᱽᱞᱤ, ᱠᱟᱢᱟᱨᱟᱜ ᱩᱜᱽᱞᱤ ᱵᱚᱱ ᱜᱟᱛᱷᱟᱣ ᱞᱮᱠᱷᱟᱡ ᱜᱮ ᱥᱟᱨᱱᱟ ᱦᱩᱭᱩᱜᱼᱟ᱾ ᱦᱮᱸ, ᱚᱱᱟ ᱢᱟ ᱫᱷᱩᱬᱟᱹ ᱢᱟ ᱜᱚᱝᱠᱮ ᱵᱟᱝ ᱚᱰᱚᱠᱚᱜ, ᱟᱨ ᱚᱠᱥᱤᱡᱮᱱ ᱦᱚᱸ ᱵᱟᱝ ᱚᱰᱚᱠᱚᱜᱼᱟ ᱨᱚᱦᱚᱲ ᱥᱟᱨ ᱨᱮᱫᱚ᱾ ᱥᱟᱨ ᱠᱟᱛᱷᱟ ᱠᱷᱚᱱ ᱜᱮ ᱥᱟᱨᱱᱟ ᱦᱮᱡ ᱠᱟᱱᱟ᱾ ᱵᱟᱹᱱᱩᱜᱼᱟ, ᱫᱚᱢᱮ ᱛᱚᱯᱷᱟᱛ ᱵᱟᱹᱱᱩᱜᱼᱟ᱾ ᱡᱟᱦᱟᱸ ᱫᱚᱨᱠᱟᱨ ᱠᱟᱱᱟ ᱱᱤᱛᱚᱜ ᱟᱵᱚ ᱡᱷᱚᱛᱚ ᱵᱚᱱ ᱢᱤᱫᱴᱮᱱ ᱡᱟᱭᱜᱟ ᱵᱚᱱ ᱟᱹᱜᱩ ᱠᱚᱣᱟ᱾ ᱦᱮᱸ, ᱢᱟᱱᱮ ᱥᱟᱹᱨᱤ ᱨᱮᱵᱚᱱ ᱟᱹᱜᱩ ᱠᱚᱣᱟ, ᱮᱲᱮ ᱨᱮᱫᱚ ᱵᱟᱝ᱾ ᱤᱭᱟᱹ ᱛᱟᱢ, ᱫᱚᱛᱛᱚ ᱛᱟᱢ ᱟᱨ ᱦᱟᱞᱫᱟᱨ ᱛᱟᱢ ᱟᱨ ᱡᱟᱦᱟᱸᱭ ᱜᱮ, ᱡᱚᱛᱚ ᱦᱮᱸ, ᱟᱫᱚᱧ ᱢᱮᱱᱫᱟ, ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮᱵᱚᱱ ᱟᱹᱜᱩ ᱠᱚᱣᱟ, ᱮᱱᱠᱷᱟᱱ ᱜᱮ ᱥᱟᱹᱨᱤ ᱫᱷᱚᱨᱚᱢ ᱦᱩᱭᱩᱜᱼᱟ᱾ ᱥᱟᱹᱨᱤ ᱵᱚᱱ ᱟᱹᱜᱩ ᱠᱚᱣᱟ, ᱥᱟᱹᱨᱤ ᱥᱟᱹᱨᱤ ᱵᱚᱱ ᱟᱹᱜᱩ ᱠᱚᱣᱟ᱾ ᱦᱮᱸ, ᱚᱱᱟ ᱛᱮᱜᱮ ᱥᱟᱹᱨᱤ ᱫᱷᱚᱨᱚᱢ ᱫᱚ᱾ ᱥᱟᱹᱨᱤ ᱥᱟᱹᱨᱤ ᱵᱚᱱ ᱟᱹᱜᱩ ᱠᱚᱣᱟ᱾ ᱦᱮᱸ, ᱦᱮᱸ, ᱚᱱᱟ ᱜᱮ ᱥᱟᱹᱨᱤ᱾ ᱥᱟᱨᱱᱟ ᱨᱮᱫᱚ ᱪᱮᱫᱟᱜ ᱵᱚᱱ ᱪᱟᱞᱟᱜᱼᱟ? ᱢᱤᱫ ᱡᱟᱭᱜᱟ ᱵᱚᱱ ᱟᱹᱜᱩ ᱠᱚᱣᱟ ᱡᱚᱛᱚ᱾ ᱦᱮᱸ, ᱦᱮᱸ, ᱦᱮᱸ᱾ ᱟᱪᱪᱷᱟ, ᱦᱮᱞᱳ, ᱨᱚᱢᱮᱥ ᱜᱚᱢᱠᱮ᱾ ᱦᱮᱸ, ᱦᱮᱞᱳ᱾ ᱦᱮᱸ᱾ ᱤᱧ ᱨᱚᱲ ᱞᱮᱜᱮ᱾ ᱡᱮ ᱵᱟᱹᱠᱤ ᱠᱚ ᱛᱷᱤᱨᱚᱜ ᱛᱟᱵᱚᱱ ᱯᱮ᱾ ᱛᱚ ᱠᱟᱛᱷᱟ ᱦᱩᱭᱩᱜ ᱠᱟᱱᱟ ᱪᱮᱫ, ᱵᱟᱢᱵᱽᱲᱮ ᱠᱚ ᱥᱮ ᱱᱩᱠᱩ ᱟᱹᱰᱤ ᱜᱟᱱ ᱵᱚᱱ, ᱡᱚᱛᱚ ᱥᱟᱱᱛᱟᱲ ᱵᱚᱱ ᱟᱹᱜᱩ ᱠᱚᱣᱟ, ᱦᱮᱸ ᱥᱮ? ᱱᱚᱣᱟ ᱠᱟᱛᱷᱟ ᱢᱮᱱ ᱦᱚᱪᱚ ᱠᱮᱫ ᱛᱟᱵᱚᱱᱟ᱾ ᱚᱱᱟ ᱞᱟᱹᱜᱤᱫ ᱤᱧ ᱥᱟᱨᱦᱟᱣ ᱤᱧ ᱮᱢᱟᱢ ᱠᱟᱱᱟ᱾ ᱟᱪᱪᱷᱟ, ᱚᱱᱟ ᱞᱟᱦᱟᱨᱮ ᱤᱧ ᱢᱤᱫᱴᱟᱝ ᱠᱟᱛᱷᱟ ᱠᱩᱠᱞᱤᱧ ᱫᱚᱦᱚᱭᱮᱫᱟ᱾ ᱚᱱᱟ ᱞᱟᱦᱟ ᱩᱱᱠᱩ ST ᱨᱮ ᱥᱮ ᱥᱟᱱᱛᱟᱲ ᱨᱮ ᱟᱹᱜᱩ ᱞᱟᱦᱟᱨᱮ ᱟᱵᱚ ᱱᱩᱭ ᱥᱮᱛᱟ ᱪᱩᱯᱤ ᱢᱤᱫᱴᱟᱝ ᱠᱟᱹᱴᱤᱡ ᱵᱚᱱ ᱥᱚᱡᱷᱮ ᱞᱟᱜᱟ ᱞᱮᱜᱮ ᱥᱮ ᱞᱟᱦᱟ᱾ ᱥᱮᱛᱟ ᱪᱩᱯᱤ ᱵᱚᱱ ᱥᱚᱡᱷᱮ ᱫᱟᱲᱮᱭᱟᱜ ᱠᱟᱱᱟ ᱥᱮ ᱵᱟᱝ ᱵᱚᱱ ᱥᱚᱡᱷᱮ ᱫᱟᱲᱮᱭᱟᱜ ᱠᱟᱱᱟ, ᱞᱟᱦᱟ ᱵᱚᱱ ᱧᱮᱞ ᱞᱮᱜᱮ ᱥᱮ᱾ ᱥᱮᱛᱟ ᱪᱩᱯᱤ ᱡᱩᱫᱤ ᱵᱚᱱ ᱥᱚᱡᱷᱮ ᱫᱟᱲᱮᱭᱟᱫᱟ, ᱛᱟᱦᱞᱮ ᱩᱱᱠᱩ ᱵᱚᱱ ᱟᱹᱜᱩ ᱫᱟᱲᱮᱭᱟᱜ ᱠᱚᱣᱟ ᱥᱮ ᱥᱟᱹᱨᱤ ᱫᱷᱚᱨᱚᱢ ᱨᱮ᱾ ᱟᱨ ᱡᱩᱫᱤ ᱵᱟᱵᱚᱱ ᱟᱹᱜᱩ ᱫᱟᱲᱮᱭᱟᱜ ᱠᱚᱣᱟ, ᱛᱟᱦᱞᱮ ᱞᱟᱹᱭ ᱢᱮ ᱥᱮᱛᱟ ᱪᱩᱯᱤ ᱛᱤᱥ ᱨᱮ ᱵᱟᱝ ᱥᱚᱡᱷᱮᱜᱼᱟ? ᱮᱠᱫᱚᱢ ᱥᱟᱹᱨᱤ ᱫᱷᱚᱨᱚᱢ, ᱥᱟᱹᱨᱤ ᱫᱷᱚᱨᱚᱢ, ᱥᱟᱹᱨᱤ ᱠᱷᱚᱵᱚᱨ ᱮᱢ ᱞᱟᱹᱭ ᱠᱮᱫᱟ᱾ ᱢᱟ ᱟᱫᱚ ᱦᱳᱭ, ᱟᱢᱟᱜ ᱨᱚᱢᱮᱥ ᱫᱚ ᱥᱮᱛᱟ ᱪᱩᱯᱤ ᱥᱚᱡᱷᱮ ᱦᱚᱪᱚᱭ ᱢᱮ᱾ ᱵᱟᱹᱧ ᱵᱩᱡᱽ ᱞᱮᱫ ᱛᱟᱢᱟ, ᱥᱮᱛᱟ ᱪᱩᱯᱤ ᱚᱠᱟᱴᱟᱜ? ᱦᱳᱭ, ᱥᱮᱛᱟ ᱪᱩᱯᱤ ᱠᱟᱹᱲᱵᱤ ᱛᱟᱦᱮᱱ ᱛᱟᱠᱚᱣᱟ ᱥᱮ? ᱦᱮᱸ᱾ ᱥᱮᱛᱟ ᱪᱩᱯᱤ ᱫᱚ ᱚᱠᱟᱴᱟᱜ, ᱚᱱᱟ ᱜᱮᱛᱚ ᱵᱟᱹᱧ ᱵᱩᱡᱽ ᱞᱮᱫᱟ᱾ ᱪᱟᱲᱵᱚᱞ, ᱪᱟᱲᱵᱚᱞ, ᱪᱟᱨᱠᱷᱤ᱾ ᱪᱟᱲᱵᱚᱞ ᱪᱩᱯᱤ, ᱡᱟᱠᱮ ᱢᱮᱛᱟᱜ ᱟᱪᱪᱷᱟ, ᱟᱢ ᱫᱚ ᱯᱟᱹᱭᱞᱟᱹ ᱨᱮᱜᱮ ᱡᱮ ᱱᱮᱜᱮᱴᱤᱵᱷ, ᱯᱳᱭᱞᱳ ᱨᱮᱜᱮ ᱡᱩᱫᱤ ᱱᱮᱜᱮᱴᱤᱵᱷ ᱤᱭᱟᱹᱢ ᱥᱟᱵᱟᱱᱟ, ᱛᱟᱦᱚᱞᱮ ᱛᱚ ᱢᱩᱥᱠᱤᱞ ᱜᱮᱭᱟ᱾ ᱵᱟᱝ, ᱚᱱᱟ ᱠᱟᱛᱷᱟ ᱜᱮ, ᱱᱮᱜᱮᱴᱤᱵᱷ ᱪᱤᱱᱛᱟᱹ ᱵᱷᱟᱵᱽᱱᱟ, ᱱᱮᱜᱮᱴᱤᱵᱷ ᱪᱤᱱᱛᱟᱹ ᱵᱷᱟᱵᱽᱱᱟ ᱫᱚ ᱪᱮᱫᱟᱜ ᱮᱢ ᱥᱟᱵ ᱫᱟ? ᱡᱟᱦᱟᱱᱟᱜ ᱜᱮ ᱢᱚᱴᱟᱢᱩᱴᱤ 1% ᱦᱚᱸ ᱯᱚᱡᱤᱴᱤᱵᱷ ᱢᱤᱫᱴᱟᱝ ᱪᱤᱱᱛᱟᱹ ᱵᱷᱟᱵᱽᱱᱟ ᱤᱭᱟᱹᱭ ᱢᱮ᱾ ᱦᱳᱭ, ᱯᱳᱭᱞᱳ ᱠᱷᱚᱱ ᱜᱮ ᱮᱠᱫᱚᱢ ᱱᱮᱜᱮᱴᱤᱵᱷ ᱢᱮᱱᱴᱟᱞᱤᱴᱤᱢ ᱥᱟᱵᱟ᱾ ᱞᱟᱦᱟ ᱤᱭᱟᱹ ᱥᱮᱛᱟ ᱪᱩᱯᱤ ᱵᱚᱱ ᱥᱚᱡᱷᱮ ᱫᱟᱲᱮ ᱞᱮᱠᱷᱟᱡ ᱜᱮ ᱛᱟᱦᱞᱮ ᱩᱱᱠᱩ ᱵᱚᱱ ᱟᱹᱜᱩ ᱫᱟᱲᱮᱭᱟᱠᱚᱣᱟ᱾ ᱟᱨ ᱩᱱᱠᱩ ᱚᱱᱟ ᱫᱚ ᱱᱮᱜᱮᱴᱤᱵᱷ, ᱚᱱᱟ ᱫᱚ ᱱᱮᱜᱮᱴᱤᱵᱷ ᱪᱤᱱᱛᱟᱹ ᱵᱷᱟᱵᱽᱱᱟ ᱦᱩᱭᱩᱜ ᱛᱟᱢᱟ, ᱱᱮᱜᱮᱴᱤᱵᱷ᱾ ᱵᱟᱵᱚᱱ ᱟᱹᱜᱩ ᱫᱟᱲᱮᱭᱟᱠᱚᱣᱟ᱾ ᱟᱪᱪᱷᱟ, ᱤᱧ ᱢᱮᱱᱫᱟ, ᱴᱷᱤᱠ ᱟᱪᱷᱮ, ᱨᱚᱢᱮᱥ ᱵᱟᱹᱵᱩ ᱜᱮ ᱜᱟᱯᱟ ᱠᱷᱚᱱ ᱮᱦᱚᱵ ᱪᱚ, 365 ᱫᱤᱱ ᱜᱮ ᱥᱚᱢᱚᱭ ᱵᱚᱱ ᱮᱢᱟ ᱫᱮᱭᱟ᱾ 365 ᱫᱤᱱ ᱵᱷᱤᱛᱨᱤ ᱨᱮ ᱛᱤᱱᱟᱹᱜ ᱜᱟᱱ ᱟᱡ ᱛᱤᱱᱟᱹᱜ ᱟᱹᱜᱩ ᱫᱟᱲᱮᱭᱟᱜ ᱠᱟᱱᱟ ᱟᱨ ᱟᱵᱚ ᱛᱤᱱᱟᱹᱜ ᱵᱚᱱ ᱟᱹᱜᱩ ᱫᱟᱲᱮᱭᱟᱠᱚ ᱠᱟᱱᱟ, ᱚᱱᱟ ᱜᱮ ᱦᱤᱥᱟᱹᱵ ᱦᱩᱭᱩᱜᱼᱟ᱾ 365, ᱱᱚᱜᱼᱚᱭ ᱛᱚ ᱡᱟᱱᱩᱣᱟᱨᱤ ᱨᱮᱱᱟᱜ ᱛᱮᱦᱮᱧ ᱫᱚ ᱦᱩᱭᱩᱜ ᱠᱟᱱᱟ 24 ᱛᱟᱹᱨᱤᱠᱷ, ᱦᱮᱸ ᱥᱮ? ᱛᱟᱦᱞᱮ ᱦᱤᱡᱩᱜ ᱠᱟᱱ ᱡᱟᱱᱩᱣᱟᱨᱤ 24 ᱛᱟᱹᱨᱤᱠᱷ ᱦᱟᱹᱨᱤᱡ ᱛᱮ ᱡᱚᱛᱚ ᱦᱚᱲ ᱢᱟ ᱫᱟᱭᱤᱛᱛᱚ ᱵᱚᱱ ᱦᱟᱛᱟᱣᱟ᱾ ᱨᱚᱢᱮᱥ ᱵᱟᱹᱵᱩ ᱛᱤᱱᱟᱹᱜ ᱟᱹᱜᱩ ᱠᱮᱫ ᱠᱚᱣᱟᱭ, ᱟᱨ ᱤᱧ ᱴᱤᱠᱟᱹᱨᱟᱢ ᱦᱮᱢᱵᱨᱚᱢ ᱛᱤᱱᱟᱹᱜ ᱟᱹᱜᱩ ᱠᱮᱫᱟ, ᱢᱚᱦᱟᱫᱮᱵ ᱢᱟᱱᱰᱤ ᱛᱤᱱᱟᱹᱜ ᱟᱹᱜᱩ ᱠᱮᱫ ᱠᱚᱣᱟ, ᱚᱱᱟ ᱵᱚᱱ ᱜᱩᱱᱛᱤ ᱠᱚᱣᱟ, ᱦᱮᱸ ᱥᱮ? ᱥᱟᱹᱨᱤ ᱥᱟᱹᱨᱤ, ᱮᱲᱮ ᱮᱲᱮ ᱫᱚ ᱵᱟᱝ᱾ ᱡᱮᱢᱚᱱ, ᱢᱟᱱᱮ, ᱟᱡ ᱡᱟᱦᱟᱸᱭ ᱞᱟᱹᱭ ᱠᱟᱫᱟ, ᱚᱱᱟ ᱫᱚ ᱮᱠᱟᱞ ᱥᱟᱹᱨᱤ ᱫᱷᱚᱨᱚᱢ ᱥᱟᱹᱨᱤ ᱠᱷᱚᱵᱚᱨᱮ ᱞᱟᱹᱭ ᱠᱟᱜᱼᱟ᱾ ᱛᱚ ᱡᱟᱠ, ᱚᱱᱟᱜᱮ ᱢᱩᱪᱟᱹᱫ ᱨᱮᱫᱚ ᱡᱟᱠ ᱥᱟᱹᱨᱤ ᱫᱷᱚᱨᱚᱢ ᱨᱮᱜᱮ ᱵᱚᱱ ᱟᱹᱜᱩ ᱠᱮᱫ ᱠᱚᱣᱟ, ᱮᱵᱚᱝ 200ᱴᱤ ᱥᱟᱨᱡᱚᱢ ᱫᱟᱨᱮ ᱨᱚᱦᱚᱭ ᱠᱟᱫᱟ, ᱢᱟᱱᱮ ᱥᱟᱹᱨᱤ ᱥᱟᱹᱨᱤ ᱜᱮ ᱚᱠᱥᱤᱡᱮᱱᱮ ᱮᱢᱟ ᱠᱚᱣᱟ᱾ ᱚᱸᱰᱮ ᱫᱚ ᱵᱤᱥᱩᱫᱽᱫᱷᱚ ᱦᱟᱣᱟ ᱵᱟᱛᱟᱥ ᱫᱚ ᱵᱟᱭ ᱮᱢᱟ ᱠᱚᱣᱟ, ᱦᱟᱭᱰᱨᱳᱡᱮᱱ ᱥᱟᱞᱯᱷᱟᱭᱤᱰ ᱜᱮᱥ ᱫᱚ ᱵᱟᱭ ᱮᱢᱟ ᱠᱚᱣᱟ᱾ ᱱᱚᱣᱟ ᱫᱚ ᱮᱠᱟᱞ ᱥᱟᱹᱨᱤ᱾ ᱦᱮᱸ, ᱛᱚ ᱡᱟᱠ, ᱵᱤᱠᱨᱚᱢ ᱫᱟ, ᱠᱟᱛᱮ ᱜᱮ, ᱵᱤᱠᱨᱚᱢ ᱫᱟ, ᱦᱮᱸ᱾ ᱵᱤᱠᱨᱚᱢ ᱫᱟ, ᱦᱮᱸ᱾ ᱢᱤᱫ ᱢᱤᱱᱤᱴ, ᱱᱚᱰᱮᱧ ᱠᱮᱪᱮᱫ ᱢᱮᱭᱟ᱾ ᱚᱱᱟ ᱵᱷᱟᱨᱚᱛ ᱵᱚᱨᱥᱚ ᱨᱮ ᱦᱚᱲ ᱜᱚᱡ ᱞᱟᱹᱜᱤᱫ ᱞᱟᱭᱥᱮᱱᱥ ᱫᱚ ᱮᱠᱢᱟᱛᱨᱚ ᱰᱟᱠᱛᱟᱨ ᱟᱨ ᱰᱨᱟᱭᱵᱷᱟᱨ ᱜᱮ ᱮᱢ ᱠᱟᱜ ᱠᱟᱱᱟ᱾ ᱡᱩᱫᱤ ᱵᱟᱭᱪᱟᱱᱥ ᱡᱩᱫᱤ ᱢᱤᱫᱴᱟᱝ ᱨᱩᱜᱤ ᱵᱟᱧᱪᱟᱣ ᱥᱮᱱ ᱠᱟᱛᱮ ᱡᱩᱫᱤ ᱢᱤᱫᱴᱟᱝ ᱮᱠᱥᱯᱟᱭᱟᱨ ᱤᱧᱡᱮᱠᱥᱚᱱ ᱡᱩᱫᱤ ᱤᱭᱟᱹ ᱠᱟᱛᱮ ᱜᱚᱡᱮᱭᱟᱭ, ᱜᱚᱡ ᱮᱱᱟᱭ, ᱠᱳᱨᱴ ᱨᱮ ᱠᱤᱱᱛᱩ ᱰᱟᱠᱛᱟᱨᱮ ᱞᱟᱹᱭᱟ ᱡᱮ, "ᱵᱟᱝ, ᱤᱧ ᱵᱟᱧᱪᱟᱣ ᱞᱟᱹᱜᱤᱫ ᱛᱮᱧ ᱤᱧᱡᱮᱠᱥᱚᱱ ᱞᱮᱫᱮᱭᱟ, ᱟᱫᱚ ᱵᱟᱭ ᱵᱟᱧᱪᱟᱜ ᱠᱷᱟᱱ ᱪᱤᱠᱟᱹᱭᱮᱭᱟ?" ᱩᱱᱤ ᱫᱚ ᱢᱟᱱᱮ ᱞᱟᱥᱴ ᱮᱠᱥᱯᱟᱭᱟᱨ ᱴᱟᱭᱤᱢ ᱛᱟᱦᱮᱸ ᱠᱟᱱ ᱛᱟᱭᱟ, ᱚᱱᱟ ᱫᱚ ᱜᱚᱡ ᱮᱱᱟᱭ᱾ ᱚᱱᱟᱛᱮ ᱩᱱᱤ ᱰᱟᱠᱛᱟᱨ ᱵᱟᱠᱚ ᱡᱮᱞ ᱠᱷᱟᱱᱟᱭᱟ, ᱵᱟᱠᱚ ᱠᱷᱟᱹᱲᱮᱭᱟ᱾ ᱰᱨᱟᱭᱵᱷᱟᱨ ᱦᱚᱸ ᱡᱮ ᱜᱟᱹᱰᱤ ᱪᱟᱞᱟᱣ ᱪᱟᱞᱟᱣ ᱛᱮ ᱡᱩᱫᱤ ᱴᱟᱭᱟᱨ ᱴᱷᱩᱭᱮᱱᱟ ᱥᱮ ᱥᱴᱤᱭᱟᱨᱤᱝ ᱜᱮᱫ ᱮᱱᱟ ᱥᱮ ᱴᱟᱭᱟᱨ ᱜᱩᱞᱤ ᱨᱟᱹᱯᱩᱫ ᱮᱱᱟ, ᱡᱟᱦᱟᱸ ᱠᱟᱛᱮ ᱡᱩᱫᱤ ᱮᱠᱥᱤᱰᱮᱱᱴ ᱦᱩᱭᱮᱱᱟ, ᱰᱨᱟᱭᱵᱷᱟᱨ ᱦᱚᱸ ᱥᱟᱛ ᱠᱷᱩᱱ ᱢᱟᱯ᱾ ᱛᱚ ᱰᱟᱠᱛᱟᱨ ᱟᱨ ᱰᱨᱟᱭᱵᱷᱟᱨ ᱵᱟᱱᱟ ᱦᱚᱲᱟᱜ ᱜᱮ ᱟᱞᱮᱭᱟᱜ ᱫᱚ ᱥᱟᱛ ᱠᱷᱩᱱ ᱢᱟᱯ ᱢᱮᱱᱟᱜ ᱛᱟᱞᱮᱭᱟ ᱦᱚᱲ ᱜᱚᱡ ᱞᱟᱹᱜᱤᱫ ᱛᱮ, ᱟᱨ ᱥᱚᱨᱠᱟᱨ ᱞᱟᱭᱥᱮᱱᱥ ᱮ ᱮᱢ ᱟᱠᱟᱫ ᱞᱮᱭᱟ, ᱦᱮᱸ ᱥᱮ? ᱦᱮᱸ᱾ ᱛᱚ ᱟᱡ ᱦᱚᱸ ᱢᱟᱱᱮ ᱦᱟᱡᱟᱨ ᱦᱟᱡᱟᱨ ᱦᱚᱲᱮ ᱛᱩᱱᱩᱢ ᱪᱟᱯᱚ ᱠᱚᱣᱟ, ᱧᱮᱞ ᱠᱚᱣᱟ, ᱨᱟᱱᱮ ᱮᱢᱟ ᱠᱚᱣᱟ, ᱟᱨ ᱤᱧ ᱦᱚᱸ ᱦᱟᱡᱟᱨ ᱦᱟᱡᱟᱨ ᱡᱟᱭᱜᱟᱧ ᱫᱤᱥᱚᱢ ᱫᱟᱬᱟᱱ ᱫᱟᱬᱟ ᱠᱟᱛᱮ ᱦᱤᱡᱩᱜ ᱠᱟᱱᱟ, ᱧᱮᱞ ᱫᱟᱹᱧ᱾ ᱦᱮᱸ᱾ ᱛᱚ ᱠᱟᱛᱷᱟ ᱱᱚᱰᱮ ᱠᱟᱱᱟ ᱡᱮ ᱟᱡ ᱮ ᱞᱟᱹᱭ ᱦᱚᱪᱚ ᱠᱮᱫᱟ ᱡᱮ ᱱᱩᱱᱟᱹᱜ ᱜᱟᱱ ᱵᱟᱢᱵᱽᱲᱮ ᱠᱚ, ᱦᱟᱹᱲᱤ ᱠᱚ, ᱰᱩᱢ, ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱥᱟᱱᱛᱟᱲ ᱵᱚᱱ ᱟᱹᱜᱩ ᱠᱚᱣᱟ᱾ ᱛᱚ ᱩᱱᱠᱩ ᱠᱚ ᱛᱤᱥ ᱨᱮᱦᱚᱸ ᱠᱚ ᱦᱤᱡᱩᱜ ᱟᱠᱚ ᱱᱚᱣᱟ ᱟᱵᱚᱣᱟᱜ ᱥᱟᱱᱛᱟᱲ ᱫᱷᱚᱨᱚᱢ ᱨᱮ? ᱛᱤᱥ ᱨᱮᱦᱚᱸ ᱵᱟᱠᱚ ᱦᱤᱡᱩᱜᱼᱟ᱾ ᱡᱮᱢᱚᱱᱤᱧ ᱞᱟᱹᱭ ᱦᱚᱪᱚᱭᱮᱫᱟ, ᱡᱮ ᱥᱮᱛᱟᱜ ᱪᱩᱯᱤ ᱛᱤᱱ ᱜᱷᱟᱹᱲᱤᱡ ᱚᱨ ᱠᱟᱛᱮᱢ ᱫᱚᱦᱚ ᱠᱟᱜᱼᱟ, ᱵᱟᱝ ᱩᱱ ᱜᱷᱟᱹᱲᱤᱡ ᱜᱮ ᱥᱚᱡᱷᱮ ᱛᱟᱦᱮᱱ ᱛᱟᱭᱟ᱾ ᱟᱨ ᱟᱲᱟᱜ ᱢᱮ ᱱᱟᱜ, ᱛᱩᱨᱟᱹᱛ ᱟᱨᱦᱚᱸ ᱥᱮ ᱵᱟᱹᱠᱩᱵ ᱠᱟᱛᱮ ᱜᱮ ᱫᱚᱦᱚ ᱠᱟᱛᱮ ᱵᱷᱩᱜᱟ ᱱᱟᱜ᱾ ᱪᱮᱥᱴᱟ ᱞᱮᱜᱮ ᱞᱮᱢ ᱥᱮ, ᱪᱮᱥᱴᱟ ᱞᱮᱜᱮ ᱞᱮᱢ ᱥᱮ᱾ ᱦᱮᱸ, ᱟᱫᱚ ᱛᱟᱦᱞᱮ ᱟᱸᱡᱚᱢ ᱵᱮᱱ, ᱦᱮᱸ ᱥᱮ? ᱢᱚᱦᱟᱫᱮᱵ ᱵᱟᱹᱵᱩ᱾ ᱥᱚᱡᱷᱮ ᱠᱟᱛᱮ ᱫᱚ ᱵᱟᱢ ᱫᱚᱦᱚ ᱫᱟᱲᱮᱭᱟᱜᱼᱟ᱾ ᱢᱚᱦᱟᱫᱮᱵ ᱵᱟᱹᱵᱩ, ᱟᱫᱚ ᱛᱟᱦᱞᱮ ᱱᱚᱜᱼᱚᱭ ᱡᱮ ᱱᱚᱣᱟ ᱫᱚ ᱥᱟᱹᱨᱤ ᱥᱟᱹᱨᱤ ᱜᱮ ᱟᱯᱮ ᱫᱚᱯᱮ, ᱢᱟᱱᱮ ᱰᱟᱠᱛᱟᱨ ᱠᱟᱱᱟ ᱵᱮᱱ ᱟᱨ ᱰᱟᱭᱵᱷᱟᱨ ᱠᱟᱱᱟ ᱵᱮᱱ, ᱮᱠᱫᱚᱢ ᱮᱲᱮ ᱮᱲᱮ ᱫᱚ ᱵᱟᱝ ᱥᱮ? ᱦᱮᱸ? ᱵᱟᱝ᱾ ᱟᱨ ᱡᱟᱦᱟᱸᱴᱟᱜ, ᱦᱮᱞᱳ, ᱠᱟᱹᱴᱤᱡ ᱪᱮᱞᱟᱝ, ᱢᱟᱱᱮ ᱠᱟᱛᱷᱟ ᱫᱚ ᱱᱚᱣᱟ ᱠᱟᱱᱟ, ᱟᱵᱚᱨᱮᱱ ᱫᱤᱥᱚᱢ ᱫᱟᱬᱟᱱ ᱟᱹᱲᱤᱭᱟᱹ ᱡᱟᱦᱟᱸ ᱠᱟᱛᱷᱟᱭ ᱨᱚᱲ ᱠᱮᱫᱟ, ᱠᱟᱛᱷᱟ ᱫᱚ ᱦᱩᱭᱩᱜ ᱠᱟᱱᱟ, ᱢᱟᱱᱮ ᱠᱟᱛᱷᱟ ᱫᱚ ᱦᱩᱭᱩᱜ ᱠᱟᱱᱟ, ᱱᱮᱜᱮᱴᱤᱵᱷ ᱜᱮ ᱞᱟᱦᱟ ᱩᱭᱦᱟᱹᱨ ᱦᱩᱭᱩᱜᱼᱟ᱾ ᱢᱟᱱᱮ ᱠᱤ ᱦᱚᱨ ᱦᱚᱨ ᱛᱮᱢ ᱪᱟᱞᱟᱜ ᱠᱟᱱᱟ, ᱯᱟᱪᱮᱧ ᱛᱚᱦᱚᱫᱚᱜ, ᱯᱟᱪᱮᱧ ᱛᱚᱦᱚᱫᱚᱜ, ᱱᱚᱣᱟ ᱠᱟᱛᱷᱟᱢ ᱩᱭᱦᱟᱹᱨ ᱞᱮᱠᱷᱟᱱ ᱵᱟᱢ ᱛᱚᱦᱚᱫᱚᱜᱼᱟ᱾ ᱟᱨ ᱡᱩᱫᱤ ᱢᱟᱱᱮ ᱯᱚᱡᱮᱴᱤᱵᱷ ᱮᱢ ᱩᱭᱦᱟᱹᱨᱟ, ᱵᱟᱹᱧ ᱛᱚᱦᱚᱫᱚᱜᱼᱟ, ᱛᱟᱦᱞᱮ ᱢᱟᱥᱴ ᱵᱤ ᱜᱮᱨᱮᱱᱴᱮᱰ ᱛᱚᱦᱚᱫᱚᱜ ᱠᱟᱱ ᱜᱮᱭᱟᱢ᱾ ᱛᱟᱦᱞᱮ ᱱᱚᱰᱮ ᱟᱹᱰᱤ ᱫᱟᱢᱟᱞ ᱦᱟᱢᱟᱞ ᱠᱟᱛᱷᱟᱭ ᱨᱚᱲ ᱠᱮᱫᱟ ᱢᱟᱱᱚᱛᱟᱱ ᱢᱚᱦᱟᱫᱮᱵ ᱢᱟᱱᱰᱤ, ᱫᱤᱥᱚᱢ ᱫᱟᱬᱟᱱ ᱟᱹᱲᱤᱭᱟᱹ, ᱚᱱᱟ ᱦᱚᱛᱮᱡ ᱛᱮ ᱱᱮᱜᱮᱴᱤᱵᱷ ᱠᱟᱛᱷᱟ ᱫᱚᱭ ᱨᱚᱲ ᱠᱮᱫ ᱛᱟᱵᱚᱱᱟ ᱥᱮ ᱥᱟᱢᱟᱝ ᱠᱮᱫ ᱛᱟᱵᱚᱱᱟ᱾ ᱦᱮᱸ, ᱟᱫᱚ ᱡᱟᱠ, ᱟᱹᱰᱤ ᱟᱹᱰᱤ ᱥᱟᱹᱨᱤ ᱥᱟᱹᱨᱤ ᱜᱮᱵᱚᱱ ᱜᱟᱞᱢᱟᱨᱟᱣ ᱠᱮᱫᱟ, ᱡᱚᱛᱚ ᱦᱚᱲ ᱥᱟᱹᱨᱤ ᱫᱷᱚᱨᱚᱢ ᱵᱚᱱ ᱦᱮᱡ ᱮᱱᱟ᱾ ᱨᱚᱢᱮᱥ ᱵᱟᱹᱵᱩ ᱦᱚᱸ ᱛᱮᱦᱮᱧ ᱠᱷᱚᱱ ᱫᱚ ᱥᱟᱹᱨᱤ ᱫᱷᱚᱨᱚᱢ ᱨᱮ ᱦᱮᱡ ᱮᱱᱟ᱾ ᱵᱟᱹᱲᱤᱭᱟᱹ ᱠᱚ, ᱠᱟᱹᱱᱰᱩᱢ ᱠᱚ, ᱩᱱᱤ ᱥᱚᱝᱠᱷᱟ ᱜᱚᱨᱤᱥᱴᱷᱚᱛᱟᱭ ᱵᱟᱲᱦᱟᱣ ᱠᱚ ᱛᱟᱵᱚᱱᱟ, ᱱᱚᱣᱟ ᱜᱮ ᱥᱟᱹᱨᱤ ᱫᱷᱚᱨᱚᱢ᱾ ᱟᱨ 12ᱴᱟ ᱵᱟᱡᱟᱜ ᱞᱟᱹᱜᱤᱫᱚᱜ ᱠᱟᱱᱟ᱾ ᱛᱮᱦᱮᱧᱟᱜ ᱥᱟᱹᱨᱤ ᱫᱷᱚᱨᱚᱢ ᱥᱟᱱᱛᱟᱲᱤ ᱜᱟᱞᱚᱪ ᱟᱠᱷᱲᱟ ᱫᱚ ᱯᱨᱟᱭ ᱢᱩᱪᱟᱹᱫ ᱞᱮᱠᱟᱜᱮ, ᱢᱟ ᱟᱫᱚ ᱵᱚᱱ ᱢᱩᱪᱟᱹᱫᱟ᱾ ᱦᱮᱸ, ᱟᱨ ᱞᱟᱥᱴ ᱨᱮ ᱟᱹᱞᱤᱧ ᱞᱤᱧ ᱢᱮᱱᱟᱜ ᱠᱟᱱᱟ, ᱥᱟᱹᱨᱤ ᱫᱷᱚᱨᱚᱢ ᱡᱤᱛᱠᱟᱹᱨ᱾ ᱦᱮᱸ, ᱢᱟ ᱟᱫᱚ ᱨᱚᱢᱮᱥ ᱵᱟᱹᱵᱩ, ᱥᱟᱹᱨᱤ ᱫᱷᱚᱨᱚᱢ ᱡᱤᱛᱠᱟᱹᱨ, ᱵᱟᱹᱲᱤᱭᱟᱹ ᱠᱟᱹᱱᱰᱩᱢ ᱠᱚ ᱢᱟ ᱟᱢ ᱦᱚᱸ ᱟᱹᱜᱩ ᱠᱚ ᱛᱟᱵᱚᱱ ᱢᱮ, ᱟᱨ ᱥᱟᱱᱟᱢ ᱠᱚᱜᱮ ᱢᱟ ᱥᱟᱱᱛᱟᱲ ᱞᱮᱠᱟ ᱠᱟᱛᱮ ᱜᱮ ᱥᱟᱹᱨᱤ ᱫᱷᱚᱨᱚᱢ ᱵᱚᱱ ᱯᱟᱥᱱᱟᱣᱟ, ᱮᱲᱮ ᱫᱷᱚᱨᱚᱢ ᱵᱟᱝ᱾ ᱥᱟᱱᱛᱟᱲ ᱫᱷᱚᱨᱚᱢ ᱨᱮ ᱟᱹᱜᱩ ᱠᱚᱣᱟᱭ ᱥᱮ ᱥᱟᱱᱛᱟᱲ ᱨᱚᱲ ᱛᱮ ᱨᱚᱲ ᱦᱚᱪᱚ ᱠᱚᱣᱟᱭ, ᱛᱤᱥ ᱨᱮᱦᱚᱸ ᱵᱟᱭ ᱫᱟᱲᱮᱭᱟᱜᱼᱟ᱾ ᱡᱮᱢᱚᱱᱤᱧ ᱞᱟᱹᱭ ᱠᱮᱫᱟ, ᱥᱮᱛᱟ ᱪᱩᱯᱤ ᱵᱟᱝ ᱥᱚᱡᱷᱮᱜᱼᱟ, ᱚᱱᱠᱟ ᱠᱚ ᱛᱤᱥ ᱨᱮᱦᱚᱸ ᱩᱱᱠᱩ ᱵᱟᱝ ᱠᱚ ᱦᱤᱡᱩᱜᱼᱟ ᱠᱚ᱾ ᱱᱮᱜᱼᱮ ᱱᱤᱭᱟᱹ ᱫᱚ ᱯᱟᱠᱠᱟ᱾ ᱡᱟᱠ, ᱢᱚᱦᱟᱫᱮᱵ ᱵᱟᱹᱵᱩ, ᱟᱢᱟᱜ ᱥᱟᱹᱨᱤ ᱫᱷᱚᱨᱚᱢ ᱥᱟᱹᱨᱤ ᱠᱟᱛᱷᱟ ᱠᱟᱱ ᱜᱮᱭᱟ᱾ ᱢᱩᱪᱟᱹᱫ ᱨᱮᱵᱚᱱ ᱦᱮᱡ ᱞᱮᱱ ᱜᱮ᱾ ᱟᱫᱚ ᱢᱩᱪᱟᱹᱫ ᱨᱮᱵᱚᱱ ᱦᱮᱡ ᱞᱮᱱ ᱜᱮ᱾ ᱴᱷᱤᱠ ᱜᱮᱭᱟ, ᱥᱮᱛᱟ ᱪᱩᱯᱤ ᱵᱟᱝ ᱥᱚᱡᱷᱮᱜᱼᱟ, ᱱᱚᱣᱟ ᱫᱚ ᱮᱠᱫᱚᱢ ᱟᱹᱰᱤ ᱥᱟᱹᱨᱤ ᱠᱟᱛᱷᱟ ᱠᱟᱱᱟ᱾ ᱦᱮᱸ, ᱛᱚ ᱵᱤᱥᱚᱭ ᱫᱚ ᱦᱩᱭᱩᱜ ᱠᱟᱱᱟ, ᱢᱟ ᱮᱱᱠᱷᱟᱱ ᱢᱩᱪᱟᱹᱫ ᱨᱮ ᱥᱟᱱᱟᱢ ᱠᱚ, ᱤᱧ ᱯᱟᱦᱴᱟ ᱚᱛ ᱡᱟᱯᱟᱜ, ᱢᱟᱨᱟᱝ ᱠᱚᱫᱚ ᱚᱛ ᱡᱟᱯᱟᱜ ᱜᱚᱰ ᱡᱚᱦᱟᱨ ᱮᱢ ᱪᱟᱞ ᱠᱤᱫᱟᱹᱧ ᱥᱟᱺᱜᱤᱧ ᱠᱷᱚᱱ ᱜᱮ᱾ ᱟᱨ ᱠᱟᱹᱴᱤᱡ ᱵᱚᱭᱦᱟ ᱠᱚ ᱵᱟᱠᱷᱨᱟ ᱛᱮᱫᱚ ᱤᱧᱟᱹᱜ ᱚᱱᱛᱚᱨ ᱠᱚᱪᱟ ᱠᱷᱚᱱᱟᱜ ᱢᱟᱱᱮ ᱟᱥᱤᱥ ᱛᱷᱩᱢ ᱫᱟᱲᱮᱧ ᱮᱢ ᱪᱟᱞ ᱠᱮᱫᱟ᱾ ᱛᱚ ᱢᱟ ᱮᱱᱠᱷᱟᱱ ᱥᱟᱱᱟᱢ ᱠᱚᱛᱮ ᱜᱮ ᱢᱮᱱ ᱢᱟᱵᱚ, ᱥᱟᱹᱨᱤ ᱫᱷᱚᱨᱚᱢ ᱡᱤᱛᱠᱟᱹᱨ᱾ ᱥᱟᱹᱨᱤ ᱫᱷᱚᱨᱚᱢ ᱡᱤᱛᱠᱟᱹᱨ᱾ ᱥᱟᱹᱨᱤ ᱫᱷᱚᱨᱚᱢ ᱡᱤᱛᱠᱟᱹᱨ, ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱥᱟᱹᱨᱤ ᱫᱷᱚᱨᱚᱢ ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱢᱟᱨᱟᱝ ᱵᱩᱨᱩ ᱥᱟᱹᱨᱤ ᱫᱷᱚᱨᱚᱢ ᱡᱤᱛᱠᱟᱹᱨ᱾ ᱚᱱᱟ ᱞᱟᱹᱜᱤᱫ ᱛᱮ ᱢᱟᱨᱟᱝ ᱵᱩᱨᱩ ᱡᱤᱛᱠᱟᱹᱨ᱾ ᱥᱟᱹᱨᱤ ᱫᱷᱚᱨᱚᱢ ᱡᱤᱛᱠᱟᱹᱨ᱾ ᱡᱟᱦᱮᱨ ᱟᱭᱳ ᱥᱟᱹᱨᱤ ᱫᱷᱚᱨᱚᱢ ᱡᱤᱛᱠᱟᱹᱨ ᱜᱮ ᱢᱮᱱᱟᱜ ᱛᱟᱵᱚᱱᱟ᱾ ᱦᱮᱸ, ᱢᱮᱱᱠᱷᱟᱱ ᱵᱟᱝ, ᱨᱚᱢᱮᱥ ᱵᱟᱹᱵᱩ ᱥᱟᱹᱨᱤ ᱥᱟᱹᱨᱤ ᱜᱮ ᱞᱟᱹᱭ ᱠᱮᱫᱟᱭ᱾ ᱡᱟᱹᱛ ᱛᱟᱢ, ᱫᱷᱚᱨᱚᱢ ᱛᱟᱢ ᱫᱚᱦᱚᱭ ᱛᱟᱢ, ᱫᱚᱦᱚᱭ ᱛᱟᱢ᱾ ᱡᱟᱹᱛ ᱛᱟᱢ, ᱡᱟᱹᱛ ᱛᱟᱢ, ᱥᱟᱱᱛᱟᱲ ᱡᱟᱹᱛᱤ ᱛᱟᱢ, ᱥᱟᱱᱛᱟᱲ ᱥᱟᱹᱨᱤ ᱫᱷᱚᱨᱚᱢ ᱛᱟᱢ ᱫᱚᱦᱚᱭ ᱛᱟᱢ, ᱫᱚᱦᱚᱭ ᱛᱟᱢ᱾ ᱥᱟᱹᱨᱤ ᱫᱷᱚᱨᱚᱢ ᱡᱤᱛᱠᱟᱹᱨ᱾ ᱥᱟᱱᱛᱟᱲ ᱡᱟᱹᱛᱤ ᱛᱟᱢ, ᱥᱟᱱᱛᱟᱲ ᱥᱟᱹᱨᱤ ᱫᱷᱚᱨᱚᱢ ᱛᱟᱢ ᱫᱚᱦᱚᱭ ᱛᱟᱢ, ᱫᱚᱦᱚᱭ ᱛᱟᱢ᱾ ᱥᱟᱱᱛᱟᱲ ᱨᱚᱲ ᱥᱟᱹᱨᱤ ᱨᱚᱲ ᱠᱟᱱ ᱛᱟᱢᱟ, ᱫᱚᱦᱚᱭ ᱛᱟᱢ, ᱫᱚᱦᱚᱭ ᱛᱟᱢ᱾ ᱢᱟ ᱮᱱᱠᱷᱟᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱠᱟᱛᱮ ᱛᱮᱦᱮᱧ ᱫᱚ ᱨᱚᱢᱮᱥ ᱵᱟᱹᱵᱩ ᱥᱟᱹᱨᱤ ᱫᱷᱚᱨᱚᱢ ᱨᱮ ᱥᱟᱯᱳᱨᱴ ᱠᱮᱫᱟ ᱥᱟᱱᱛᱟᱲ ᱞᱮᱠᱟ ᱠᱟᱛᱮ᱾ ᱢᱟ ᱮᱱᱠᱷᱟᱱ ᱱᱤᱛᱚᱜ ᱞᱮᱠᱟ ᱠᱟᱛᱮ ᱫᱚ ᱥᱟᱱᱟᱢ ᱠᱚᱜᱮ ᱧᱤᱫᱟᱹ ᱡᱟᱭᱜᱟ ᱨᱮ ᱥᱟᱱᱟᱢ ᱠᱚᱜᱮ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ ᱢᱟ ᱟᱫᱚ ᱛᱮᱦᱮᱧᱟᱜ ᱥᱟᱹᱨᱤ ᱫᱷᱚᱨᱚᱢ ᱜᱟᱞᱚᱪ ᱟᱠᱷᱲᱟ ᱫᱚ ᱱᱚᱰᱮ ᱜᱮᱵᱚᱱ ᱢᱩᱪᱟᱹᱫ ᱠᱮᱫᱟ᱾ ᱫᱚᱢᱮ ᱯᱮ ᱜᱳᱞ ᱠᱮᱫ ᱫᱚ᱾ ᱟᱹᱞᱤᱧ ᱡᱩᱫᱤ ᱥᱟᱹᱨᱤ ᱥᱟᱨᱱᱟ ᱡᱤᱛᱠᱟᱹᱨᱮᱢ ᱞᱟᱹᱭᱟ ᱛᱚ ᱥᱚᱢᱚᱥᱥᱟ ᱫᱚ ᱚᱠᱟᱨᱮ ᱠᱟᱱᱟ? ᱥᱟᱹᱨᱤ ᱥᱟᱨᱱᱟ ᱡᱤᱛᱠᱟᱹᱨ ᱫᱚ ᱪᱮᱫ ᱥᱚᱢᱚᱥᱥᱟ ᱠᱟᱱᱟ? ᱵᱟᱱᱟᱨ ᱜᱮᱛᱚᱢ ᱞᱟᱹᱭ ᱫᱟ ᱮᱠᱤ ᱨᱚᱠᱚᱢ ᱜᱮ ᱠᱟᱱᱟ᱾ ᱱᱚᱣᱟ ᱜᱚᱞᱯᱚ ᱦᱟᱱᱟ ᱜᱚᱞᱯᱚ ᱛᱚ ᱮᱠᱤ ᱜᱮ ᱦᱩᱭᱩᱜ ᱠᱟᱱᱟ᱾ ᱡᱩᱫᱤ ᱥᱟᱹᱨᱤ ᱥᱟᱨᱱᱟ ᱡᱤᱛᱠᱟᱹᱨ, ᱵᱟᱝᱟ, ᱛᱟᱛᱮ ᱫᱚ ᱥᱚᱢᱚᱥᱥᱟ ᱫᱚ ᱪᱮᱫ ᱠᱟᱱᱟ? ᱵᱟᱝᱟ ᱜᱚᱝᱠᱮ, ᱚᱸᱰᱮ ᱠᱟᱹᱴᱤᱡ ᱮᱴᱠᱮᱴᱚᱬᱮ ᱢᱮᱱᱟᱜᱼᱟ᱾ ᱮᱴᱠᱮᱴᱚᱬᱮ ᱢᱮᱱᱟᱜᱼᱟ᱾ ᱪᱮᱫᱟᱜ ᱮᱴᱠᱮᱴᱚᱬᱮ ᱢᱮᱱᱟᱜᱼᱟ? ᱥᱟᱹᱨᱤ ᱥᱟᱨᱱᱟ ᱡᱤᱛᱠᱟᱹᱨ ᱛᱮᱫᱚ ᱚᱠᱟᱨᱮ ᱟᱢᱟᱜ 5 ᱞᱟᱠᱷ ᱟᱨ ᱱᱚᱰᱮ 50 ᱞᱟᱠᱷ, 55 ᱞᱟᱠᱷ ᱨᱮᱱᱟᱜ ᱦᱤᱥᱟᱹᱵ ᱫᱚ ᱱᱚᱰᱮ ᱜᱮ ᱦᱩᱭᱮᱱ ᱛᱟᱵᱚᱱᱟ᱾ ᱵᱟᱝ ᱜᱚᱝᱠᱮ, ᱵᱟᱝ ᱜᱚᱝᱠᱮ, ᱡᱟᱦᱟᱸ ᱡᱤᱱᱤᱥ ᱟᱢ ᱥᱩᱫᱷᱩ ᱦᱟᱥᱯᱟᱛᱟᱞ ᱨᱮ ᱛᱩᱱᱩᱢ ᱪᱟᱯᱟ ᱠᱟᱛᱮ ᱵᱟᱝ ᱧᱟᱢ ᱟᱠᱟᱫᱟ, ᱤᱧ ᱫᱤᱥᱚᱢ ᱫᱟᱬᱟ ᱠᱟᱛᱮ ᱡᱟᱦᱟᱸᱧ ᱧᱟᱢ ᱟᱠᱟᱫᱟ, ᱚᱱᱟ ᱢᱚᱫᱽᱫᱷᱮ ᱟᱹᱰᱤ ᱯᱷᱟᱨᱟᱠ ᱢᱮᱱᱟᱜᱼᱟ᱾ ᱱᱚᱣᱟ ᱯᱷᱟᱨᱟᱠ ᱢᱮᱱᱟᱜᱼᱟ, ᱱᱚᱣᱟ ᱞᱟᱹᱭᱟᱢ ᱠᱟᱱᱟ᱾ ᱯᱟᱹᱦᱤᱞ ᱡᱩᱜᱽ ᱨᱮ ᱱᱤᱭᱟᱹ ᱴᱩᱠᱩᱧ ᱧᱮᱞ ᱟᱠᱟᱫ ᱜᱮᱭᱟ ᱡᱮ ᱟᱵᱚ ᱥᱟᱱᱛᱟᱲ ᱵᱚᱱ ᱞᱮᱞᱦᱟ ᱦᱚᱛᱮᱡ ᱛᱮ ᱦᱟᱥᱟ ᱡᱟᱭᱜᱟ ᱡᱚᱛᱚ ᱠᱚ ᱨᱮᱡ ᱠᱟᱜ ᱵᱚᱱᱟ᱾ ᱡᱟᱦᱟᱸ ᱛᱤᱱᱟᱹᱜ ᱜᱮ ᱦᱟᱥᱟ ᱡᱟᱭᱜᱟ ᱵᱚᱱ ᱵᱮᱱᱟᱣ ᱠᱟᱫᱟ, ᱚᱠᱚᱭ ᱠᱚ ᱵᱮᱱᱟᱣ ᱠᱟᱫᱟ ᱱᱚᱣᱟ ᱱᱩᱱᱟᱹᱜ ᱜᱟᱱ ᱡᱮ ᱪᱟᱥ ᱡᱟᱦᱟᱸ ᱜᱮ ᱦᱩᱭᱩᱜ ᱠᱟᱱᱟ, ᱚᱱᱟ ᱦᱟᱥᱟ ᱡᱟᱭᱜᱟ ᱚᱠᱚᱭ ᱠᱚ ᱵᱮᱱᱟᱣ ᱠᱟᱫᱟ? ᱟᱵᱚ ᱥᱟᱱᱛᱟᱲ ᱜᱮᱵᱚᱱ ᱵᱮᱱᱟᱣ ᱠᱟᱫᱟ᱾ ᱮᱨᱯᱚᱨ ᱟᱵᱚ ᱫᱚ ᱪᱮᱫ ᱞᱮᱠᱟ ᱠᱟᱛᱮ ᱠᱚ ᱞᱚᱵᱷᱟ ᱠᱮᱫ ᱵᱚᱱᱟ? ᱦᱚᱭ ᱯᱟᱹᱣᱨᱟᱹ ᱧᱩ ᱠᱟᱛᱮ, ᱦᱚᱭ ᱦᱟᱺᱰᱤ ᱧᱩ ᱠᱟᱛᱮ, ᱵᱟᱠᱷᱟᱡ ᱡᱟᱦᱟᱱᱟᱜ ᱵᱷᱩᱞ ᱵᱩᱡᱷᱟᱹᱣ ᱠᱟᱛᱮ ᱠᱚ ᱞᱮᱞᱦᱟ ᱵᱩᱡᱷᱟᱹᱣ ᱠᱮᱫ ᱵᱚᱱᱟ ᱟᱨ ᱦᱟᱥᱟ ᱡᱟᱭᱜᱟ ᱠᱚ ᱨᱮᱡ ᱠᱮᱫ ᱵᱚᱱᱟ ᱠᱚ᱾ ᱱᱚᱣᱟ ᱱᱚᱝᱠᱟ ᱦᱩᱭ ᱠᱟᱱᱟ, ᱢᱟᱱᱮ ᱢᱤᱫ ᱦᱚᱲ ᱫᱚ ᱱᱚᱣᱟ ᱫᱚ ᱚᱠᱚᱭ ᱨᱮᱡ ᱠᱮᱫ ᱵᱚᱱᱟ? ᱱᱤᱥᱪᱚᱭ ᱥᱟᱨᱱᱟ ᱫᱚ ᱵᱟᱭ ᱨᱮᱡ ᱠᱮᱫ ᱵᱚᱱᱟ, ᱫᱤᱠᱩ ᱠᱚ ᱨᱮᱡ ᱠᱮᱫ ᱵᱚᱱᱟ᱾ ᱤᱧ ᱨᱚᱲ ᱯᱩᱨᱟᱹᱣ ᱢᱮ᱾ ᱢᱤᱫ ᱦᱚᱲᱮ ᱨᱮᱡ ᱠᱮᱫ ᱵᱚᱱᱟ᱾ ᱦᱟᱯᱮ, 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 ᱢᱤᱫᱴᱟᱝ ᱠᱟᱹᱦᱱᱤᱧ ᱞᱟᱹᱭᱟᱢ ᱠᱟᱱᱟ᱾ ᱢᱤᱫᱴᱟᱝ ᱠᱩᱲᱤ ᱦᱚᱯᱚᱱᱮ ᱞᱟᱹᱭ ᱫᱟᱭ ᱡᱮ ᱫᱚᱢᱮ ᱚᱵᱷᱟᱵ ᱯᱟᱲᱟᱣ ᱠᱟᱫᱮᱭᱟ, ᱡᱮ 12 ᱵᱤᱜᱷᱟᱹ ᱠᱷᱮᱛ ᱮ ᱟᱹᱠᱷᱨᱤᱧᱟ᱾ ᱛᱚ ᱢᱤᱫᱴᱟᱝ ᱚᱱᱟ ᱢᱚᱫᱽᱫᱷᱮ ᱨᱮ ᱢᱤᱫᱴᱟᱝ ᱠᱩᱬᱵᱤ ᱥᱮ ᱢᱤᱫᱴᱟᱝ ᱢᱩᱰᱟᱹ ᱥᱮ ᱵᱟᱢᱵᱲᱮ ᱡᱟᱦᱟᱸᱭ ᱜᱮ ᱛᱟᱦᱮᱸ ᱠᱟᱱᱟ ᱤᱱᱟᱹ ᱡᱩᱜᱽ ᱨᱮ, ᱩᱱᱤ ᱥᱟᱱᱛᱟᱲ ᱠᱟᱛᱷᱟ ᱵᱩᱡᱽ ᱛᱟᱦᱮᱸᱜ᱾ ᱛᱚ ᱩᱱᱤ ᱢᱮᱱ ᱠᱮᱫᱟᱭ ᱡᱮ ᱩᱱᱤ ᱥᱟᱱᱛᱟᱲ ᱠᱩᱲᱤ ᱦᱚᱯᱚᱱ ᱱᱤᱭᱟᱹ 2 ᱵᱤᱜᱷᱟᱹ ᱦᱟᱥᱟᱭ ᱟᱹᱠᱷᱨᱤᱧᱟ᱾ ᱟᱫᱚ ᱩᱱᱤ ᱫᱚ 2 ᱵᱤᱜᱷᱟᱹ ᱦᱟᱥᱟ ᱨᱮᱭᱟᱜ ᱫᱟᱢ ᱜᱮ ᱮᱢᱟ ᱫᱮᱭᱟ᱾ ᱵᱟᱨ ᱢᱟᱱᱮ ᱫᱤᱠᱩ ᱪᱮᱫ ᱠᱚ ᱵᱩᱡᱷᱟᱹᱣ ᱠᱮᱫᱟ? 12᱾ ᱮᱨᱯᱚᱨ ᱩᱱᱤᱭᱟᱜ ᱦᱟᱥᱟ ᱢᱮᱱᱟᱜ ᱛᱟᱭᱟ 20 ᱵᱤᱜᱷᱟᱹ, 20 ᱵᱤᱜᱷᱟᱹ ᱢᱟᱱᱮ 2 ᱵᱤᱜᱷᱟᱹ ᱨᱮᱭᱟᱜ ᱫᱟᱢᱮ ᱧᱟᱢ ᱠᱮᱫᱟ ᱟᱨ 12 ᱵᱤᱜᱷᱟᱹ ᱠᱚ ᱨᱮᱡ ᱠᱮᱫᱮᱭᱟ ᱠᱚ ᱦᱟᱥᱟ, ᱡᱚᱢᱤ ᱡᱟᱭᱜᱟ᱾ ᱮᱨᱯᱚᱨ ᱛᱟᱦᱞᱮ ᱪᱮᱫ, ᱚᱱᱮ ᱚᱱᱠᱟ ᱵᱷᱟᱵᱽ ᱜᱮ ᱱᱤᱛ ᱦᱚᱸᱠᱚ ᱨᱮᱡ ᱵᱚᱱᱟ ᱡᱩᱫᱤ ᱫᱷᱚᱨᱚᱢ ᱟᱫᱚ ᱱᱤᱛᱚᱜ ᱫᱚ ᱦᱩᱭᱩᱜ ᱠᱟᱱᱟ ᱡᱮ ᱟᱵᱚ ᱫᱚ ᱱᱚᱰᱮ ᱢᱮᱱᱟᱜ ᱛᱟᱵᱚᱱᱟ 50 ᱞᱟᱠᱷ ᱟᱨ 5 ᱞᱟᱠᱷ, ᱟᱫᱚ ᱪᱤᱠᱟᱹ ᱛᱮᱫᱚ ᱟᱵᱚ ᱫᱚ 50 ᱞᱟᱠᱷ ᱨᱮ ᱮᱠᱫᱚᱢ ᱟᱞᱚᱢ ᱪᱟᱞᱟᱜᱼᱟ᱾ ᱤᱧ ᱱᱮᱦᱚᱨᱚᱜ ᱠᱟᱹᱱᱟᱹᱧ ᱟᱢ ᱴᱷᱮᱱ ᱠᱟᱹᱴᱤᱡ ᱫᱮᱭᱟ ᱠᱟᱹᱱᱟᱹᱧ᱾ ᱛᱟᱦᱞᱮ ᱫᱚ ᱥᱚᱝᱠᱷᱟ ᱫᱚ ᱵᱟᱹᱲᱛᱤᱜ ᱛᱟᱵᱚᱱᱟ, ᱚᱠᱟ ᱠᱷᱚᱱ ᱫᱚ ᱦᱚᱲ ᱫᱚ ᱚᱠᱟᱨᱤᱧ ᱧᱟᱢ ᱠᱚᱣᱟ? ᱫᱷᱚᱨᱚᱢ ᱨᱮᱫᱚ ᱟᱞᱚᱢ ᱪᱟᱞᱟᱜᱼᱟ, ᱤᱧ ᱱᱮᱦᱚᱨᱟᱢ ᱠᱟᱹᱱᱟᱹᱧ, ᱟᱢᱟᱜ ᱡᱟᱸᱜᱟ ᱡᱚᱴᱮᱫ ᱛᱟᱢᱟ᱾ ᱚᱠᱟ ᱠᱷᱚᱱ ᱫᱚ 50 ᱞᱟᱠᱷ ᱦᱚᱲ ᱫᱚ ᱚᱠᱟᱨᱤᱧ ᱧᱟᱢ ᱠᱚᱣᱟ? 45 ᱞᱟᱠᱷ ᱫᱚ ᱚᱠᱟᱨᱤᱧ ᱯᱟᱸᱡᱟ ᱠᱚᱣᱟ ᱱᱤᱛᱚᱜ ᱫᱚ? ᱟᱫᱚ ᱥᱟᱹᱨᱤ ᱫᱷᱚᱨᱚᱢ ᱡᱤᱛᱠᱟᱹᱨ ᱞᱟᱹᱭ ᱠᱟᱛᱮ ᱤᱧ ᱫᱚ ᱚᱠᱟᱨᱮ ᱦᱚᱲᱤᱧ ᱧᱟᱢ ᱠᱚᱣᱟ ᱱᱤᱛᱚᱜ ᱞᱟᱹᱭ ᱢᱮᱥᱮ? ᱤᱧᱟᱹᱜ 50 ᱞᱟᱠᱷ ᱫᱚ 1 ᱠᱳᱴᱤ ᱦᱚᱲ ᱫᱚᱨᱠᱟᱨ ᱱᱤᱛᱚᱜ᱾ ᱮᱱᱟᱝ 50 ᱞᱟᱠᱷ ᱨᱮ ᱡᱚᱠᱷᱚᱱ 50ᱴᱤ ᱵᱷᱟᱥᱟ ᱵᱟᱝ ᱯᱟᱥ ᱟᱠᱟᱱᱟ, ᱥᱩᱫᱷᱩ ᱠᱮᱵᱚᱞ ᱥᱟᱱᱛᱟᱲ ᱵᱷᱟᱥᱟ ᱜᱮ ᱯᱟᱥ ᱟᱠᱟᱱᱟ, ᱱᱤᱛ ᱦᱚᱸ ᱚᱱᱠᱟ ᱜᱮ ᱥᱟᱹᱨᱤ ᱫᱷᱚᱨᱚᱢ ᱜᱮ ᱯᱟᱥᱚᱜᱼᱟ᱾ ᱢᱚᱦᱟᱫᱮᱵ ᱵᱟᱹᱵᱩ᱾ ᱦᱮᱸ᱾ 1 ᱠᱳᱴᱤ ᱦᱚᱲ ᱫᱚ ᱚᱠᱟ ᱨᱮᱵᱚᱱ ᱧᱟᱢ ᱠᱚᱣᱟ? ᱥᱚᱝᱠᱷᱟ ᱛᱚ ᱫᱚᱨᱠᱟᱨ ᱠᱟᱱᱟ᱾ ᱟᱨ ᱚᱸᱰᱮᱭ ᱞᱟᱹᱭᱫᱟ ᱥᱟᱨᱱᱟ ᱨᱮ 50 ᱞᱟᱠᱷ᱾ ᱛᱟᱦᱞᱮ ᱚᱱᱟ ᱦᱤᱥᱟᱹᱵ ᱛᱮ 4 ᱞᱟᱠᱷ 60 ᱦᱟᱡᱟᱨ᱾ ᱥᱟᱹᱨᱤ ᱨᱮ 4 ᱞᱟᱠᱷ 60 ᱦᱟᱡᱟᱨ᱾ ᱦᱮᱞᱳ, ᱥᱟᱹᱨᱤ ᱨᱮ 4 ᱞᱟᱠᱷ 60 ᱦᱟᱡᱟᱨ ᱟᱨ ᱥᱟᱨᱱᱟ ᱨᱮ 50 ᱞᱟᱠᱷ᱾ ᱟᱪᱪᱷᱟ, ᱥᱟᱱᱟᱢ ᱠᱚᱴᱷᱮᱱ ᱤᱧᱟᱹᱜ ᱱᱮᱦᱚᱨ, ᱥᱟᱱᱟᱢ ᱠᱚᱴᱷᱮᱱ ᱤᱧᱟᱹᱜ ᱱᱮᱦᱚᱨ, ᱤᱧ ᱯᱟᱦᱴᱟ ᱱᱮᱦᱚᱨ, ᱱᱚᱣᱟ ᱠᱟᱛᱷᱟ ᱠᱚᱫᱚ ᱵᱚᱱ ᱜᱟᱞᱚᱪ ᱠᱟᱫᱟ, ᱜᱟᱞᱚᱪ ᱠᱟᱫᱟ ᱵᱚᱱ, ᱱᱚᱣᱟ ᱠᱟᱛᱷᱟ ᱞᱟᱹᱭ ᱛᱮᱫᱚ ᱚᱸᱰᱮ ᱫᱚ ᱛᱷᱩᱠᱩᱢ ᱜᱮ ᱫᱚᱦᱚ ᱠᱟᱜ ᱯᱮ᱾ ᱦᱮᱸ, ᱚᱸᱰᱮ ᱜᱮ ᱛᱷᱩᱠᱩᱢ ᱠᱟᱜ ᱯᱮ᱾ ᱱᱚᱣᱟ ᱠᱚᱫᱚ ᱜᱟᱞᱚᱪ ᱠᱟᱱᱟ, ᱱᱚᱣᱟ ᱫᱚ ᱱᱟᱣᱟ ᱠᱟᱛᱷᱟ ᱫᱚ ᱵᱟᱝ ᱠᱟᱱᱟ᱾ ᱟᱨᱚ ᱢᱟᱨᱮ ᱠᱟᱛᱷᱟ ᱜᱮ ᱱᱟᱦᱟᱜ ᱯᱮ ᱜᱟᱞᱢᱟᱨᱟᱣ ᱟᱹᱜᱩᱭᱮᱫ ᱛᱟᱵᱚᱱᱟ᱾ ᱱᱚᱣᱟ ᱫᱚ ᱱᱚᱰᱮ ᱫᱚ ᱱᱟᱦᱟᱜ ᱵᱟᱝ ᱢᱩᱪᱟᱹᱫᱚᱜᱼᱟ᱾ ᱚᱱᱟ ᱞᱮᱠᱟ ᱠᱟᱛᱮ ᱛᱮᱦᱮᱧ ᱫᱚ ᱧᱤᱫᱟᱹ ᱦᱚᱸ ᱧᱤᱫᱟᱹᱭᱮᱱᱟ, ᱱᱚᱰᱮ ᱜᱮᱵᱚᱱ ᱢᱩᱪᱟᱹᱫ ᱥᱟᱹᱨᱤ ᱩᱛᱟᱹᱨ ᱠᱟᱜᱼᱟ᱾ ᱥᱟᱱᱟᱢ ᱠᱚ ᱢᱟᱥᱮ ᱢᱤᱫ ᱫᱷᱟᱣ ᱢᱮᱱ ᱯᱮ, ᱥᱟᱱᱟᱢ ᱠᱚ ᱟᱯᱮ ᱛᱤᱱᱟᱹᱜ ᱯᱮ? ᱛᱮᱦᱮᱧ ᱵᱟᱝ ᱨᱮᱦᱚᱸ ᱜᱟᱯᱟ ᱵᱚᱱ ᱢᱩᱪᱟᱹᱫᱟᱵᱚᱱ᱾ ᱨᱚᱢᱮᱥ ᱠᱤᱥᱠᱩ ᱜᱚᱢᱠᱮ, ᱚᱠᱛᱚ ᱮᱢ ᱱᱚᱣᱟ ᱟᱹᱰᱤ ᱟᱹᱰᱤ ᱥᱟᱨᱦᱟᱣ᱾ ᱦᱟᱯᱮ, ᱟᱸᱡᱚᱢ ᱛᱟᱵᱚᱱ ᱢᱮ ᱢᱚᱦᱟᱫᱮᱵ ᱵᱟᱹᱵᱩ᱾ ᱥᱟᱱᱟᱢ ᱠᱚ ᱢᱟᱥᱮ ᱢᱮᱱ ᱛᱟᱵᱚᱱ ᱯᱮ, ᱤᱧ ᱛᱟᱭᱚᱢ ᱛᱟᱭᱚᱢ ᱛᱮ, ᱤᱧ ᱛᱟᱭᱚᱢ ᱛᱟᱭᱚᱢ ᱛᱮ ᱢᱮᱱ ᱯᱮᱥᱮ ᱢᱟ᱾ ᱥᱟᱹᱨᱤ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱡᱟᱦᱮᱨ ᱵᱚᱸᱜᱟ ᱥᱟᱱᱛᱟᱲ ᱠᱚ ᱢᱤᱫᱚᱜ ᱯᱮ, ᱢᱤᱫᱚᱜ ᱯᱮ᱾ ᱪᱟᱵᱟᱣ ᱟᱠᱟᱱ ᱛᱟᱵᱚᱱᱟ᱾ ᱛᱮᱦᱮᱧ ᱵᱟᱵᱚᱱ ᱪᱟᱵᱟ ᱫᱟᱲᱮᱭᱟᱜᱼᱟ, ᱜᱟᱯᱟ᱾